ᱡᱚᱦᱟᱨ, ᱟᱯᱮ ᱯᱮ ᱧᱮᱞ ᱠᱟᱱᱟ ᱴᱨᱟᱭᱤᱵᱽ ᱴᱤᱵᱷᱤ ᱟᱨ ᱴᱨᱟᱭᱤᱵᱽ ᱴᱤᱵᱷᱤ ᱨᱮᱭᱟᱜ ᱱᱚᱣᱟ ᱫᱟ ᱥᱚᱨᱮᱱ ᱥᱳ ᱨᱮ ᱟᱯᱮ ᱥᱟᱱᱟᱢᱤᱧ ᱟᱛᱟᱝ ᱫᱟᱨᱟᱢᱮᱫ ᱯᱮᱭᱟ᱾ ᱛᱮᱦᱮᱧ ᱱᱚᱣᱟ ᱥᱳ ᱨᱮ ᱤᱧ ᱢᱚᱛᱚ ᱜᱮ ᱵᱟᱝ, ᱭᱟᱱᱤ ᱢᱤᱫᱴᱮᱡ ᱥᱚᱨᱮᱱ ᱫᱚ ᱵᱟᱝ, ᱵᱟᱨᱭᱟ ᱥᱚᱨᱮᱱ ᱢᱮᱱᱟᱜ ᱞᱤᱧᱟ᱾ ᱤᱧ ᱮᱰᱤᱴᱚᱨ ᱟᱨ ᱤᱧ ᱥᱚᱸᱜᱮ ᱢᱮᱱᱟᱭᱟ ᱰᱚᱠᱴᱚᱨ, ᱰᱚᱠᱴᱚᱨ ᱥᱩᱵᱷᱟᱥ ᱥᱚᱨᱮᱱ, ᱚᱠᱚᱭ ᱫᱚ ᱥᱟᱭᱠᱮᱴᱨᱤᱥᱴ ᱠᱟᱱᱟᱭ ᱨᱤᱱᱯᱟᱥ ᱨᱮᱱ, ᱨᱟᱸᱪᱤ ᱨᱮ᱾ ᱨᱤᱱᱯᱟᱥ 1925 ᱨᱮ ᱥᱛᱷᱟᱯᱤᱛ ᱞᱮᱱᱟ᱾ ᱠᱟᱸᱠᱮ ᱨᱮ ᱱᱚᱣᱟ ᱥᱛᱷᱟᱯᱤᱛ ᱢᱮᱱᱟᱜᱼᱟ, ᱱᱚᱣᱟ ᱦᱚᱥᱯᱤᱴᱟᱞ᱾ ᱟᱨ ᱱᱚᱣᱟ ᱦᱚᱥᱯᱤᱴᱟᱞ ᱨᱮ ᱮᱥᱳᱥᱤᱭᱮᱴᱮᱰ ᱯᱨᱚᱯᱷᱮᱥᱚᱨ ᱠᱟᱱᱟᱭ ᱰᱚᱠᱴᱚᱨ ᱥᱩᱵᱷᱟᱥ ᱥᱚᱨᱮᱱ᱾ ᱱᱩᱭ ᱫᱚ ᱰᱚᱠᱴᱚᱨ ᱠᱟᱱᱟᱭ ᱚᱠᱚᱭ ᱦᱚᱲᱟᱜ ᱵᱚᱦᱚᱜ ᱵᱟᱹᱲᱤᱡᱚᱜ, ᱚᱠᱚᱭ ᱫᱚ ᱯᱟᱜᱽᱞᱟ ᱵᱚᱱ ᱢᱮᱛᱟ ᱠᱚ, ᱵᱚᱦᱚᱜ ᱞᱚᱞᱚᱜ ᱛᱟᱭ, ᱵᱚᱦᱚᱜ ᱵᱟᱹᱲᱤᱡᱚᱜ ᱛᱟᱭ, ᱩᱱᱠᱩᱭ ᱨᱟᱱ ᱠᱚᱣᱟ᱾ ᱚᱱᱠᱟᱱ ᱵᱤᱢᱟᱨᱤ ᱨᱮᱱ, ᱚᱱᱠᱟᱱ ᱨᱳᱜᱽ ᱨᱮᱱ ᱰᱟᱠᱴᱚᱨ ᱠᱟᱱᱟᱭ᱾ ᱛᱚᱵᱮ ᱛᱤᱦᱤᱧ ᱤᱧ ᱥᱚᱸᱜᱮ ᱢᱮᱱᱟᱭᱟ ᱟᱨ ᱱᱚᱣᱟ ᱨᱳᱜᱽ ᱥᱟᱶᱛᱮ ᱥᱚᱢᱟᱡᱽ ᱨᱮ ᱠᱳᱨᱳᱱᱟ ᱵᱟᱫ ᱡᱚᱛᱚ ᱠᱷᱚᱱ ᱡᱟᱹᱥᱛᱤ ᱰᱤᱯᱨᱮᱥᱚᱱ, ᱚᱱᱮ ᱠᱚ ᱢᱮᱱᱟ, ᱱᱤᱨᱟᱥᱟᱵᱟᱫᱤ, ᱭᱟ ᱟᱡ ᱢᱚᱛᱚ ᱮᱥᱠᱟᱨ ᱫᱩᱲᱩᱵ ᱛᱟᱦᱮᱸ ᱠᱚ, ᱚᱱᱠᱟᱱ ᱠᱮᱥᱮᱥ, ᱭᱟ ᱟᱭᱢᱟ ᱦᱚᱲ ᱠᱚ ᱥᱩᱥᱟᱭᱤᱰ ᱠᱮᱫᱟ, ᱦᱚᱲ ᱠᱚᱣᱟᱜ ᱱᱚᱠᱨᱤ ᱪᱟᱞᱟᱣᱱᱟ, ᱯᱚᱭᱥᱟ ᱵᱟᱹᱱᱩᱜᱼᱟ, ᱡᱚᱢ ᱧᱩ ᱵᱟᱹᱱᱩᱜᱼᱟ, ᱩᱱᱠᱩ ᱠᱚ ᱥᱩᱥᱟᱭᱤᱰ ᱫᱟ, ᱚᱱᱠᱟᱱ ᱰᱤᱯᱨᱮᱥᱚᱱ ᱨᱮᱭᱟᱜ ᱠᱮᱥᱮᱥ ᱵᱟᱲᱦᱟᱣ ᱞᱮᱱᱟ ᱠᱳᱨᱳᱱᱟ ᱚᱠᱛᱮ ᱵᱟᱫ᱾ ᱦᱟᱞᱟᱝᱠᱤ ᱱᱤᱛ ᱦᱚᱸ ᱱᱚᱣᱟ ᱢᱚᱰᱟᱨᱱ ᱣᱟᱨᱞᱰ ᱨᱮ, ᱢᱚᱰᱟᱨᱱ ᱞᱟᱭᱤᱯᱷ ᱨᱮ, ᱢᱚᱰᱟᱨᱱ ᱥᱳᱥᱟᱭᱴᱤ ᱨᱮ ᱡᱚᱛᱚ ᱠᱷᱚᱱ ᱡᱟᱹᱥᱛᱤ ᱠᱮᱥᱮᱥ ᱟᱜᱟᱨ ᱵᱚᱱ ᱧᱮᱞ ᱠᱷᱟᱱ ᱫᱚ ᱰᱤᱯᱨᱮᱥᱚᱱ ᱨᱮᱭᱟᱜ ᱜᱮ ᱧᱮᱞ ᱧᱟᱢᱚᱜ ᱠᱟᱱᱟ᱾ ᱟᱨ ᱰᱤᱯᱨᱮᱥᱚᱱ ᱨᱮᱭᱟᱜ ᱠᱮᱥᱮᱥ ᱥᱳᱥᱟᱭᱴᱤ ᱞᱟᱹᱜᱤᱫ ᱛᱤᱱᱟᱹᱜ ᱠᱷᱟᱛᱟᱨᱱᱟᱠᱟ, ᱱᱚᱣᱟ ᱥᱟᱱᱟᱢ ᱠᱚᱵᱚᱱ ᱵᱟᱰᱟᱭ ᱵᱩᱡᱷᱟᱹᱣᱟ᱾ ᱢᱮᱱᱠᱷᱟᱱ ᱮᱦᱚᱵ ᱨᱮ ᱰᱚᱠᱴᱚᱨ ᱥᱩᱵᱷᱟᱥ ᱥᱚᱨᱮᱱᱟᱜ ᱯᱟᱹᱦᱤᱞ ᱵᱮᱥ ᱛᱮ ᱯᱚᱨᱤᱪᱚᱭ ᱵᱚᱱ ᱵᱟᱰᱟᱭ ᱞᱟᱹᱜᱤᱫ, ᱪᱮᱫ ᱞᱮᱠᱟᱛᱮ ᱱᱚᱣᱟ ᱤᱭᱟᱹ ᱨᱮ ᱦᱮᱡ ᱮᱱᱟ, ᱱᱚᱣᱟ ᱰᱚᱠᱴᱚᱨᱤ ᱨᱮ ᱪᱤᱠᱟᱛᱮ ᱦᱮᱡ ᱮᱱᱟ, ᱱᱚᱣᱟ ᱠᱚ᱾ ᱛᱚᱵᱮ ᱡᱚᱛᱚ ᱠᱷᱚᱱ ᱞᱟᱦᱟ ᱟᱢᱤᱧ ᱟᱛᱟᱝ ᱫᱟᱨᱟᱢᱮᱫ ᱢᱮᱭᱟ ᱱᱚᱣᱟ ᱥᱳ ᱨᱮ᱾ ᱟᱨ ᱟᱵᱚ ᱢᱚᱴᱟᱢᱩᱴᱤᱢ ᱧᱮᱞ ᱠᱷᱟᱱ ᱦᱟᱨ ᱯᱨᱚᱠᱷᱚᱸᱰ ᱚᱱᱩᱢᱚᱱᱰᱚᱞ ᱨᱮ, ᱦᱮᱸ, ᱥᱟᱹᱦᱤ᱾ ᱨᱩᱣᱟᱹ ᱦᱟᱹᱥᱩ ᱞᱟᱹᱜᱤᱫ ᱰᱚᱠᱴᱚᱨ ᱢᱮᱱᱟᱜ ᱠᱚᱣᱟ᱾ ᱢᱮᱱᱠᱷᱟᱱ ᱯᱟᱥᱮᱡ ᱤᱧᱟᱹᱜ ᱵᱟᱰᱟᱭ ᱞᱮᱠᱟᱛᱮ ᱵᱚᱞᱮ ᱵᱤᱦᱟᱨ, ᱡᱷᱟᱲᱠᱷᱚᱸᱰ, ᱵᱟᱝᱜᱟᱞ, ᱩᱲᱤᱥᱥᱟ, ᱪᱷᱚᱛᱛᱤᱥᱜᱚᱲ ᱨᱮᱱ ᱥᱟᱱᱟᱢ ᱰᱚᱠᱴᱚᱨ ᱫᱚ ᱱᱚᱰᱮ ᱨᱟᱸᱪᱤ ᱨᱤᱱᱯᱟᱥ ᱜᱮᱠᱚ ᱦᱤᱡᱩᱜ ᱠᱟᱱᱟ ᱭᱟ CIP ᱠᱚ ᱦᱤᱡᱩᱜ ᱠᱟᱱᱟ᱾ ᱱᱚᱝᱠᱟᱱ ᱰᱚᱠᱴᱚᱨ ᱭᱟ ᱱᱚᱝᱠᱟᱱ ᱦᱟᱥᱯᱟᱛᱟᱞ ᱡᱟᱭᱜᱟ ᱡᱟᱭᱜᱟ ᱨᱮ ᱵᱟᱹᱱᱩᱜᱼᱟ, ᱡᱚᱵᱠᱤ ᱱᱤᱛ ᱧᱮᱞᱚᱜ ᱧᱟᱢᱚᱜ ᱠᱟᱱᱟ ᱢᱚᱰᱟᱨᱱ ᱞᱟᱭᱤᱯᱷ ᱨᱮ ᱡᱚᱛᱚ ᱠᱷᱚᱱ ᱡᱟᱹᱥᱛᱤ ᱦᱚᱲ ᱱᱚᱝᱠᱟᱱ ᱵᱚᱦᱚᱜ ᱨᱮᱭᱟᱜ ᱨᱩᱣᱟᱹ ᱛᱮᱜᱮ ᱠᱚ ᱢᱮᱱᱟᱜ ᱠᱚᱣᱟ, ᱟᱥᱚᱞ ᱫᱚ ᱯᱤᱲᱤᱛ ᱢᱮᱱᱟᱜ ᱠᱚᱣᱟ᱾ ᱢᱤᱥᱠᱚᱱᱥᱮᱯᱥᱚᱱ ᱫᱚ ᱡᱚᱛᱚ ᱞᱮᱵᱮᱞ ᱨᱮ ᱢᱮᱱᱟᱜᱼᱟ᱾ ᱚᱠᱟ ᱟᱛᱳ ᱨᱮᱱ ᱦᱚᱲ ᱢᱮᱱᱟᱜ ᱠᱚᱣᱟ, ᱩᱱᱠᱩ ᱦᱚᱸ ᱢᱤᱥᱠᱚᱱᱥᱮᱯᱥᱚᱱ ᱢᱮᱱᱟᱜᱼᱟ, ᱟᱵᱫᱷᱟᱨᱱᱟ ᱢᱮᱱᱟᱜᱼᱟ᱾ ᱜᱚᱵᱷᱚᱨᱱᱢᱮᱱᱴ ᱨᱮ ᱚᱠᱚᱭ ᱦᱚᱲ ᱢᱮᱱᱟᱜ ᱠᱚᱣᱟ, ᱩᱱᱠᱩ ᱨᱮᱦᱚᱸ ᱢᱤᱥᱠᱚᱱᱥᱮᱯᱥᱚᱱ ᱢᱮᱱᱟᱜᱼᱟ᱾ ᱚᱠᱚᱭ ᱤᱵᱷᱮᱱ ᱰᱚᱠᱴᱚᱨ ᱨᱮᱦᱚᱸ ᱢᱤᱥᱠᱚᱱᱥᱮᱯᱥᱚᱱ ᱢᱮᱱᱟᱜᱼᱟ᱾ ᱟᱪᱪᱷᱟ᱾ ᱡᱮ ᱵᱚᱞᱮ ᱡᱮᱭᱥᱮ ᱰᱮᱢᱳᱠᱨᱮᱥᱤ ᱨᱮᱫᱚ ᱪᱮᱫ ᱠᱟᱱᱟ? ᱰᱮᱢᱳᱠᱨᱮᱥᱤ ᱨᱮᱫᱚ ᱰᱤᱥᱴᱨᱤᱵᱤᱭᱩᱥᱚᱱ ᱥᱮ ᱰᱤᱥᱮᱱᱴᱨᱟᱞᱟᱭᱡᱮᱥᱚᱱ ᱚᱯᱷ ᱮᱵᱷᱨᱤᱛᱷᱤᱝ, ᱢᱚᱛᱞᱚᱵ ᱯᱟᱣᱟᱨ ᱦᱩᱭᱱᱟ ᱥᱮ ᱥᱟᱨᱵᱷᱤᱥᱮᱥ ᱦᱩᱭᱱᱟ, ᱡᱚᱛᱚ ᱨᱮᱭᱟᱜ ᱰᱤᱥᱮᱱᱴᱨᱟᱞᱟᱭᱡᱮᱥᱚᱱ ᱦᱩᱭ ᱡᱟᱹᱨᱩᱲ ᱠᱟᱱᱟ᱾ ᱢᱮᱱᱠᱷᱟᱱ ᱟᱭᱢᱟ ᱥᱟᱞ ᱦᱩᱭᱱᱟ, ᱱᱤᱛ ᱦᱟᱹᱵᱤᱡ ᱵᱚᱞᱮ ᱡᱮᱭᱥᱮ ᱱᱚᱣᱟ ᱵᱮᱱᱟᱣ ᱠᱟᱛᱮ ᱢᱟ 1925 ᱨᱮᱭᱟᱜ ᱦᱚᱥᱯᱤᱴᱟᱞ ᱠᱟᱱᱟ, ᱤᱱᱟᱹ ᱵᱟᱫ ᱵᱷᱟᱨᱚᱛ ᱟᱡᱟᱫ ᱮᱱᱟ, ᱟᱡᱟᱫᱤ ᱵᱟᱫ ᱯᱷᱤᱨ 50 ᱥᱟᱞ, 75 ᱵᱚᱪᱷᱚᱨ 75 ᱦᱩᱭᱩᱜ ᱠᱟᱱᱟ᱾ ᱦᱚᱸᱵᱚᱱ ᱢᱟᱱᱟᱣ ᱠᱮᱫᱟ᱾ ᱦᱮᱸ, ᱢᱟᱱᱟᱣ ᱠᱮᱫᱟ ᱵᱚᱱ᱾ ᱤᱱᱟᱹ ᱵᱟᱫ ᱦᱚᱸ ᱱᱤᱛ ᱵᱚᱞᱮ ᱱᱤᱛᱚᱜ ᱯᱚᱞᱤᱥᱤ ᱵᱮᱱᱟᱣ ᱠᱟᱱ ᱜᱮᱭᱟ, ᱵᱟᱝ ᱵᱮᱱᱟᱣ ᱠᱟᱱ ᱠᱟᱛᱷᱟ ᱵᱟᱝ ᱠᱟᱱᱟ᱾ ᱯᱚᱞᱤᱥᱤ ᱢᱮᱱᱟᱜᱼᱟ ᱡᱮ ᱵᱚᱞᱮ ᱡᱚᱛᱚ ᱰᱤᱥᱴᱨᱤᱠᱴ ᱨᱮ ᱵᱚᱞᱮ ᱰᱤᱥᱴᱨᱤᱠᱴ ᱢᱮᱱᱴᱟᱞ ᱦᱮᱞᱛᱷ ᱯᱨᱳᱜᱨᱟᱢ ᱪᱟᱞᱟᱜ, ᱰᱤᱥᱴᱨᱤᱠᱴ ᱢᱮᱱᱴᱟᱞ ᱦᱮᱞᱛᱷ ᱯᱨᱳᱜᱨᱟᱢ ᱤᱭᱟᱹ ᱠᱞᱤᱱᱤᱠ ᱪᱟᱞᱟᱜ᱾ ᱟᱨ ᱚᱱᱟᱨᱮ ᱰᱚᱠᱴᱚᱨ ᱡᱚᱛᱚ ᱞᱮᱠᱟᱱ ᱵᱚᱞᱮ ᱴᱤᱢ ᱠᱚ ᱛᱟᱦᱮᱱ, ᱥᱟᱭᱠᱮᱴᱨᱤᱥᱴ, ᱥᱟᱭᱠᱳᱞᱚᱡᱤᱥᱴ, ᱥᱟᱭᱠᱮᱴᱨᱤᱠ ᱥᱳᱥᱟᱞ ᱣᱟᱨᱠᱟᱨ ᱥᱮ ᱥᱟᱭᱠᱮᱴᱨᱤᱠ ᱱᱟᱨᱥᱤᱝ, ᱱᱟᱨᱥ ᱵᱚᱞᱮ ᱡᱚᱛᱚ ᱚᱱᱟ ᱨᱮ ᱠᱚ ᱛᱟᱦᱮᱱ ᱚᱸᱰᱮ, ᱚᱱᱟ ᱡᱚᱛᱚ ᱰᱤᱥᱴᱨᱤᱠᱴ ᱦᱚᱥᱯᱤᱴᱟᱞ ᱨᱮ, ᱛᱟᱠᱤ ᱚᱸᱰᱮᱱ ᱠᱚ ᱛᱤᱱᱟᱹᱜ ᱯᱮᱥᱮᱱᱴ ᱢᱮᱱᱟᱜ ᱠᱚᱣᱟ ᱩᱱᱠᱩ ᱠᱚ ᱧᱮᱞ ᱫᱟᱲᱮᱭᱟᱠᱚ᱾ ᱦᱮᱸ, ᱯᱨᱟᱭᱢᱟᱨᱤ ᱴᱨᱤᱴᱢᱮᱱᱴ ᱚᱸᱰᱮ ᱦᱩᱭᱩᱜ᱾ ᱦᱩᱭᱩᱜ᱾ ᱫᱚᱥᱟᱨ ᱠᱟᱛᱷᱟ ᱫᱚ ᱪᱮᱫ ᱠᱟᱱᱟ, ᱚᱱᱟ ᱥᱟᱠᱥᱮᱥᱯᱷᱩᱞ ᱱᱚᱣᱟ ᱤᱭᱟᱹᱛᱮ ᱵᱟᱝ ᱦᱩᱭᱩᱜ ᱠᱟᱱᱟ ᱡᱮ ᱵᱚᱞᱮ ᱱᱚᱣᱟ ᱢᱮᱱ ᱴᱟᱨᱥᱤᱭᱟᱨᱤ ᱥᱮᱱᱴᱟᱨ ᱡᱮᱭᱥᱮ ᱨᱤᱱᱯᱟᱥ ᱦᱩᱭᱱᱟ, ᱱᱚᱰᱮ ᱵᱚᱞᱮ ᱱᱚᱰᱮ ᱠᱷᱚᱱ ᱯᱨᱚᱰᱟᱠᱥᱚᱱ ᱵᱟᱝ ᱦᱩᱭᱩᱜ ᱠᱟᱱᱟ ᱢᱮᱱ ᱯᱟᱣᱟᱨ ᱨᱮᱭᱟᱜ᱾ ᱵᱚᱞᱮ ᱢᱮᱱ ᱰᱟᱠᱛᱚᱨ ᱜᱮ ᱵᱟᱠᱚ ᱩᱰᱩᱠᱚᱜ ᱠᱟᱱᱟ᱾ ᱦᱮᱸ, ᱱᱚᱰᱮ ᱠᱷᱚᱱ ᱡᱩᱫᱤ ᱵᱟᱭ ᱩᱰᱩᱠᱚᱜ ᱠᱷᱟᱡ ᱫᱚ ᱚᱠᱚᱭ ᱪᱟᱞᱟᱜᱼᱟ ᱚᱸᱰᱮ ᱫᱚ? ᱰᱟᱠᱛᱚᱨ ᱢᱟᱱᱮ ᱜᱚᱰᱰᱟ ᱨᱮ ᱡᱟᱦᱟᱸᱭ ᱥᱮ ᱯᱟᱹᱠᱩᱲ ᱨᱮ ᱥᱮ ᱫᱩᱢᱠᱟ ᱨᱮ ᱡᱟᱦᱟᱸᱭ ᱜᱮ ᱢᱟᱱᱞᱮᱢ ᱥᱮᱱᱴᱟᱨ ᱫᱚᱢ ᱵᱮᱱᱟᱣ ᱠᱮᱫᱟ, ᱢᱮᱱᱠᱷᱟᱱ ᱚᱠᱚᱭ ᱠᱟᱹᱢᱤᱭᱟ? ᱰᱟᱠᱛᱚᱨ ᱚᱠᱟ ᱟᱫᱚ ᱠᱷᱚᱱ ᱟᱹᱜᱩᱭᱮᱭᱟ? ᱱᱚᱰᱮ ᱚᱠᱟ ᱛᱤᱱᱟᱹᱜ ᱤᱭᱟᱹ ᱢᱮᱱᱟᱜᱼᱟ, ᱵᱚᱞᱮ ᱥᱴᱮᱯᱥ ᱢᱮᱱᱟᱜᱼᱟ, ᱚᱱᱟ ᱰᱤᱥᱮᱱᱴᱨᱟᱞᱟᱭᱡᱮᱥᱚᱱ ᱞᱟᱹᱜᱤᱫ, ᱱᱚᱣᱟ ᱥᱟᱨᱵᱷᱤᱥ ᱨᱮᱭᱟᱜ ᱰᱤᱥᱮᱱᱴᱨᱟᱞᱟᱭᱡᱮᱥᱚᱱ ᱞᱟᱹᱜᱤᱫ, ᱢᱮᱱᱴᱟᱞ ᱦᱮᱞᱛᱷ ᱥᱟᱨᱵᱷᱤᱥ᱾ ᱣᱮᱭᱥᱮ ᱦᱚᱸ ᱱᱤᱛ ᱢᱟ ᱧᱮᱞᱚᱜ ᱠᱟᱱᱟ, ᱟᱞᱮ ᱦᱟᱨ ᱯᱷᱮᱠᱟᱞᱴᱤ ᱨᱮᱱ ᱰᱟᱠᱛᱟᱨ ᱠᱚ ᱜᱷᱟᱴᱟᱣ ᱠᱚᱢᱟᱣ ᱤᱫᱤᱜ ᱠᱟᱱᱟ᱾ ᱡᱚᱛᱚ ᱠᱚ ᱜᱷᱟᱴᱟᱣ ᱤᱫᱤᱜ ᱠᱟᱱᱟ᱾ ᱜᱷᱟᱴᱟᱜ ᱠᱟᱱᱟ ᱠᱚ, ᱚᱱᱟᱨᱮ ᱠᱟᱨᱚᱱ ᱢᱮᱱᱟᱜᱼᱟ, ᱟᱭᱢᱟ ᱟᱭᱢᱟ ᱞᱮᱠᱟᱱᱟᱜ ᱠᱟᱨᱚᱱ ᱢᱮᱱᱟᱜᱼᱟ᱾ ᱚᱠᱟᱴᱟᱜ ᱫᱚ ᱵᱚᱞᱮ ᱧᱮᱞ ᱧᱟᱢᱚᱜ ᱠᱟᱱᱟ, ᱡᱚᱛᱚ ᱦᱚᱲ ᱵᱚᱱ ᱵᱟᱰᱟᱭᱟ᱾ ᱟᱫᱚ ᱱᱤᱛᱚᱜ ᱚᱠᱟ ᱰᱤᱥᱮᱱᱴᱨᱟᱞᱟᱭᱡᱮᱥᱚᱱ ᱱᱚᱣᱟ ᱡᱟᱹᱨᱩᱲᱟ, ᱚᱱᱟ ᱞᱟᱹᱜᱤᱫ ᱫᱚ ᱮᱠ ᱛᱚ ᱱᱚᱣᱟ ᱮᱱᱛᱮᱫ ᱨᱤᱱᱯᱟᱥ ᱨᱮᱱ ᱰᱚᱠᱴᱚᱨ ᱱᱚᱰᱮ ᱯᱨᱚᱰᱟᱠᱥᱚᱱ ᱦᱩᱭᱩᱜ ᱱᱚᱰᱮ ᱠᱷᱚᱱ ᱡᱟᱹᱥᱛᱤ᱾ ᱫᱚᱥᱟᱨ ᱠᱟᱛᱷᱟ ᱫᱚ ᱠᱟᱱᱟ ᱵᱚᱞᱮ ᱜᱚᱨᱢᱮᱱᱴ ᱡᱚ ᱚᱠᱟ ᱮᱱᱛᱮᱫ ᱛᱷᱚᱲᱟ ᱜᱚᱨᱢᱮᱱᱴᱟᱜ ᱵᱚᱞᱮ ᱯᱨᱳᱮᱠᱴᱤᱵᱷ ᱮᱠᱥᱮᱱ ᱦᱩᱭᱩᱜ ᱡᱟᱹᱨᱩᱲ ᱠᱟᱱᱟ ᱡᱮ ᱵᱚᱞᱮ ᱡᱚᱛᱚ ᱡᱮᱞᱟ ᱨᱮ ᱯᱮᱥᱮᱱᱴ ᱢᱮᱱᱟᱜ ᱠᱚᱣᱟ, ᱚᱱᱟ ᱨᱤᱭᱮᱞᱟᱭᱤᱡᱽ ᱡᱟᱹᱨᱩᱲᱟ᱾ ᱮᱠᱪᱩᱭᱮᱞᱤ ᱟᱭᱢᱟ ᱦᱚᱲ ᱵᱟᱠᱚ ᱨᱤᱭᱮᱞᱟᱭᱤᱡᱽ ᱫᱟᱲᱮᱭᱟᱜ ᱠᱟᱱᱟ᱾ ᱚᱱᱟ ᱜᱮᱧ ᱢᱮᱱᱫᱟ, ᱢᱤᱥᱠᱚᱱᱥᱮᱯᱥᱚᱱ ᱢᱮᱱᱟᱜᱼᱟ, ᱜᱚᱵᱷᱚᱨᱱᱢᱮᱱᱴ ᱞᱮᱵᱮᱞ ᱨᱮᱦᱚᱸ ᱢᱤᱥᱠᱚᱱᱥᱮᱯᱥᱚᱱ ᱢᱮᱱᱟᱜᱼᱟ᱾ ᱵᱚᱞᱮ ᱯᱮᱥᱮᱱᱴ ᱫᱚ ᱵᱚᱞᱮ ᱴᱨᱤᱴᱢᱮᱱᱴ ᱨᱮᱭᱟᱜ ᱡᱟᱹᱨᱩᱲ ᱵᱟᱹᱱᱩᱜᱼᱟ ᱩᱱᱟᱹᱜ, ᱚᱱᱠᱟ ᱯᱟᱥᱮᱡ ᱠᱚ ᱦᱩᱫᱤᱥ ᱮᱫᱟ᱾ ᱚᱱᱟ ᱤᱭᱟᱹᱛᱮ ᱩᱥᱟᱹᱨᱟ ᱛᱮ ᱱᱚᱣᱟ ᱫᱚ ᱵᱟᱠᱚ ᱰᱤᱥᱮᱱᱴᱨᱟᱞᱟᱭᱤᱡᱽ ᱫᱟᱲᱮᱭᱟᱜ ᱠᱟᱱᱟ, ᱵᱟᱝ ᱦᱩᱭ ᱫᱟᱲᱮᱭᱟᱜ ᱠᱟᱱᱟ ᱩᱥᱟᱹᱨᱟ ᱛᱮ᱾ ᱵᱚᱞᱮ 75 ᱵᱚᱪᱷᱚᱨ ᱢᱟ ᱟᱡᱟᱫᱤ ᱨᱮᱭᱟᱜ ᱵᱚᱱ ᱢᱟᱱᱟᱣ ᱠᱮᱫᱟ, ᱟᱨ ᱚᱱᱛᱮ ᱟᱨᱦᱚᱸ ᱢᱚᱴᱟᱢᱩᱴᱤ 22-23 ᱥᱟᱞ ᱞᱟᱦᱟ ᱱᱚᱣᱟ, ᱢᱚᱛᱞᱚᱵ ᱠᱩᱞ ᱢᱤᱞᱟ ᱠᱮ ᱢᱮᱱ ᱫᱟᱲᱮᱭᱟᱜᱼᱟ 100 ᱵᱚᱪᱷᱚᱨ ᱜᱟᱱ ᱦᱩᱭᱱᱟ ᱱᱚᱣᱟ ᱨᱤᱱᱯᱟᱥ᱾ ᱟᱨ ᱠᱷᱟᱥ ᱠᱟᱛᱮ ᱱᱩᱠᱩ ᱚᱠᱚᱭ ᱯᱮᱥᱮᱱᱴ ᱠᱟᱱᱟ ᱠᱚ, ᱵᱚᱞᱮ ᱢᱟᱱᱥᱤᱠ ᱨᱩᱣᱟᱹ ᱨᱮᱱ ᱚᱠᱚᱭ ᱯᱮᱥᱮᱱᱴ ᱠᱟᱱᱟ, ᱱᱩᱠᱩ ᱫᱚ ᱟᱱᱯᱨᱚᱰᱟᱠᱴᱤᱵᱷ ᱜᱮᱭᱟ ᱠᱚ, ᱱᱩᱠᱩ ᱫᱚ ᱵᱟᱠᱚ ᱠᱟᱹᱢᱤ ᱫᱟᱲᱮᱭᱟᱜᱼᱟ, ᱵᱚᱞᱮ ᱯᱚᱭᱥᱟ ᱵᱟᱠᱚ ᱟᱨᱱᱤᱝ ᱫᱟᱲᱮᱭᱟᱜᱼᱟ᱾ ᱦᱮᱸ᱾ ᱟᱹᱰᱤ ᱠᱚᱢ ᱜᱮ ᱢᱮᱱᱟᱜ ᱠᱚᱣᱟ ᱚᱠᱚᱭ ᱫᱚ ᱯᱚᱭᱥᱟ ᱠᱚ ᱟᱨᱱᱤᱝ ᱫᱟᱲᱮᱭᱟᱜᱼᱟ᱾ ᱟᱫᱚ ᱱᱩᱠᱩ ᱯᱮᱥᱮᱱᱴ ᱞᱟᱹᱜᱤᱫ ᱫᱚ ᱮᱠᱪᱩᱭᱮᱞᱤ ᱚᱱᱠᱟᱱ ᱦᱚᱥᱯᱤᱴᱟᱞ ᱫᱚ ᱵᱟᱝ ᱡᱟᱹᱨᱩᱲᱟ ᱚᱠᱟ ᱴᱷᱮᱡ ᱫᱚ ᱯᱚᱭᱥᱟ ᱞᱟᱜᱟᱜᱼᱟ᱾ ᱟᱭᱥᱮ ᱢᱟ ᱡᱚᱛᱚ ᱨᱮᱸᱜᱮᱡ ᱦᱚᱲ ᱞᱟᱹᱜᱤᱫ ᱵᱟᱝ ᱞᱟᱜᱟᱜ ᱡᱟᱹᱨᱩᱲ ᱠᱟᱱᱟ, ᱢᱮᱱᱠᱷᱟᱱ ᱱᱩᱠᱩ ᱞᱟᱹᱜᱤᱫ ᱫᱚ ᱠᱷᱟᱥ ᱠᱟᱛᱮ ᱟᱫᱚ ᱥᱯᱮᱥᱟᱞ ᱦᱩᱭ ᱡᱟᱹᱨᱩᱲ ᱠᱟᱱᱟ᱾ ᱟᱨ ᱨᱩᱞ ᱨᱮ ᱢᱮᱱᱟᱜᱼᱟ ᱵᱚᱞᱮ 23 ᱢᱮᱰᱤᱥᱤᱱ ᱚᱱᱠᱟ ᱢᱮᱱᱟᱜᱼᱟ ᱚᱠᱚᱭ ᱫᱚ ᱯᱷᱨᱤ ᱛᱮᱠᱚ ᱧᱟᱢ ᱡᱟᱹᱨᱩᱲ ᱠᱟᱱᱟ ᱡᱚᱛᱚ ᱥᱮᱱᱴᱟᱨ ᱨᱮ᱾ ᱟᱫᱚ ᱪᱩᱸᱠᱤ ᱥᱮᱱᱴᱟᱨ ᱜᱮ ᱵᱟᱝ ᱵᱮᱱᱟᱣ ᱠᱟᱱᱟ ᱱᱤᱛ ᱦᱟᱹᱵᱤᱡ, ᱟᱨ ᱚᱱᱟᱨᱮ ᱡᱚᱛᱚ ᱦᱚᱲ ᱵᱚᱱ ᱫᱳᱥᱤ ᱢᱮᱱᱟᱜ ᱵᱚᱱᱟ, ᱪᱟᱦᱮ ᱡᱚᱛᱚ ᱛᱤᱱᱟᱹᱜ ᱥᱴᱮᱠ ᱦᱳᱞᱰᱟᱨ ᱠᱟᱱᱟ ᱵᱚᱱ, ᱡᱚᱛᱚ ᱨᱮ ᱫᱳᱥᱤ ᱢᱮᱱᱟᱜ ᱵᱚᱱᱟ᱾ ᱴᱳᱴᱟᱞ ᱥᱤᱥᱴᱮᱢ, ᱥᱤᱥᱴᱮᱢ ᱵᱚᱱ ᱫᱳᱥᱤ ᱜᱮᱭᱟ ᱵᱚᱱ᱾ ᱪᱟᱦᱮ ᱡᱟᱦᱟᱸᱭ ᱜᱮ, ᱡᱟᱦᱟᱸᱭ ᱜᱮ, ᱡᱟᱦᱟᱸᱭ ᱜᱮ᱾ ᱪᱮᱫᱟᱜ ᱥᱮ ᱡᱚᱛᱚ ᱦᱚᱲ ᱠᱚ ᱟᱢᱟᱜ ᱠᱩᱨᱩᱢᱩᱴᱩ ᱛᱟᱦᱮᱸ ᱠᱟᱱᱟ ᱵᱚᱞᱮ ᱫᱩᱢᱠᱟ ᱨᱮ ᱥᱟᱱᱛᱟᱞ ᱯᱟᱨᱜᱟᱱᱟ ᱨᱮ ᱢᱤᱫᱴᱮᱱ ᱥᱮᱱᱴᱟᱨ ᱵᱮᱱᱟᱣ ᱨᱮᱭᱟᱜ, ᱛᱤᱱᱟᱹᱜ ᱮᱢ ᱞᱟᱦᱟ ᱫᱟᱲᱮᱭᱟᱫᱟ? ᱤᱧᱟᱹᱜ ᱠᱩᱨᱩᱢᱩᱴᱩ, ᱪᱮᱫ ᱞᱮᱠᱟ ᱨᱮᱥᱯᱚᱱᱥ ᱮᱢ ᱧᱟᱢ ᱠᱮᱫᱟ? ᱤᱧᱟᱹᱜ ᱠᱩᱨᱩᱢᱩᱴᱩ ᱫᱚ ᱱᱚᱣᱟ ᱛᱟᱦᱮᱸ ᱠᱟᱱᱟ, ᱡᱮᱥᱮ ᱱᱩᱠᱩ ᱮᱱᱛᱮ ᱢᱤᱫᱴᱮᱱ ᱥᱴᱮᱴ ᱢᱮᱱᱴᱟᱞ ᱦᱮᱞᱛᱷ ᱚᱛᱷᱚᱨᱤᱴᱤ ᱢᱮᱱᱟᱜᱼᱟ, ᱦᱮᱸ᱾ ᱚᱱᱟ ᱫᱚ ᱠᱟᱱᱟ ᱵᱚᱞᱮ ᱯᱩᱨᱟᱹ ᱥᱟᱱᱛᱟᱞ ᱯᱟᱨᱜᱟᱱᱟ ᱥᱮ ᱥᱴᱮᱴ ᱨᱮᱭᱟᱜ ᱵᱚᱞᱮ ᱢᱮᱱᱴᱟᱞ ᱦᱮᱞᱛᱷ ᱥᱟᱨᱵᱷᱤᱥ ᱵᱚᱞᱮ ᱢᱚᱱᱤᱴᱟᱨᱟ᱾ ᱦᱮᱸ, ᱟᱪᱪᱷᱟ᱾ ᱯᱮ ᱞᱮᱵᱮᱞ ᱨᱮ ᱢᱚᱱᱤᱴᱟᱨᱤᱝ ᱦᱩᱭᱩᱜ ᱠᱟᱱᱟ᱾ ᱮᱠ ᱫᱚ ᱦᱩᱭᱱᱟ ᱵᱚᱞᱮ ᱰᱤᱥᱴᱨᱤᱠᱴ ᱦᱚᱥᱯᱤᱴᱟᱞ ᱞᱮᱵᱮᱞ ᱨᱮ, ᱮᱠ ᱢᱮᱰᱤᱠᱮᱞ ᱠᱚᱞᱮᱡᱽ ᱟᱨ ᱮᱠ ᱴᱟᱨᱥᱤᱭᱟᱨᱤ ᱥᱮᱱᱴᱟᱨ ᱡᱮᱥᱮ ᱱᱚᱰᱮ ᱦᱩᱭᱱᱟ᱾ ᱟᱨ ᱛᱤᱱᱚ ᱞᱮᱵᱮᱞ ᱨᱮᱭᱟᱜ ᱢᱚᱱᱤᱴᱟᱨᱤᱝ ᱵᱚᱞᱮ ᱩᱱᱠᱩ ᱥᱴᱮᱴ ᱢᱮᱱᱴᱟᱞ ᱦᱮᱞᱛᱷ ᱚᱛᱷᱚᱨᱤᱴᱤ ᱪᱤᱠᱟᱹᱭᱟ᱾ ᱟᱫᱚ ᱥᱴᱮᱴ ᱢᱮᱱᱴᱟᱞ ᱚᱛᱷᱚᱨᱤᱴᱤ ᱵᱚᱞᱮ ᱱᱤᱛ ᱡᱮᱥᱮ ᱚᱠᱟ ᱤᱧ ᱠᱩᱨᱩᱢᱩᱴᱩ ᱞᱮᱫᱟ, 6 ᱥᱟᱞ ᱨᱮᱧ ᱛᱟᱦᱮᱸᱭᱮᱱᱟ, ᱵᱚᱞᱮ ᱤᱭᱟᱹᱧ ᱵᱮᱱᱟᱣ ᱠᱮᱫᱟ, ᱪᱮᱫ ᱠᱚ ᱢᱮᱱᱟ, ᱚᱛᱷᱚᱨᱤᱴᱤᱧ ᱵᱮᱱᱟᱣ ᱦᱚᱪᱚ ᱠᱮᱫ ᱠᱚᱣᱟ ᱯᱟᱞᱮ ᱜᱚᱵᱷᱚᱨᱱᱢᱮᱱᱴ ᱤᱭᱟᱹ ᱠᱟᱛᱮ᱾ ᱚᱱᱟ ᱦᱩᱭᱱᱟ, ᱤᱱᱟᱹ ᱠᱟᱛᱮ ᱚᱱᱟᱨᱮ ᱨᱮᱜᱩᱞᱮᱥᱚᱱ ᱢᱤᱫᱴᱮᱱ ᱵᱚᱞᱮ ᱰᱨᱟᱯᱷᱴ ᱠᱟᱛᱮᱧ ᱠᱩᱞ ᱠᱟᱫᱟ, ᱜᱚᱵᱷᱚᱨᱱᱢᱮᱱᱴ ᱤᱧ ᱠᱩᱞ ᱞᱮᱫᱟ᱾ ᱟᱫᱚ ᱚᱱᱟ ᱱᱤᱛ ᱦᱟᱹᱵᱤᱡ ᱵᱚᱞᱮ ᱵᱟᱝ ᱮᱯᱨᱩᱵᱷ ᱠᱟᱱᱟ᱾ ᱦᱮᱸ, ᱵᱚᱞᱮ ᱫᱩᱠ ᱨᱮᱭᱟᱜ ᱠᱟᱛᱷᱟ ᱫᱚ ᱚᱱᱟ ᱵᱟᱝ ᱮᱯᱨᱩᱵᱷ ᱠᱟᱱᱟ᱾ ᱛᱮᱥᱟᱨᱟᱜ ᱠᱟᱛᱷᱟ, ᱦᱩᱭᱱᱟ 2 ᱥᱟᱞ ᱜᱟᱱ ᱦᱩᱭᱩᱜ ᱠᱟᱱᱟ᱾ ᱦᱮᱸ, ᱟᱪᱪᱷᱟ᱾ ᱤᱱᱟᱹ ᱠᱟᱛᱮ ᱱᱤᱛᱚᱜ ᱱᱚᱣᱟ ᱢᱤᱫᱴᱮᱱ ᱚᱱᱟᱨᱮ ᱨᱩᱞ ᱵᱮᱱᱟᱣ ᱠᱟᱱᱟ ᱟᱨᱦᱚᱸ, ᱢᱮᱱᱴᱟᱞ ᱦᱮᱞᱛᱷ ᱨᱩᱞ᱾ ᱦᱮᱸ, ᱚᱱᱟ ᱨᱩᱞ ᱵᱮᱱᱟᱣ ᱠᱟᱱᱟ᱾ ᱚᱱᱟ ᱨᱩᱞ ᱦᱚᱸ ᱵᱚᱞᱮ ᱤᱧ ᱚᱪᱚᱜᱚᱜ ᱞᱟᱦᱟᱨᱮ, ᱰᱟᱭᱨᱮᱠᱴᱚᱨᱥᱤᱯ ᱠᱷᱚᱱ ᱚᱪᱚᱜᱚᱜ ᱞᱟᱦᱟᱨᱮ, ᱚᱱᱟ ᱰᱨᱟᱯᱷᱴ ᱠᱟᱛᱮᱧ ᱵᱚᱞᱮᱧ ᱮᱯᱨᱩᱵᱷ ᱴᱷᱤᱠ ᱦᱚᱪᱚ ᱟᱠᱟᱫ ᱛᱟᱦᱮᱸᱜᱼᱟ ᱠᱚᱢᱤᱴᱤ ᱠᱷᱚᱱ᱾ ᱤᱱᱟᱹ ᱠᱟᱛᱮ ᱜᱚᱵᱷᱚᱨᱱᱢᱮᱱᱴ ᱪᱟᱞᱟᱣ ᱮᱱᱟ ᱥᱮ ᱱᱤᱛᱚᱜ, ᱦᱮᱸ᱾ ᱟᱫᱚ ᱚᱱᱟᱨᱮ ᱛᱤᱱᱟᱹᱜ ᱥᱚᱢᱚᱭ ᱞᱟᱜᱟᱜᱼᱟ? ᱟᱫᱚ ᱱᱚᱣᱟ ᱠᱚ ᱡᱟᱵ ᱛᱟᱠ ᱨᱩᱞ ᱟᱨ ᱨᱮᱜᱩᱞᱮᱥᱚᱱ ᱵᱟᱝ ᱦᱩᱭᱩᱜᱼᱟ, ᱵᱟᱝ ᱦᱩᱭ ᱞᱮᱱᱠᱷᱟᱡ ᱵᱚᱞᱮ ᱚᱠᱟ ᱰᱤᱥᱴᱨᱤᱠᱴ ᱣᱟᱭᱤᱡᱽ ᱢᱤᱫᱴᱮᱡ ᱵᱳᱨᱰ ᱵᱮᱱᱟᱜᱼᱟ, ᱚᱱᱟ ᱫᱚᱠᱚ ᱢᱮᱛᱟᱜᱼᱟ ᱢᱮᱱᱴᱟᱞ ᱦᱮᱞᱛᱷ ᱨᱤᱵᱷᱤᱭᱩ ᱵᱳᱨᱰ᱾ ᱟᱫᱚ ᱚᱱᱟ ᱵᱳᱨᱰ ᱨᱮ ᱡᱟᱦᱟᱸᱭ ᱠᱚᱢᱯᱞᱮᱱ ᱫᱟᱲᱮᱭᱟᱜᱼᱟ ᱵᱚᱞᱮ ᱤᱧ ᱚᱲᱟᱜ ᱨᱮ ᱯᱮᱥᱮᱱᱴ ᱢᱮᱱᱟᱭᱟ, ᱱᱩᱭᱟᱜ ᱮᱞᱟᱡᱽ ᱵᱟᱝ ᱦᱩᱭᱩᱜ ᱠᱟᱱᱟ, ᱟᱫᱚ ᱚᱱᱟ ᱵᱳᱨᱰ ᱵᱚᱞᱮ ᱩᱱᱤ ᱰᱤᱥᱤᱡᱚᱱ ᱦᱟᱛᱟᱣ ᱦᱩᱭᱩᱜ ᱛᱟᱭᱟ ᱟᱨ ᱥᱚᱨᱠᱟᱨ ᱡᱤᱢᱢᱮᱫᱟᱨᱤ ᱦᱟᱛᱟᱣ ᱦᱩᱭᱩᱜ ᱛᱟᱭᱟ ᱩᱱᱤ ᱯᱮᱥᱮᱱᱴ ᱟᱜ ᱮᱞᱟᱡᱽ ᱪᱮᱫ ᱞᱮᱠᱟ ᱦᱩᱭᱩᱜᱼᱟ᱾ ᱟᱪᱪᱷᱟ᱾ ᱟᱫᱚ ᱱᱚᱣᱟ ᱠᱚ ᱯᱚᱞᱤᱥᱤ ᱪᱮᱫ ᱜᱚᱵᱷᱚᱨᱱᱢᱮᱱᱴ ᱥᱛᱚᱨ ᱨᱮ ᱱᱤᱛᱚᱜ ᱯᱮᱱᱰᱤᱝ ᱜᱮ ᱢᱮᱱᱟᱜᱼᱟ᱾ ᱚᱱᱟ ᱤᱭᱟᱹᱛᱮ ᱵᱳᱨᱰ ᱵᱟᱝ ᱵᱮᱱᱟᱣ ᱫᱟᱲᱮᱭᱟᱜ ᱠᱟᱱᱟ, ᱟᱨ ᱵᱳᱨᱰ ᱵᱟᱝ ᱵᱮᱱᱟᱜ ᱠᱟᱱ ᱛᱮ ᱚᱸᱰᱮᱱᱟᱜ ᱠᱟᱹᱢᱤ ᱵᱟᱝ ᱦᱩᱭᱩᱜ ᱠᱟᱱᱟ᱾ ᱟᱪᱪᱷᱟ, ᱫᱚᱥᱟᱨ ᱠᱟᱛᱷᱟ ᱫᱚ ᱪᱮᱫ ᱠᱟᱱᱟ ᱵᱚᱞᱮ, ᱟᱨ ᱢᱤᱫᱴᱮᱡ ᱥᱟᱡᱮᱥᱚᱱ ᱫᱚ ᱱᱚᱣᱟ ᱵᱚᱞᱮ, ᱟᱵᱚ ᱛᱤᱱᱟᱹᱜ ᱮᱱᱛᱮ ᱨᱮᱸᱜᱮᱡ ᱦᱚᱲ, ᱠᱷᱟᱥ ᱠᱟᱛᱮ ᱠᱟᱥᱴ ᱟᱫᱷᱟᱨ ᱛᱮ ᱵᱟᱹᱧ ᱢᱮᱱ ᱫᱟᱲᱮ ᱠᱮᱭᱟ, ᱨᱮᱸᱜᱮᱡ ᱦᱚᱲ ᱚᱠᱚᱭ ᱫᱚ ᱵᱚᱞᱮ ᱥᱟᱱᱟᱭᱮᱫ ᱠᱚᱣᱟ ᱡᱮ ᱵᱚᱞᱮ ᱨᱮᱸᱜᱮᱡ ᱦᱚᱲ ᱠᱚᱣᱟᱜ ᱥᱟᱨᱵᱷᱤᱥ ᱠᱚ ᱧᱟᱢ, ᱴᱷᱤᱠ ᱜᱮᱭᱟ, ᱩᱱᱠᱩ ᱦᱚᱲ ᱵᱚᱞᱮ ᱛᱷᱚᱲᱟ ᱤᱢᱟᱱᱫᱟᱨᱤ ᱛᱮ ᱠᱟᱹᱢᱤ ᱦᱩᱭᱩᱜᱼᱟ᱾ ᱢᱚᱛᱞᱚᱵ ᱢᱮᱰᱤᱠᱮᱞ ᱯᱨᱚᱯᱷᱮᱥᱚᱱᱟᱞ? ᱡᱚᱛᱚ ᱯᱷᱤᱞᱰ ᱨᱮ, ᱡᱚᱛᱚ ᱯᱷᱤᱞᱰ ᱨᱮ᱾ ᱡᱮᱭᱥᱮ ᱢᱟᱱ ᱞᱤᱭᱟ ᱡᱟᱦᱟᱸᱭ ᱜᱮ, ᱡᱚᱛᱚ ᱯᱷᱤᱞᱰ ᱨᱮᱜᱮ᱾ ᱦᱮᱸ᱾ ᱡᱩᱫᱤ ᱢᱟᱱ ᱞᱤᱭᱟ ᱢᱮᱰᱤᱠᱮᱞ ᱯᱷᱤᱞᱰ ᱢᱟ ᱢᱮᱱᱟᱜ ᱜᱮᱭᱟ, ᱮᱡᱩᱠᱮᱥᱚᱱ ᱨᱮᱦᱚᱸ, ᱢᱟᱱ ᱞᱤᱭᱟ ᱴᱤᱪᱟᱨ ᱠᱟᱹᱱᱟᱹᱧ, ᱴᱤᱪᱟᱨ ᱠᱟᱹᱱᱟᱹᱧ, ᱜᱤᱫᱽᱨᱟᱹ ᱢᱮᱱᱟᱜ ᱠᱚᱣᱟ, ᱟᱢ ᱟᱯᱜᱨᱮᱰᱚᱜ ᱢᱮ᱾ ᱢᱟᱱ ᱞᱤᱭᱟ ᱦᱤᱥᱴᱨᱤ ᱨᱮᱱ ᱴᱤᱪᱟᱨ ᱠᱟᱱᱟᱢ, ᱦᱤᱥᱴᱨᱤ ᱴᱷᱤᱠ ᱜᱮᱭᱟ, ᱥᱴᱩᱰᱮᱱᱴ ᱞᱟᱭᱤᱯᱷ ᱨᱮ ᱥᱮ ᱵᱟᱢ ᱯᱟᱲᱦᱟᱣ ᱫᱟᱲᱮᱭᱟᱫᱟ, ᱢᱮᱱᱠᱷᱟᱱ ᱱᱤᱛᱚᱜ ᱟᱢ ᱯᱟᱲᱦᱟᱜ ᱢᱮ᱾ ᱟᱨ ᱯᱟᱲᱦᱟᱣ ᱠᱟᱛᱮ ᱵᱚᱞᱮ ᱟᱢᱟᱜ ᱥᱟᱵᱡᱮᱠᱴ ᱨᱮ ᱠᱚᱢ ᱥᱮ ᱠᱚᱢ ᱚᱱᱟᱨᱮ ᱨᱮᱸᱜᱮᱡ ᱦᱚᱲ ᱠᱚ ᱯᱟᱲᱦᱟᱜ ᱠᱟᱱᱟ ᱛᱚ᱾ ᱢᱟᱱ ᱞᱤᱭᱟ ᱡᱟᱢᱟ ᱦᱟᱭ ᱥᱠᱩᱞ ᱦᱩᱭᱱᱟ, ᱴᱷᱤᱠ ᱜᱮᱭᱟ, ᱥᱮ ᱯᱟᱛᱷᱚᱨᱜᱟᱢᱟ ᱦᱟᱭ ᱥᱠᱩᱞ ᱦᱩᱭᱱᱟ, ᱚᱱᱟᱨᱮ ᱢᱟᱱ ᱞᱤᱭᱟ ᱟᱢ ᱠᱟᱱᱟᱢ ᱢᱤᱫᱴᱮᱱ ᱨᱮᱸᱜᱮᱡ ᱦᱚᱲᱮᱢ ᱴᱤᱪᱟᱨᱮᱢ ᱵᱮᱱᱟᱣ ᱠᱟᱱᱟ᱾ ᱟᱫᱚ ᱟᱢᱟᱜ ᱡᱤᱢᱢᱮᱫᱟᱨᱤ ᱫᱚ ᱱᱚᱣᱟ ᱠᱟᱱᱟ ᱡᱮ ᱵᱚᱞᱮ ᱮᱴᱟᱜ ᱨᱮᱸᱜᱮᱡ ᱦᱚᱲ ᱦᱮᱸ, ᱨᱮᱸᱜᱮᱡ ᱦᱚᱲ ᱯᱟᱲᱦᱟᱣᱮᱢ᱾ ᱟᱨ ᱟᱢ ᱚᱱᱟ ᱞᱟᱹᱜᱤᱫ ᱯᱟᱲᱦᱟᱜ ᱢᱮ ᱮᱴᱟᱜ ᱠᱚᱛᱮ᱾ ᱵᱟᱢ ᱵᱟᱰᱟᱭ ᱠᱟᱱ ᱨᱮᱦᱚᱸ ᱱᱤᱛᱮᱢ ᱯᱟᱲᱦᱟᱣ ᱫᱟᱲᱮᱭᱟᱜᱼᱟ᱾ ᱩᱱ ᱡᱚᱠᱷᱚᱱ ᱫᱚ ᱢᱟᱱᱮ ᱵᱤᱰᱟᱹᱣ ᱯᱟᱥ ᱞᱟᱹᱜᱤᱫ ᱮᱢ ᱯᱟᱲᱦᱟᱜ ᱠᱟᱱ ᱛᱟᱦᱮᱸᱫ, ᱩᱱᱟᱹᱜ ᱵᱟᱢ ᱪᱮᱫ ᱞᱮᱫᱟ᱾ ᱢᱮᱱᱠᱷᱟᱱ ᱱᱤᱛᱮᱢ ᱯᱟᱲᱦᱟᱣ ᱫᱟᱲᱮᱭᱟᱜᱼᱟ᱾ ᱟᱨ ᱟᱢᱟᱜ ᱠᱟᱹᱢᱤ ᱡᱩᱫᱤ ᱵᱟᱠᱷᱩᱵᱤᱢ ᱪᱤᱠᱟ ᱞᱮᱠᱷᱟᱡ, ᱨᱮᱸᱜᱮᱡ ᱦᱚᱲ ᱛᱤᱱᱟᱹᱜ ᱠᱚ ᱱᱩᱠᱨᱤ ᱠᱟᱱᱟ, ᱛᱚ ᱟᱭᱢᱟ ᱨᱮᱸᱜᱮᱡ ᱦᱚᱲᱟᱜ ᱵᱷᱟᱹᱞᱟᱹᱭ ᱦᱩᱭ ᱫᱟᱲᱮᱭᱟᱜᱼᱟ᱾ ᱰᱚᱠᱴᱚᱨ ᱦᱚᱸ ᱚᱱᱠᱟ ᱜᱮ᱾ ᱥᱟᱹᱨᱤ ᱜᱮ᱾ ᱰᱚᱠᱴᱚᱨ ᱦᱚᱸ ᱚᱱᱠᱟ ᱜᱮ᱾ ᱡᱩᱫᱤ ᱟᱢ ᱢᱮᱱᱮᱫ ᱠᱟᱱ ᱠᱷᱟᱡ ᱤᱧ ᱨᱮᱸᱜᱮᱡ ᱚᱲᱟᱜ ᱠᱷᱚᱱ ᱤᱧ ᱯᱟᱲᱦᱟᱣ ᱦᱮᱡ ᱟᱠᱟᱱᱟ ᱥᱮ ᱟᱹᱰᱤ ᱞᱟᱛᱟᱨ ᱠᱷᱚᱱ ᱤᱧ ᱯᱟᱲᱦᱟᱣ ᱦᱮᱡ ᱟᱠᱟᱱᱟ, ᱟᱨ ᱡᱩᱫᱤ ᱛᱤᱨᱮ ᱟᱢ ᱢᱚᱠᱟᱢ ᱧᱟᱢ ᱮᱫᱟ, ᱩᱱ ᱡᱚᱠᱷᱮᱡ ᱟᱢ ᱵᱚᱞᱮ ᱟᱢᱟᱜ ᱥᱟᱨᱵᱷᱤᱥ ᱵᱟᱢ ᱥᱟᱨᱵᱷᱤᱥ ᱵᱚᱞᱮ ᱵᱟᱢ ᱮᱢ ᱫᱟᱲᱮᱭᱟᱜ ᱠᱟᱱᱟ ᱢᱚᱡᱽ ᱛᱮ᱾ ᱦᱮᱸ᱾ ᱚᱱᱟ ᱨᱮ ᱢᱚᱛᱞᱚᱵ ᱟᱢ ᱫᱚᱢ ᱵᱮᱢᱟᱱᱤᱭᱮᱫᱟ᱾ ᱟᱫᱚ ᱟᱢ ᱫᱚ ᱱᱚᱣᱟ ᱵᱟᱢ ᱨᱚᱲ ᱫᱟᱲᱮᱭᱟᱜᱼᱟ ᱡᱮ ᱵᱚᱞᱮ ᱥᱤᱥᱴᱮᱢ ᱵᱟᱹᱲᱤᱡ ᱜᱮᱭᱟ᱾ ᱟᱫᱚ ᱚᱱᱟᱛᱮ ᱟᱵᱚ ᱛᱤᱱᱟᱹᱜ ᱢᱮᱱᱟᱜ ᱵᱚᱱᱟ, ᱡᱟᱦᱟᱸᱭ ᱜᱮ ᱞᱟᱛᱟᱨ ᱠᱷᱚᱱ ᱠᱚ ᱪᱮᱛᱟᱱ ᱛᱮᱠᱚ ᱨᱟᱠᱟᱵ ᱠᱟᱱᱟ, 70% ᱢᱮᱱᱟᱜ ᱠᱚᱣᱟ ᱚᱱᱠᱟ᱾ ᱚᱠᱚᱭ ᱫᱚ ᱱᱩᱠᱨᱤ ᱦᱚᱲ ᱠᱟᱱᱟ, ᱚᱠᱚᱭ ᱫᱚ ᱨᱮᱸᱜᱮᱡ ᱠᱷᱚᱱ ᱪᱮᱛᱟᱱ ᱛᱮᱠᱚ ᱨᱟᱠᱟᱵ ᱠᱟᱱᱟ᱾ 30% ᱜᱮ ᱚᱱᱠᱟ ᱢᱮᱱᱟᱜ ᱠᱚᱣᱟ, ᱚᱠᱚᱭ ᱫᱚ ᱠᱤᱥᱟᱹᱬ ᱜᱮ ᱛᱟᱦᱮᱸ ᱠᱟᱱᱟ ᱟᱨ ᱩᱱᱤ ᱵᱚᱞᱮ ᱵᱮᱱᱟᱣ ᱮᱱᱟ᱾ ᱦᱮᱸ, ᱟᱫᱚ 70% ᱦᱚᱲ ᱡᱩᱫᱤ ᱮᱦᱚᱵ ᱞᱮᱠᱷᱟᱡ ᱠᱟᱹᱢᱤ, ᱛᱚ ᱡᱚᱛᱚ ᱦᱚᱲᱟᱜ ᱛᱤᱱᱟᱹᱜ ᱢᱩᱥᱠᱤᱞ ᱢᱮᱱᱟᱜᱼᱟ, ᱵᱚᱞᱮ ᱞᱟᱜᱽᱵᱷᱟᱜᱽ 70%, 80% ᱢᱩᱥᱠᱤᱞ ᱪᱟᱵᱟᱜ ᱛᱟᱠᱚᱣᱟ᱾ ᱟᱨ ᱤᱧᱟᱹᱜ ᱚᱠᱟ ᱵᱤᱥᱣᱟᱥ ᱢᱮᱱᱟᱜᱼᱟ, ᱟᱨ ᱵᱚᱞᱮ ᱠᱷᱟᱥ ᱠᱟᱛᱮ ᱥᱟᱨᱡᱟᱨᱤ ᱫᱚ ᱵᱟᱝ, ᱢᱮᱰᱤᱥᱤᱱ ᱥᱟᱭᱤᱰ ᱨᱮ ᱛᱤᱱᱟᱹᱜ ᱯᱨᱚᱵᱞᱮᱢ ᱢᱮᱱᱟᱜᱼᱟ, ᱚᱱᱟ ᱫᱚ ᱵᱚᱞᱮ ᱱᱤᱢ ᱫᱟᱨᱮ ᱞᱟᱛᱟᱨ ᱨᱮᱦᱚᱸ ᱵᱚᱞᱮ ᱰᱤᱥᱯᱮᱱᱥᱟᱨᱤ᱾ 90, ᱦᱮᱸ, ᱰᱤᱥᱯᱮᱱᱥᱟᱨᱤ ᱦᱩᱭ ᱫᱟᱲᱮᱭᱟᱜᱼᱟ, 95% ᱯᱮᱥᱮᱱᱴ ᱤᱧ ᱨᱟᱱ ᱫᱟᱲᱮᱭᱟᱠᱚᱣᱟ᱾ ᱦᱮᱸ, ᱵᱚᱞᱮ ᱚᱸᱰᱮ ᱜᱮ ᱧᱮᱞᱮ ᱢᱮ ᱟᱨ ᱚᱸᱰᱮ ᱜᱮ ᱨᱟᱱ ᱚᱸᱰᱮ ᱜᱮ ᱨᱟᱱ ᱮᱢᱟᱭ ᱢᱮ᱾ ᱦᱮᱸ, ᱟᱫᱚ ᱱᱚᱣᱟ ᱫᱚ ᱟᱹᱰᱤ ᱢᱟᱨᱟᱝ ᱠᱟᱛᱷᱟ ᱫᱚ ᱵᱟᱝ ᱠᱟᱱᱟ᱾ ᱵᱚᱞᱮ ᱤᱧᱟᱹᱜ ᱵᱤᱥᱣᱟᱹᱥ ᱢᱮᱱᱟᱜ ᱛᱤᱧᱟᱹ, ᱵᱚᱞᱮ ᱱᱤᱢ ᱫᱟᱨᱮ ᱞᱟᱛᱟᱨ ᱨᱮᱦᱚᱸ ᱵᱚᱞᱮ ᱨᱟᱱᱤᱧ ᱚᱞ ᱫᱟᱲᱮᱭᱟᱜᱼᱟ᱾ ᱟᱨ ᱱᱤᱢ ᱫᱟᱨᱮ ᱞᱟᱛᱟᱨ ᱠᱷᱚᱱ ᱵᱚᱞᱮ 80, ᱢᱟᱱᱮ 95% ᱯᱮᱥᱮᱱᱴ ᱫᱚᱠᱚ ᱚᱸᱰᱮ ᱠᱷᱚᱱ ᱜᱮ ᱵᱮᱥᱚᱜᱼᱟ᱾ ᱦᱮᱸ᱾ 5% ᱜᱮ ᱚᱠᱟ ᱵᱷᱚᱨᱛᱤ ᱨᱮᱭᱟᱜ ᱡᱟᱹᱨᱩᱲ ᱯᱟᱲᱟᱜᱼᱟ᱾ ᱡᱟᱹᱨᱩᱲ ᱯᱟᱲᱟᱜᱼᱟ, ᱦᱟᱥᱯᱟᱛᱟᱞ ᱨᱮ ᱵᱷᱚᱨᱛᱤ ᱨᱮᱭᱟᱜ ᱡᱟᱹᱨᱩᱲ ᱯᱟᱲᱟᱜᱼᱟ᱾ ᱟᱪᱪᱷᱟ, ᱱᱚᱣᱟ ᱦᱚᱸ ᱢᱤᱫᱴᱮᱱ ᱟᱹᱰᱤ ᱢᱟᱨᱟᱝ ᱵᱤᱰᱚᱢᱵᱚᱱᱟ ᱠᱟᱱᱟ ᱡᱮ ᱡᱮᱞᱮᱠᱟ ᱚᱠᱟ ᱜᱚᱴᱟ ᱡᱟᱭᱜᱟ ᱡᱟᱭᱜᱟ ᱨᱮᱢ ᱧᱮᱞ ᱠᱚᱣᱟ, ᱥᱟᱨᱡᱚᱱ ᱮᱢ ᱧᱟᱢ ᱠᱚᱣᱟ, ᱯᱷᱤᱡᱤᱥᱤᱭᱟᱱ ᱮᱢ ᱧᱟᱢ ᱠᱚᱣᱟ, ᱦᱮᱸ, ᱦᱮᱸ, ᱦᱮᱸ᱾ ᱢᱮᱱᱠᱷᱟᱱ ᱯᱨᱟᱭᱵᱷᱮᱴ ᱠᱞᱤᱱᱤᱠ ᱭᱟ ᱯᱨᱟᱭᱵᱷᱮᱴ ᱯᱨᱮᱠᱴᱤᱥ ᱨᱮᱦᱚᱸ ᱥᱟᱭᱠᱮᱴᱨᱤᱥᱴ ᱫᱚ ᱵᱟᱢ ᱧᱟᱢ ᱠᱚᱣᱟ᱾ ᱦᱮᱸ, ᱪᱩᱸᱠᱤ ᱥᱟᱭᱠᱮᱴᱨᱤᱥᱴ ᱠᱚᱢ ᱜᱮᱭᱟ ᱠᱚ᱾ ᱥᱟᱭᱠᱮᱴᱨᱤᱥᱴ ᱮᱠᱪᱩᱭᱮᱞᱤ ᱱᱚᱣᱟ ᱵᱨᱟᱧᱪ ᱫᱚ ᱵᱟᱰᱟᱭ ᱨᱮ ᱟᱹᱰᱤ ᱴᱟᱭᱤᱢ ᱞᱮᱴ ᱞᱟᱜᱟᱣ ᱮᱱᱟ᱾ ᱦᱮᱸ, ᱡᱚᱛᱚ ᱠᱷᱚᱡ ᱞᱟᱦᱟ ᱨᱮᱢᱟ ᱛᱟᱦᱮᱸ ᱠᱟᱱᱟ ᱵᱚᱞᱮ ᱚᱱᱠᱟᱱ ᱯᱮᱥᱮᱱᱴ ᱚᱠᱚᱭ ᱫᱚ ᱡᱟᱹᱥᱛᱤᱭ ᱨᱚᱲ ᱮᱫᱟ, ᱚᱠᱚᱭ ᱫᱚ ᱠᱚᱢᱮ ᱨᱚᱲ ᱮᱫᱟ, ᱟᱨ ᱩᱱᱤ ᱢᱟ ᱡᱟᱦᱟᱱ ᱢᱚᱛᱞᱚᱵ ᱫᱤᱠᱠᱟᱛ, ᱡᱮᱥᱮ ᱦᱟᱹᱥᱩ ᱢᱟ ᱵᱟᱝ ᱦᱟᱹᱥᱩᱭᱮᱫᱮ ᱠᱟᱱ, ᱠᱷᱟᱹᱞᱤ ᱨᱚᱲ ᱮᱫᱟ ᱡᱟᱹᱥᱛᱤ᱾ ᱦᱮᱸ, ᱟᱫᱚ ᱚᱱᱟ ᱫᱚᱠᱚ ᱵᱟᱠᱚ ᱵᱩᱡᱷᱟᱹᱣ ᱧᱟᱢᱮᱫ ᱛᱟᱦᱮᱸᱫ, ᱤᱵᱷᱮᱱ ᱵᱚᱞᱮ ᱢᱮᱰᱤᱠᱮᱞ ᱯᱷᱮᱠᱟᱞᱴᱤ ᱦᱚᱸ, ᱩᱱᱤ ᱠᱚᱦᱚᱸ ᱵᱟᱭ ᱵᱩᱡᱷᱟᱹᱣ ᱧᱟᱢᱮᱫ ᱛᱟᱦᱮᱸᱫ ᱱᱩᱭ ᱫᱚ ᱨᱩᱣᱟᱹᱜ ᱠᱟᱱᱟ ᱢᱮᱱᱛᱮ᱾ ᱦᱮᱸ᱾ ᱰᱷᱮᱨ ᱛᱮᱫ᱾ ᱦᱮᱸ᱾ ᱦᱟᱞᱟᱝᱠᱤ ᱰᱤᱯᱟᱨᱴᱢᱮᱱᱴ ᱫᱚ ᱪᱟᱞᱟᱜ ᱠᱟᱱᱟ ᱟᱭᱢᱟ ᱫᱤᱱ ᱠᱷᱚᱡ ᱜᱮ᱾ ᱦᱮᱸ᱾ ᱢᱮᱱᱠᱷᱟᱱ ᱱᱤᱛᱚᱜ ᱵᱚᱞᱮ ᱯᱨᱚᱪᱟᱨ ᱯᱨᱚᱥᱟᱨ ᱦᱩᱭ ᱠᱟᱱᱟ ᱡᱟᱹᱥᱛᱤ, ᱚᱱᱟᱛᱮ ᱱᱤᱛᱚᱜ ᱵᱚᱞᱮ ᱠᱚᱲᱟ ᱠᱚ ᱱᱚᱣᱟ ᱥᱟᱵᱡᱮᱠᱴ ᱠᱚ ᱦᱟᱛᱟᱣ ᱮᱫᱟ᱾ ᱦᱮᱸ, ᱱᱚᱣᱟ ᱥᱟᱵᱡᱮᱠᱴ ᱠᱚ ᱦᱟᱛᱟᱣ ᱛᱮ ᱱᱤᱛ ᱵᱟᱹᱭ ᱵᱟᱹᱭ ᱛᱮᱠᱚ ᱯᱷᱮᱞᱟᱜ ᱠᱟᱱᱟ᱾ ᱦᱳᱭ᱾ ᱟᱫᱚ ᱱᱚᱣᱟ ᱟᱨᱦᱚᱸ ᱩᱥᱟᱹᱨᱟ ᱛᱮ ᱯᱷᱟᱭᱞᱟᱜ ᱞᱟᱹᱜᱤᱫ ᱫᱚ ᱡᱟᱹᱨᱩᱲᱚᱜᱼᱟ ᱵᱚᱞᱮ ᱜᱚᱨᱢᱮᱱᱴᱟᱜ ᱜᱮ ᱯᱨᱳᱮᱠᱴᱤᱵᱷ ᱨᱳᱞ, ᱵᱚᱞᱮ ᱩᱥᱟᱹᱨᱟ ᱛᱮ ᱴᱤᱪᱤᱝ ᱤᱱᱥᱴᱤᱴᱤᱭᱩᱴ, ᱵᱚᱞᱮ ᱴᱤᱪᱤᱝ ᱮᱦᱚᱵᱚᱜ ᱡᱚᱛᱚ ᱤᱱᱥᱴᱤᱴᱤᱭᱩᱴ ᱨᱮ, ᱦᱮᱸ᱾ ᱡᱚᱛᱚ ᱢᱮᱰᱤᱠᱮᱞ ᱠᱚᱞᱮᱡᱽ ᱨᱮ᱾ ᱢᱮᱱᱫᱟᱹᱧ, ᱤᱧᱟᱹᱜ ᱢᱮᱱ ᱡᱚᱝ ᱠᱟᱱᱟ ᱯᱟᱥᱮᱡ ᱱᱤᱛᱚᱜ ᱟᱜᱟᱨ ᱵᱚᱱ ᱧᱮᱞᱮᱫ ᱠᱟᱱ ᱪᱮᱫ ᱞᱮᱠᱟ ᱵᱚᱱ ᱠᱮᱱᱥᱟᱨ ᱨᱮᱭᱟᱜ ᱧᱩᱛᱩᱢ ᱟᱸᱡᱚᱢ ᱛᱮᱜᱮ ᱵᱚᱱ ᱵᱚᱛᱚᱨᱚᱜ ᱠᱟᱱᱟ, ᱦᱮᱸ, ᱭᱟ ᱠᱤᱰᱱᱤ ᱯᱷᱮᱞ ᱮᱱ ᱛᱟᱭᱟ, ᱦᱮᱸ, ᱦᱮᱸ᱾ ᱚᱱᱟ ᱠᱷᱚᱱ ᱦᱚᱸ ᱡᱟᱹᱥᱛᱤ ᱪᱮᱞᱮᱧᱡᱮᱥ ᱠᱟᱱᱟ ᱱᱚᱣᱟ ᱥᱳᱥᱟᱭᱴᱤ ᱨᱮ, ᱟᱨ ᱵᱟᱹᱲᱤ ᱛᱮᱡᱤ ᱛᱮ ᱯᱷᱟᱭᱞᱟᱜ ᱠᱟᱱᱟ᱾ ᱱᱚᱣᱟ ᱨᱮᱫᱚ ᱱᱚᱝᱠᱟ ᱢᱮᱱᱟᱜᱼᱟ, ᱡᱮᱥᱮ ᱢᱟᱱ ᱞᱤᱭᱟ, ᱞᱟᱹᱭ ᱠᱤᱫᱟᱹᱧ 20% ᱯᱮᱥᱮᱱᱴ ᱵᱚᱞᱮ ᱠᱩᱪ ᱱᱟ ᱠᱩᱪ ᱞᱮᱵᱮᱞ ᱨᱮᱭᱟᱜ ᱢᱮᱱᱴᱟᱞ ᱯᱨᱚᱵᱞᱮᱢ ᱢᱮᱱᱟᱜ ᱛᱟᱠᱚᱣᱟ᱾ ᱦᱮᱸ᱾ 25%, 20%᱾ ᱦᱳᱭ, ᱚᱱᱮ ᱠᱚ ᱢᱮᱱᱟ ᱠᱮᱱᱥᱟᱨ ᱢᱮᱱᱟᱜ ᱛᱟᱭᱟ, ᱞᱟᱥᱴ ᱥᱴᱮᱡᱽ ᱠᱟᱱᱟ, ᱚᱱᱠᱟ ᱜᱮ ᱱᱚᱣᱟ ᱨᱮ ᱥᱴᱮᱡᱽ ᱣᱟᱭᱤᱡ ᱢᱮᱱᱟᱜᱼᱟ᱾ ᱦᱮᱸ, ᱦᱮᱸ, ᱱᱚᱣᱟ ᱨᱮ ᱥᱴᱮᱡᱽ ᱣᱟᱭᱤᱡ ᱢᱮᱱᱟᱜᱼᱟ᱾ ᱟᱫᱚ ᱱᱚᱣᱟ ᱨᱮᱫᱚ ᱪᱮᱫ ᱠᱟᱱᱟ ᱵᱚᱞᱮ, ᱱᱚᱣᱟ ᱨᱮᱫᱚ ᱮᱱᱛᱮᱫ ᱡᱮᱥᱮ ᱩᱥᱟᱹᱨᱟ ᱛᱮ ᱵᱟᱭ ᱜᱚᱡᱚᱜᱼᱟ᱾ ᱦᱮᱸ᱾ ᱟᱨ ᱵᱟᱭ ᱜᱚᱡᱚᱜ ᱠᱷᱟᱡ ᱫᱚ ᱤᱢᱟᱨᱡᱮᱱᱥᱤ ᱫᱚ ᱱᱚᱣᱟ ᱫᱚ ᱵᱟᱵᱚᱱ ᱢᱮᱛᱟᱜ ᱠᱟᱱᱟ᱾ ᱦᱮᱸ᱾ ᱡᱟᱵ ᱤᱢᱟᱨᱡᱮᱱᱥᱤ ᱚᱠᱟᱴᱟᱜ ᱵᱟᱝ ᱦᱩᱭᱩᱜ ᱠᱟᱱᱟ, ᱚᱱᱟ ᱫᱚ ᱫᱷᱮᱭᱟᱱ ᱠᱚᱢ ᱪᱟᱞᱟᱜᱼᱟ᱾ ᱦᱮᱸ᱾ ᱡᱮᱭᱥᱮ ᱱᱚᱣᱟ ᱯᱟᱝᱠᱷᱟ ᱦᱩᱭᱱᱟ, ᱟᱹᱪᱩᱨᱚᱜ ᱠᱷᱟᱱ ᱧᱮᱞ ᱧᱟᱢᱟ ᱩᱥᱟᱹᱨᱟ ᱛᱮ᱾ ᱦᱮᱸ᱾ ᱟᱨ ᱛᱷᱤᱨ ᱜᱮ ᱛᱟᱦᱮᱱ ᱠᱷᱟᱱ ᱫᱚ ᱵᱟᱢ ᱧᱮᱞ ᱧᱟᱢᱟ ᱩᱥᱟᱹᱨᱟ ᱛᱮ᱾ ᱦᱮᱸ᱾ ᱟᱫᱚ ᱟᱹᱪᱩᱨᱚᱜ ᱠᱟᱱ ᱠᱷᱟᱡ ᱩᱱ ᱡᱚᱠᱷᱚᱱ ᱫᱚ ᱧᱮᱞ ᱧᱟᱢᱚᱜᱼᱟ᱾ ᱦᱮᱸ᱾ ᱟᱫᱚ ᱚᱠᱟᱴᱟᱜ ᱞᱟᱲᱟᱜ ᱠᱟᱱᱟ ᱠᱮᱱᱥᱟᱨ ᱫᱚ, ᱵᱚᱞᱮ ᱩᱥᱟᱹᱨᱟ ᱩᱥᱟᱹᱨᱟ ᱩᱱᱤ ᱜᱚᱡᱚᱜ ᱥᱮᱫ ᱪᱟᱞᱟᱜ ᱠᱟᱱᱟ᱾ ᱦᱮᱸ᱾ ᱢᱚᱛᱞᱚᱵ ᱯᱚᱡᱤᱥᱚᱱ ᱵᱚᱫᱚᱞᱚᱜ ᱠᱟᱱᱟ, ᱜᱚᱡᱚᱜ ᱥᱮᱫ ᱪᱟᱞᱟᱜ ᱠᱟᱱᱟ᱾ ᱦᱮᱸ, ᱦᱮᱸ᱾ ᱟᱨ ᱱᱚᱣᱟ ᱨᱮᱫᱚ ᱵᱚᱞᱮ ᱚᱱᱟ ᱥᱴᱮᱴᱤᱠ ᱜᱮᱭᱟ, ᱛᱤᱦᱤᱧ ᱦᱚᱸ ᱱᱤᱝᱠᱟ ᱜᱮᱭᱟ, ᱜᱟᱯᱟ ᱦᱚᱸ ᱱᱤᱝᱠᱟ ᱜᱮᱭᱟ᱾ ᱛᱤᱱᱟᱹᱜ ᱦᱚᱲ ᱵᱚᱞᱮ ᱱᱚᱨᱢᱟᱞ ᱦᱚᱲ ᱛᱤᱱᱟᱹᱜ ᱫᱤᱱᱮ ᱡᱤᱣᱮᱫᱚᱜ, ᱱᱩᱭ ᱦᱚᱸ ᱩᱱᱟᱹᱜ ᱫᱤᱱ ᱜᱮ ᱡᱤᱣᱮᱫᱚᱜ᱾ ᱢᱮᱱᱠᱷᱟᱱ ᱱᱩᱭᱟᱜ ᱚᱠᱟ ᱯᱨᱚᱰᱟᱠᱴᱤᱵᱷᱤᱴᱤ, ᱦᱮᱸ, ᱚᱠᱟᱭ ᱠᱟᱹᱢᱤ ᱫᱟᱲᱮᱭᱟᱜᱼᱟ ᱥᱮ ᱯᱚᱨᱤᱵᱟᱨᱮ ᱪᱟᱞᱟᱣᱟ, ᱥᱮ ᱟᱥᱯᱟᱥ ᱨᱮᱱ ᱦᱚᱲ ᱥᱟᱶᱛᱮ ᱢᱚᱡᱽ ᱮ ᱜᱟᱞᱢᱟᱨᱟᱜᱼᱟ, ᱚᱱᱟ ᱠᱚ ᱫᱚ ᱠᱚᱢᱮᱱ ᱛᱟᱭᱟ᱾ ᱚᱱᱟ ᱠᱚ ᱮᱠᱴᱤᱵᱷᱤᱴᱤ ᱦᱮᱸ᱾ ᱪᱟᱵᱟᱜᱼᱟ᱾ ᱟᱫᱚ ᱚᱱᱟ ᱠᱚᱢ ᱞᱮᱱᱛᱮ ᱪᱮᱫ ᱫᱤᱠᱠᱟᱛ ᱦᱩᱭᱩᱜ ᱠᱟᱱᱟ? ᱵᱚᱞᱮ ᱯᱚᱨᱤᱵᱟᱨ ᱨᱮᱭᱟᱜ ᱚᱠᱟ ᱵᱚᱞᱮ ᱟᱨᱱᱤᱝ ᱦᱩᱭᱱᱟ, ᱥᱮ ᱟᱥᱯᱟᱥ ᱨᱮᱭᱟᱜ ᱚᱠᱟ ᱢᱟᱦᱚᱞ ᱦᱩᱭᱱᱟ, ᱥᱮ ᱩᱱᱤ ᱤᱭᱟᱹᱛᱮ ᱛᱤᱱᱟᱹᱜ ᱦᱚᱲ ᱠᱚ ᱯᱟᱨᱮᱥᱟᱱᱚᱜ ᱠᱟᱱᱟ, ᱚᱸᱰᱮ ᱡᱟᱹᱥᱛᱤ ᱠᱮᱱᱥᱟᱨ ᱧᱟᱢ ᱠᱮᱫᱟ, 2 ᱥᱟᱞᱮ ᱛᱟᱦᱮᱱᱟ, ᱜᱚᱡ ᱮᱱᱟ᱾ ᱵᱟᱫ ᱵᱟᱹᱠᱤ ᱦᱚᱲ ᱫᱚᱠᱚ ᱯᱷᱤᱨ ᱠᱟᱹᱢᱤ ᱠᱚ ᱮᱦᱚᱵ ᱠᱮᱫᱟ᱾ ᱢᱮᱱᱠᱷᱟᱱ ᱱᱚᱣᱟ ᱠᱟᱹᱢᱤ ᱫᱚ ᱱᱚᱝᱠᱟᱱ ᱤᱭᱟᱹ ᱠᱟᱱᱟ, ᱵᱚᱞᱮ ᱡᱟᱦᱟᱸᱭ ᱡᱩᱫᱤ ᱵᱚᱦᱚᱜ ᱵᱟᱹᱲᱤᱡ ᱮᱱ ᱛᱟᱭ ᱢᱮᱱᱠᱷᱟᱱ ᱩᱱᱤ ᱠᱚᱢ ᱥᱮ ᱠᱚᱢ ᱩᱱᱤ ᱯᱮ ᱯᱩᱱ ᱦᱚᱲ ᱯᱚᱨᱤᱵᱟᱨ ᱨᱮᱱ ᱵᱚᱞᱮ 30 ᱥᱟᱞ ᱦᱟᱹᱵᱤᱡ ᱵᱚᱞᱮ ᱮᱸᱜᱮᱡ ᱮ ᱫᱚᱦᱚ ᱠᱚᱣᱟ᱾ ᱮᱸᱜᱮᱡ ᱮ ᱫᱚᱦᱚ ᱠᱚᱣᱟ᱾ ᱟᱫᱚ ᱢᱤᱫᱴᱮᱱ ᱱᱟᱥᱮᱱᱟᱜ ᱵᱨᱮᱠ ᱞᱟᱝ ᱦᱟᱛᱟᱣ ᱞᱟᱹᱜᱤᱫ᱾ ᱱᱟᱥᱮᱱᱟᱜ ᱵᱨᱮᱠ ᱦᱟᱛᱟᱣ ᱞᱟᱹᱜᱤᱫ᱾ ᱟᱹᱰᱤ ᱤᱱᱴᱟᱨᱮᱥᱴᱤᱝ ᱜᱟᱞᱢᱟᱨᱟᱣ ᱦᱩᱭᱩᱜ ᱠᱟᱱᱟ ᱥᱳᱥᱟᱭᱴᱤ ᱨᱮᱭᱟᱜ, ᱥᱳᱥᱟᱭᱴᱤ ᱥᱟᱶ ᱥᱟᱶᱛᱮ ᱱᱚᱣᱟ ᱢᱟᱱᱥᱤᱠ ᱨᱳᱜᱤᱭᱟᱜ ᱚᱵᱚᱥᱛᱷᱟ ᱪᱮᱫ ᱞᱮᱠᱟ ᱛᱟᱦᱮᱱ ᱠᱟᱱᱟ ᱟᱨ ᱩᱱᱤᱭᱟᱜ ᱤᱞᱟᱡᱽ ᱪᱮᱫ ᱞᱮᱠᱟ ᱦᱩᱭᱩᱜ ᱠᱟᱱᱟ, ᱱᱚᱣᱟ ᱠᱚ ᱥᱟᱱᱟᱢ ᱱᱚᱣᱟ ᱥᱳ ᱨᱮ ᱜᱟᱞᱢᱟᱨᱟᱣ ᱠᱟᱱᱟ᱾ ᱵᱮᱱᱟᱣ ᱛᱟᱦᱮᱱ ᱯᱮ, ᱱᱟᱥᱮᱱᱟᱜ ᱵᱨᱮᱠ ᱛᱟᱭᱚᱢ ᱤᱧ ᱨᱩᱣᱟᱹᱲ ᱠᱟᱱᱟ᱾ ᱵᱨᱮᱠ ᱴᱟᱭᱤᱢ ᱨᱮ ᱟᱛᱟᱝ ᱫᱟᱨᱟᱢ ᱯᱮ, ᱟᱯᱮ ᱯᱮ ᱧᱮᱞ ᱠᱟᱱᱟ ᱫᱟ ᱥᱚᱨᱮᱱ ᱥᱳ᱾ ᱟᱨ ᱫᱟ ᱥᱚᱨᱮᱱ ᱥᱳ ᱨᱮ ᱛᱮᱦᱮᱧ ᱟᱹᱰᱤ ᱠᱷᱟᱥ ᱢᱩᱫᱽᱫᱟ ᱨᱮᱵᱚᱱ ᱪᱟᱨᱪᱟᱭᱮᱫ ᱠᱟᱱ ᱛᱟᱦᱮᱱᱟ ᱰᱚᱠᱴᱚᱨ ᱥᱩᱵᱷᱟᱥ ᱥᱚᱨᱮᱱ ᱥᱚᱸᱜᱮ᱾ ᱛᱚᱵᱮ ᱱᱤᱛ ᱵᱨᱮᱠ ᱛᱟᱭᱚᱢ ᱚᱠᱚᱭ ᱦᱚᱲ ᱢᱟᱱᱥᱤᱠ ᱨᱳᱜᱤ, ᱵᱚᱦᱚᱜ ᱨᱮᱭᱟᱜ ᱫᱤᱢᱟᱜᱤ ᱥᱛᱷᱤᱛᱤ ᱵᱟᱝ ᱴᱷᱤᱠ ᱛᱟᱠᱚ ᱭᱟ ᱛᱟᱱᱟᱣ ᱨᱮ ᱢᱮᱱᱟᱜ ᱠᱚ ᱭᱟ ᱩᱱᱠᱩ ᱜᱷᱟᱨᱚᱸᱡᱽ ᱨᱮ ᱚᱱᱠᱟ ᱦᱚᱲ ᱢᱮᱱᱟᱜ ᱠᱚ ᱚᱠᱚᱭᱟᱜ ᱫᱚ ᱱᱚᱣᱟ ᱨᱩᱣᱟᱹ ᱛᱮᱠᱚ ᱯᱟᱨᱮᱥᱟᱱ ᱪᱟᱵᱟᱣ ᱟᱠᱟᱱ, ᱛᱚᱵᱮ ᱩᱱᱠᱩ ᱦᱚᱲᱟᱜ ᱱᱚᱣᱟ ᱥᱳ ᱨᱮ ᱥᱚᱢᱟᱫᱷᱟᱱ ᱦᱚᱸ ᱩᱰᱩᱠ ᱨᱮᱭᱟᱜ ᱠᱩᱨᱩᱢᱩᱴᱩ ᱛᱟᱦᱮᱱᱟ᱾ ᱟᱨ ᱛᱤᱦᱤᱧ ᱫᱟ ᱥᱚᱨᱮᱱ ᱥᱳ ᱨᱮ ᱚᱠᱚᱭ ᱯᱮᱲᱟ ᱢᱮᱱᱟᱭᱟ, ᱰᱚᱠᱴᱚᱨ ᱥᱩᱵᱷᱟᱥ ᱥᱚᱨᱮᱱ, ᱚᱠᱚᱭ ᱫᱚ ᱮᱰᱤᱥᱚᱱᱟᱞ ᱯᱨᱚᱯᱷᱮᱥᱚᱨ ᱠᱟᱱᱟᱭ ᱨᱤᱱᱯᱟᱥ ᱨᱮ, ᱩᱱᱤ ᱤᱧ ᱥᱚᱸᱜᱮ ᱱᱚᱰᱮ ᱢᱮᱱᱟᱭᱟ, ᱱᱚᱣᱟ ᱯᱷᱳᱱ ᱠᱚᱞ ᱨᱮ, ᱵᱷᱤᱰᱤᱭᱳ ᱠᱚᱞ ᱨᱮ ᱡᱩᱲᱟᱣ ᱢᱮᱱᱟᱭᱟ᱾ ᱛᱚ ᱫᱮᱞᱟ ᱵᱚᱱ ᱟᱸᱡᱚᱢᱟ, ᱯᱟᱹᱦᱤᱞ ᱠᱚᱞᱟᱨ ᱢᱮᱱᱟᱭᱟ, ᱪᱮᱫᱟᱜ ᱡᱮ ᱱᱚᱝᱠᱟᱱ ᱦᱚᱲ ᱯᱟᱨᱮᱥᱟᱱᱤ ᱛᱮ ᱯᱩᱨᱟᱹ ᱜᱷᱟᱨᱚᱸᱡᱽ ᱨᱮᱱ ᱦᱚᱲ ᱯᱟᱨᱮᱥᱟᱱ ᱠᱚ ᱛᱟᱦᱮᱱ ᱠᱟᱱᱟ᱾ ᱛᱚ ᱚᱱᱟ ᱤᱭᱟᱹᱛᱮ ᱰᱚᱠᱴᱚᱨ ᱥᱟᱦᱟᱵ ᱥᱚᱸᱜᱮ ᱠᱩᱪ ᱠᱮᱥ ᱥᱴᱟᱰᱤ ᱦᱚᱸ ᱟᱜᱟᱨ ᱦᱩᱭ ᱞᱮᱱᱠᱷᱟᱱ, ᱠᱩᱪ ᱱᱚᱝᱠᱟᱱ ᱯᱟᱨᱮᱥᱟᱱᱤ ᱨᱮᱭᱟᱜ ᱪᱚᱨᱪᱟ ᱦᱚᱸ ᱦᱩᱭ ᱞᱮᱱᱠᱷᱟᱱ, ᱛᱚᱵᱮ ᱦᱚᱲ ᱠᱚ ᱴᱷᱮᱱ ᱡᱟᱹᱥᱛᱤ ᱵᱷᱟᱹᱜᱤ ᱛᱮ ᱱᱚᱣᱟ ᱠᱟᱛᱷᱟ ᱱᱚᱣᱟ ᱯᱨᱳᱜᱨᱟᱢ ᱡᱟᱹᱨᱤᱭᱟᱹ ᱛᱮ ᱥᱮᱴᱮᱨ ᱫᱟᱲᱮᱭᱟᱜᱼᱟ᱾ ᱛᱚ ᱡᱚᱛᱚ ᱠᱷᱚᱱ ᱢᱟᱲᱟᱝ ᱨᱮ ᱢᱮᱱᱟᱭᱟ ᱣᱮᱥᱴ ᱵᱮᱝᱜᱟᱞ ᱯᱩᱨᱩᱞᱤᱭᱟ ᱠᱷᱚᱱ ᱵᱮᱡᱽᱱᱟᱛᱷ ᱢᱩᱨᱢᱩ, ᱩᱱᱤ ᱯᱷᱳᱱ ᱠᱚᱞ ᱨᱮ ᱢᱮᱱᱟᱭᱟ᱾ ᱩᱱᱠᱩ ᱜᱷᱟᱨᱚᱸᱡᱽ ᱨᱮᱦᱚᱸ ᱥᱮ ᱩᱱᱠᱩ ᱦᱚᱸ ᱱᱚᱣᱟ ᱯᱟᱨᱮᱥᱟᱱ ᱛᱮᱠᱚ ᱪᱟᱞᱟᱜ ᱠᱟᱱᱟ᱾ ᱛᱚ ᱡᱚᱛᱚ ᱠᱷᱚᱱ ᱢᱟᱲᱟᱝ ᱵᱮᱡᱽᱱᱟᱛᱷ ᱢᱩᱨᱢᱩᱧ ᱟᱛᱟᱝ ᱫᱟᱨᱟᱢᱮᱫ ᱢᱮᱭᱟ ᱱᱚᱣᱟ ᱥᱳᱨᱮᱱ ᱥᱳ ᱨᱮ, ᱟᱨ ᱟᱢᱮᱢ ᱯᱷᱳᱱ ᱠᱟᱜ ᱛᱮ ᱱᱚᱣᱟ ᱠᱩᱨᱩᱢᱩᱴᱩ ᱛᱟᱦᱮᱱᱟ ᱡᱮ ᱟᱢ ᱴᱷᱮᱱ ᱵᱤᱥ, ᱟᱢᱨᱮᱱ ᱦᱚᱲ ᱠᱚ ᱵᱤᱥ ᱫᱟᱲᱮᱭᱟᱜᱼᱟ, ᱢᱚᱛᱞᱚᱵ ᱠᱚ ᱴᱷᱤᱠ ᱫᱟᱲᱮᱭᱟᱜᱼᱟ᱾ ᱟᱨ ᱱᱚᱣᱟ ᱤᱭᱟᱹᱛᱮ ᱰᱚᱠᱴᱚᱨ ᱥᱩᱵᱷᱟᱥ ᱥᱚᱨᱮᱱᱟᱜ ᱦᱚᱸ ᱥᱚᱦᱭᱳᱜᱽ ᱞᱮ ᱦᱟᱛᱟᱣ ᱠᱟᱫᱟ᱾ ᱛᱚᱵᱮ ᱪᱮᱫ ᱞᱮᱠᱟᱱ ᱯᱟᱨᱮᱥᱟᱱᱤ ᱟᱯᱮ ᱜᱷᱟᱨᱚᱸᱡᱽ ᱨᱮ ᱢᱮᱱᱟᱜᱼᱟ, ᱪᱮᱫ ᱞᱮᱠᱟᱱ ᱨᱩᱜᱤ ᱢᱮᱱᱟᱭᱟ, ᱱᱚᱣᱟ ᱯᱟᱹᱦᱤᱞ ᱡᱚᱛᱚ ᱠᱷᱚᱱ ᱢᱟᱲᱟᱝ ᱟᱢ ᱴᱷᱮᱱ ᱠᱷᱚᱱᱤᱧ ᱟᱸᱡᱚᱢᱟ᱾ ᱦᱮᱸ, ᱤᱧ ᱫᱟᱫᱟ ᱜᱮ ᱟᱭᱢᱟ ᱫᱤᱱ ᱠᱷᱚᱱ ᱢᱟᱱᱮ ᱵᱨᱮᱱ ᱛᱷᱚᱲᱟ ᱵᱟᱹᱲᱤᱡ ᱧᱚᱜ ᱜᱮ ᱛᱟᱦᱮᱸ᱾ ᱦᱮᱸ, ᱟᱢᱟᱜ ᱠᱟᱛᱷᱟ ᱰᱟᱠᱛᱚᱨ ᱥᱟᱦᱮᱵ ᱦᱚᱸᱭ ᱟᱸᱡᱚᱢ ᱮᱫᱟ᱾ ᱦᱮᱸ? ᱟᱢᱟᱜ ᱠᱟᱛᱷᱟ ᱰᱚᱠᱴᱚᱨ ᱥᱟᱦᱮᱵ ᱦᱚᱸᱭ ᱟᱸᱡᱚᱢ ᱮᱫᱟ, ᱚᱱᱟ ᱤᱭᱟᱹᱛᱮ ᱞᱟᱹᱭ ᱢᱮ, ᱮᱠᱫᱚᱢ ᱵᱤᱥᱛᱟᱨ ᱛᱮ ᱞᱟᱹᱭ ᱢᱮ, ᱵᱮᱥ ᱛᱮ ᱞᱟᱹᱭ ᱢᱮ᱾ ᱩᱱᱤ ᱫᱚ ᱟᱭᱢᱟ ᱫᱤᱱ ᱠᱷᱚᱱ ᱵᱨᱮᱱ ᱟᱣᱩᱴ ᱜᱮᱛᱮ, ᱢᱟᱱᱮ ᱞᱟᱹᱴᱩ ᱠᱟᱛᱮ ᱜᱮ ᱛᱷᱚᱲᱟ᱾ ᱟᱨ ᱰᱟᱠᱛᱟᱨ ᱪᱮᱫ ᱠᱟᱱ ᱛᱟᱭᱟ? ᱚᱱᱠᱟ, ᱦᱮᱸ? ᱦᱮᱸ, ᱰᱟᱠᱛᱟᱨ ᱥᱟᱦᱮᱵ ᱮ ᱠᱩᱞᱤᱭᱮᱫ ᱢᱮᱭᱟ᱾ ᱦᱮᱸ᱾ ᱦᱮᱸ, ᱥᱩᱵᱷᱟᱥ ᱫᱟ, ᱟᱢ ᱜᱮ ᱜᱟᱞᱢᱟᱨᱟᱣ ᱢᱮ᱾ ᱦᱮᱸ, ᱪᱮᱫ ᱠᱚᱭ ᱪᱤᱠᱟᱹ ᱵᱟᱲᱟᱭᱟ? ᱵᱚᱞᱮ, ᱟᱢ ᱤᱱᱥᱟᱱ ᱠᱷᱚᱡ, ᱟᱢ ᱦᱚᱲ ᱠᱷᱚᱡ ᱵᱚᱞᱮ ᱟᱞᱟᱜᱽ ᱪᱮᱫ ᱮ ᱪᱤᱠᱟᱹᱭᱟ? ᱚᱥᱩᱵᱤᱫᱷᱟ ᱫᱚ ᱱᱚᱝᱠᱟ, ᱡᱟᱦᱟᱸ ᱡᱚᱢ ᱥᱚᱢᱚᱭ ᱨᱮ ᱵᱟᱭ ᱡᱚᱢ ᱠᱟᱱᱟ, ᱟᱨ ᱱᱚᱝᱠᱟ ᱟᱫᱚᱢ ᱥᱚᱢᱚᱭ ᱡᱷᱚᱜᱽᱲᱟ ᱞᱮᱭᱟᱭ᱾ ᱦᱚᱭᱛᱳ ᱵᱟᱦᱨᱮ ᱨᱮ ᱛᱟᱦᱮᱱᱟ ᱥᱮ ᱚᱲᱟᱜ ᱨᱮ ᱛᱟᱦᱮᱱᱟ? ᱦᱮᱸ, ᱚᱲᱟᱜ ᱨᱮᱜᱮ ᱛᱟᱦᱮᱱᱟ᱾ ᱚᱲᱟᱜ ᱵᱷᱤᱛᱨᱤ ᱨᱮᱜᱮ, ᱚᱲᱟᱜ ᱨᱮᱜᱮ ᱛᱟᱦᱮᱱᱟ? ᱦᱮᱸ᱾ ᱵᱟᱦᱨᱮ ᱛᱚ ᱵᱟᱭ ᱫᱟᱬᱟ ᱵᱟᱲᱟ ᱵᱟᱭ ᱪᱟᱞᱟᱜᱼᱟ? ᱦᱮᱸ, ᱵᱟᱦᱨᱮ ᱦᱚᱸ ᱱᱮᱛᱟᱨ ᱫᱚ ᱵᱟᱭ ᱪᱟᱞᱟᱜᱼᱟ, ᱞᱟᱦᱟ ᱛᱮᱫᱚ ᱚᱱᱠᱟᱭ ᱫᱟᱹᱲᱮᱫ ᱛᱟᱦᱮᱱᱟ, ᱚᱲᱟᱜ ᱨᱮᱫᱚ ᱵᱟᱭ ᱛᱟᱦᱮᱱ ᱠᱟᱱ ᱛᱟᱦᱮᱱᱟ᱾ ᱯᱟᱹᱦᱤᱞ ᱫᱚ ᱫᱟᱹᱲᱮᱫ ᱛᱟᱦᱮᱸᱫ? ᱦᱮᱸ, ᱫᱟᱹᱲᱮᱫ᱾ ᱛᱤᱱᱟᱹᱜ ᱫᱤᱱ ᱞᱟᱦᱟᱭ ᱫᱟᱹᱲᱮᱫ ᱛᱟᱦᱮᱸᱫ? ᱛᱤᱱᱟᱹᱜ ᱫᱤᱱ ᱞᱟᱦᱟᱭ ᱫᱟᱹᱲᱮᱫ ᱛᱟᱦᱮᱸᱫ? ᱳᱭ, ᱟᱹᱰᱤ 10 ᱵᱚᱪᱷᱚᱨ ᱞᱟᱦᱟ᱾ 10 ᱵᱚᱪᱷᱚᱨ ᱞᱟᱦᱟ᱾ ᱤᱱᱟᱹ ᱵᱟᱫ ᱛᱤᱥ ᱠᱷᱚᱡ ᱵᱟᱭ ᱫᱟᱹᱲ ᱮᱫᱟ, ᱚᱲᱟᱜ ᱨᱮᱜᱮ ᱛᱟᱦᱮᱸ ᱠᱟᱱᱟ? ᱱᱚᱜᱼᱚᱭ ᱢᱚᱴᱟᱢᱩᱴᱤ ᱳᱭ 5 ᱵᱚᱪᱷᱚᱨ ᱜᱟᱱ ᱦᱩᱭᱩᱜ ᱠᱟᱱᱟ᱾ ᱟᱪᱪᱷᱟ, ᱚᱲᱟᱜ ᱨᱮᱜᱮ ᱛᱟᱦᱮᱱ ᱠᱟᱱᱟ᱾ ᱟᱨ ᱚᱲᱟᱜ ᱫᱚ ᱪᱮᱫ ᱠᱚ ᱪᱤᱠᱟᱹᱭᱟ? ᱡᱷᱟᱜᱽᱲᱟᱜ ᱟᱭ, ᱵᱤᱱᱟᱹ ᱠᱟᱨᱚᱱ ᱛᱮ ᱡᱷᱟᱜᱽᱲᱟᱜᱼᱟ ᱥᱮ ᱡᱟᱦᱟᱱᱟᱜ ᱠᱟᱨᱚᱱ ᱛᱟᱦᱮᱱᱟ? ᱡᱟᱦᱟᱱᱟᱜ ᱮᱢᱱᱤ ᱜᱮ, ᱡᱟᱦᱟᱱᱟᱜ ᱢᱟᱱᱮ ᱵᱟᱭ ᱧᱮᱞ ᱠᱚᱣᱟ ᱠᱳᱱᱳ ᱥᱚᱢᱚᱭ, ᱫᱟᱠᱟ ᱦᱚᱸ ᱟᱡ ᱵᱟᱭ ᱡᱚᱢ ᱛᱟᱦᱮᱱᱟ ᱠᱳᱱᱳ ᱥᱚᱢᱚᱭ ᱫᱚ 1 ᱢᱟᱥ ᱜᱟᱱ᱾ ᱟᱪᱪᱷᱟ, ᱟᱫᱚ ᱪᱮᱫ ᱫᱟᱠᱟ ᱪᱮᱫᱟᱜ ᱵᱟᱭ ᱡᱚᱢᱟ? ᱠᱟᱨᱚᱱ? ᱪᱮᱫᱟᱜ? ᱚᱱᱟ ᱫᱚ ᱵᱟᱹᱧ ᱵᱟᱲᱟᱭᱟ, ᱪᱮᱫᱟᱜ ᱡᱚᱢ ᱜᱮ ᱵᱟᱭ ᱡᱚᱢᱟ ᱮᱢᱟᱭ ᱨᱮᱦᱚᱸ᱾ ᱵᱟᱝ, ᱚᱸᱰᱮ ᱫᱚ ᱦᱩᱭ ᱫᱟᱲᱮᱭᱟᱜᱼᱟ, ᱯᱟᱥᱮᱡ ᱛᱮ ᱥᱟᱠ ᱢᱮᱱᱟᱜ ᱛᱟᱭᱟ ᱥᱮ ᱵᱟᱝ ᱥᱤᱵᱤᱞᱮᱭᱟ ᱥᱮ ᱵᱟᱝ, ᱵᱟᱝ, ᱚᱱᱟ ᱠᱚᱫᱚ ᱵᱟᱝ᱾ ᱥᱤᱵᱤᱞ ᱨᱮᱱᱟᱜ ᱠᱟᱛᱷᱟ ᱫᱚ ᱵᱟᱝ ᱦᱩᱭᱩᱜ ᱠᱟᱱᱟ᱾ ᱚᱱᱟ ᱫᱚ ᱟᱞᱮ ᱦᱚᱸ ᱵᱟᱞᱮ ᱢᱮᱱ ᱫᱟᱲᱮᱭᱟᱜᱼᱟ ᱪᱮᱫᱟᱜ ᱵᱟᱭ ᱡᱚᱢᱟ᱾ ᱵᱟᱭ ᱡᱚᱢᱟ᱾ ᱵᱟᱝ, ᱟᱫᱚ ᱵᱟᱝ ᱥᱤᱵᱤᱞ ᱫᱮ ᱠᱟᱱᱟ ᱥᱮ ᱡᱟᱦᱟᱱᱟᱜ ᱥᱟᱠ ᱢᱮᱱᱟᱜ ᱛᱟᱭᱟ, ᱡᱟᱦᱟᱱᱟᱜ ᱠᱚ ᱤᱢᱟᱹᱧ ᱠᱟᱱᱟ ᱢᱮᱱᱛᱮ? ᱵᱟᱥ, ᱠᱳᱱᱳ ᱥᱚᱢᱚᱭ ᱫᱚ ᱡᱟᱦᱟᱸ ᱢᱟᱱᱮ ᱵᱟᱭ ᱠᱷᱟᱡ ᱛᱮ ᱫᱚᱢᱮ ᱟᱨ ᱠᱳᱱᱳ ᱩᱞᱩᱝᱜᱟ ᱦᱚᱸᱭ ᱛᱟᱦᱮᱱᱟ ᱠᱳᱱᱳ ᱥᱚᱢᱚᱭ, ᱱᱚᱜᱼᱚ ᱱᱚᱝᱠᱟᱱᱟᱜ᱾ ᱵᱟᱝ, ᱡᱮᱭᱥᱮ ᱢᱟᱱᱮ, ᱟᱨ ᱞᱟᱹᱲᱦᱟᱹᱭ ᱫᱚ ᱪᱮᱫ ᱞᱮᱠᱟ ᱞᱟᱹᱲᱦᱟᱹᱭᱟ? ᱢᱟᱱᱮ, 2-3 ᱫᱤᱱ ᱞᱟᱦᱟ ᱨᱮᱭᱟᱜ ᱞᱟᱹᱭ ᱢᱮᱥᱮ, ᱪᱮᱫ ᱛᱮ ᱞᱟᱹᱲᱦᱟᱹᱭ ᱞᱮᱱᱟ, ᱪᱮᱫ ᱛᱮ ᱡᱟᱦᱟᱱᱟᱜ ᱜᱮ ᱨᱩᱣᱟᱹᱲ ᱞᱮᱫ ᱯᱮᱭᱟ? ᱢᱟᱱᱮ, ᱡᱟᱦᱟᱱᱟᱜ ᱜᱮ ᱟᱞᱮ ᱵᱟᱭ ᱛᱟᱦᱮᱸ ᱦᱚᱪᱚ ᱞᱮᱭᱟ ᱠᱳᱱᱳ ᱥᱚᱢᱚᱭ ᱚᱲᱟᱜ ᱨᱮ᱾ ᱚᱲᱟᱜ ᱨᱮ ᱵᱟᱭ ᱛᱟᱦᱮᱸ ᱦᱚᱪᱚ ᱯᱮᱭᱟ? ᱡᱚᱛᱚ ᱦᱚᱲ ᱡᱷᱚᱜᱽᱲᱟ᱾ ᱚᱲᱟᱜ ᱨᱮ ᱵᱟᱭ ᱛᱟᱦᱮᱸ ᱦᱚᱪᱚ ᱯᱮᱭᱟ? ᱦᱮᱸ᱾ ᱪᱮᱫ ᱮ ᱢᱮᱛᱟ ᱯᱮᱭᱟ? ᱡᱟᱦᱟᱱᱟᱜ ᱜᱮ ᱱᱚᱝᱠᱟ ᱡᱷᱚᱜᱽᱲᱟ ᱞᱮᱭᱟ, ᱫᱟᱞ ᱞᱮᱭᱟ, ᱡᱟᱦᱟᱱᱟᱜ ᱜᱮ ᱨᱟᱯᱟᱜ ᱛᱮᱜᱮ ᱱᱚᱜᱼᱚ ᱱᱚᱝᱠᱟ᱾ ᱵᱟᱝ, ᱫᱟᱞ ᱯᱮᱭᱟ, ᱡᱮᱭᱥᱮ ᱡᱟᱦᱟᱱᱟᱜ ᱢᱮᱱ ᱠᱟᱛᱮ ᱫᱟᱞ ᱯᱮᱭᱟ ᱥᱮ ᱳᱭᱥᱮ ᱜᱮ ᱵᱤᱱᱟᱹ ᱢᱮᱱᱛᱮ ᱫᱟᱫᱟᱞᱮ ᱞᱟᱜᱟᱜᱼᱟ? ᱦᱮᱸ, ᱡᱟᱦᱟᱱᱟᱜ ᱢᱮᱱ ᱠᱟᱛᱮ ᱜᱮ᱾ ᱡᱮᱭᱥᱮ? ᱵᱚᱞᱮ, ᱡᱟᱭᱜᱟ ᱡᱚᱢᱤ ᱨᱮᱭᱟᱜ ᱡᱷᱟᱜᱽᱲᱟ ᱢᱮᱱᱟᱜᱼᱟ ᱥᱮ ᱟᱯᱮ ᱜᱷᱟᱨᱚᱸᱡᱽ ᱨᱮ ᱥᱩᱞᱩᱠ ᱵᱟᱹᱱᱩᱜᱼᱟ, ᱚᱱᱟ ᱠᱚ ᱨᱮᱭᱟᱜ ᱦᱚᱸ? ᱦᱚᱨ ᱨᱮ ᱜᱤᱛᱤᱡ ᱠᱟᱱ ᱜᱮ, ᱢᱟᱱᱮ ᱜᱤᱛᱤᱡ ᱠᱚᱜᱼᱟ᱾ ᱟᱫᱚ ᱡᱩᱫᱤᱢ ᱢᱮᱛᱟᱭᱟ ᱚᱪᱚᱜ ᱢᱮ, ᱵᱟᱭ ᱚᱪᱚᱜᱼᱟ᱾ ᱟᱫᱚ ᱡᱳᱨ ᱱᱟᱥᱮᱱᱟᱜ ᱥᱟᱵ ᱠᱟᱛᱮ ᱡᱩᱫᱤᱢ ᱚᱱᱛᱮ ᱠᱟᱭᱟ, ᱟᱫᱚ ᱚᱸᱰᱮ ᱠᱷᱚᱡ ᱜᱮ ᱡᱷᱚᱜᱽᱲᱟ ᱱᱚᱝᱠᱟ ᱫᱟᱫᱟᱞᱟᱭ ᱤᱭᱟᱹ᱾ ᱟᱪᱪᱷᱟ, ᱛᱤᱱᱟᱹᱜ ᱩᱢᱮᱨ ᱦᱩᱭᱩᱜ ᱠᱟᱱ ᱛᱟᱭᱟ? ᱩᱱᱤᱭᱟᱜ ᱢᱚᱴᱟᱢᱩᱴᱤ 40 ᱜᱟᱱ ᱦᱩᱭᱩᱜ ᱛᱟᱭᱟ᱾ 40 ᱜᱟᱱ᱾ ᱦᱮᱸ, ᱟᱫᱚ ᱨᱟᱱ ᱵᱟᱲᱟ ᱦᱚᱪᱚ ᱠᱟᱫᱮᱭᱟ ᱯᱮ ᱥᱮ ᱵᱟᱝ ᱯᱮ ᱨᱟᱱ ᱵᱟᱲᱟ ᱦᱚᱪᱚ ᱠᱟᱫᱮᱭᱟ? ᱚᱠᱟ ᱠᱚᱨᱮ ᱯᱮ ᱨᱟᱱ ᱵᱟᱲᱟ ᱦᱚᱪᱚ ᱠᱮᱫᱮᱭᱟ? ᱡᱟᱦᱟᱱ ᱰᱟᱠᱛᱚᱨ ᱴᱷᱮᱱ ᱯᱮ ᱤᱫᱤ ᱞᱮᱫᱮᱭᱟ? ᱨᱟᱱ ᱵᱟᱲᱟ ᱦᱚᱪᱚ ᱠᱟᱫᱮ ᱜᱮᱭᱟᱞᱮ, ᱟᱫᱚ ᱨᱟᱱ ᱠᱚ ᱵᱟᱭ ᱡᱚᱢ ᱛᱟᱦᱮᱱᱟ᱾ ᱞᱟᱦᱟ ᱞᱟᱦᱟ ᱛᱮᱫᱚ ᱡᱚᱢᱮᱫ ᱛᱟᱦᱮᱱᱟ, ᱛᱚᱠᱷᱚᱱ ᱫᱚ ᱤᱧ ᱵᱟᱵᱟ ᱛᱟᱦᱮᱸ ᱠᱟᱱᱟ᱾ ᱢᱚᱴᱟᱢᱩᱴᱤ ᱩᱱᱤ 93 ᱥᱟᱞ ᱥᱮᱫ ᱮ ᱨᱟᱱ ᱦᱚᱪᱚᱭ ᱠᱟᱱ ᱛᱟᱦᱮᱱᱟ, 93 ᱥᱟᱞ ᱥᱮᱫ ᱢᱤᱫᱴᱮᱱ ᱟᱥᱟᱱᱥᱳᱞ ᱨᱮᱱ ᱰᱟᱠᱛᱟᱨ᱾ ᱛᱟᱨᱯᱚᱨᱮ ᱩᱱᱤ ᱵᱟᱵᱟ ᱵᱚᱸᱜᱟ ᱛᱟᱞᱟ ᱠᱟᱛᱮ ᱟᱨ ᱤᱧᱤᱧ ᱨᱟᱱ ᱵᱟᱲᱟ ᱦᱚᱪᱚᱭ ᱠᱮᱫᱮᱭᱟ, ᱱᱚᱣᱟ ᱯᱩᱨᱩᱞᱤᱭᱟᱹ ᱢᱮᱱᱴᱟᱞ ᱦᱚᱥᱯᱤᱴᱟᱞ ᱠᱚᱨᱮᱧ ᱤᱫᱤ ᱵᱟᱲᱟ ᱠᱮᱫᱮᱭᱟ, ᱨᱟᱱ ᱠᱚ ᱵᱟᱭ ᱦᱮᱸ, ᱦᱮᱸ, ᱴᱷᱤᱠ, ᱴᱷᱤᱠ, ᱴᱷᱤᱠ᱾ ᱚᱱᱠᱟ ᱟᱭᱢᱟ ᱯᱮᱥᱮᱱᱴ ᱠᱚ ᱛᱟᱦᱮᱱ ᱠᱟᱱᱟ, ᱚᱠᱚᱭ ᱫᱚ ᱨᱟᱱ ᱠᱚ ᱡᱚᱢᱮᱫ, ᱮᱦᱚᱵ ᱫᱚᱠᱚ ᱡᱚᱢᱟ, ᱟᱫᱚ ᱴᱷᱤᱠ ᱠᱚ ᱛᱟᱦᱮᱱᱟ, ᱛᱟᱭᱚᱢ ᱠᱚ ᱵᱟᱹᱜᱤ ᱞᱮᱠᱷᱟᱡ ᱠᱚ ᱯᱟᱨᱮᱥᱟᱱᱚᱜᱼᱟ᱾ ᱦᱮᱸ, ᱟᱫᱚ ᱱᱩᱭ ᱦᱚᱸ ᱚᱱᱠᱟᱱᱟᱜ ᱠᱮᱥ ᱠᱟᱱ ᱜᱮᱭᱟ᱾ ᱟᱫᱚ ᱡᱩᱫᱤ ᱡᱟᱦᱟᱸ ᱛᱤᱥ ᱜᱮ ᱟᱹᱭᱩᱵ ᱵᱮᱲᱟ ᱤᱧᱟᱹᱜ ᱱᱚᱢᱵᱚᱨ ᱦᱟᱛᱟᱣ ᱢᱮ, ᱟᱨ ᱟᱹᱭᱩᱵ ᱵᱮᱲᱟ 7 ᱵᱟᱡᱮ ᱠᱷᱚᱱ 8 ᱵᱟᱡᱮ ᱵᱤᱪ ᱨᱮ, ᱦᱮᱸ, ᱯᱷᱳᱱ ᱠᱟᱛᱮ ᱰᱤᱴᱮᱞ ᱛᱮ ᱦᱟᱸᱜ ᱜᱟᱞᱢᱟᱨᱟᱣ ᱢᱮ, ᱦᱮᱸ᱾ ᱟᱫᱚ ᱚᱱᱟᱧ ᱞᱟᱹᱭ ᱟᱢᱟ ᱟᱨ ᱪᱮᱫ ᱪᱤᱠᱟ ᱦᱩᱭᱩᱜ ᱛᱟᱢᱟ ᱱᱩᱭ ᱯᱮᱥᱮᱱᱴ ᱵᱟᱨᱮᱛᱮ, ᱴᱷᱤᱠ ᱜᱮᱭᱟ? ᱟᱨ ᱩᱱᱤ ᱫᱚ ᱵᱟᱯᱞᱟ ᱥᱮ ᱵᱟᱭ ᱵᱟᱯᱞᱟᱣᱟ? ᱵᱟᱭ ᱵᱟᱯᱞᱟ᱾ ᱵᱟᱭ ᱵᱟᱯᱞᱟᱣᱟ᱾ ᱟᱪᱪᱷᱟ, ᱟᱪᱪᱷᱟ᱾ ᱛᱚᱵᱮ ᱱᱤᱛᱚᱜ ᱫᱚ ᱟᱭᱢᱟ ᱞᱮᱠᱟᱱᱟᱜ ᱢᱮᱱᱟᱜᱼᱟ, ᱢᱤᱫ ᱢᱟ ᱵᱟᱭ ᱟᱸᱡᱚᱢᱟ ᱠᱟᱛᱷᱟ, ᱨᱟᱱ ᱵᱟᱭ ᱡᱚᱢᱟ, ᱟᱨ ᱟᱯᱮᱭᱟᱜ ᱠᱟᱛᱷᱟ ᱵᱟᱭ ᱟᱸᱡᱚᱢ ᱮᱫᱟ, ᱚᱱᱟᱛᱮ ᱟᱭᱢᱟ ᱞᱮᱠᱟᱱᱟᱜ ᱯᱨᱚᱵᱞᱮᱢ ᱟᱛᱳ ᱨᱮ, ᱚᱲᱟᱜ ᱨᱮ ᱢᱮᱱᱟᱜᱼᱟ᱾ ᱟᱫᱚ ᱚᱱᱟ ᱠᱚ ᱥᱚᱞᱵᱷ ᱞᱟᱹᱜᱤᱫ ᱫᱚ ᱟᱢ ᱢᱤᱫ ᱫᱚᱢ ᱧᱤᱫᱟᱹ ᱦᱟᱸᱜ ᱜᱟᱞᱢᱟᱨᱟᱣ, ᱛᱮᱦᱤᱧ ᱠᱷᱟᱡ ᱜᱟᱯᱟ ᱡᱟᱦᱟᱸ ᱛᱤᱥ ᱜᱮ ᱟᱹᱭᱩᱵ ᱵᱮᱲᱟ ᱥᱚᱢᱚᱭᱮᱢ ᱧᱟᱢᱟ, 7 ᱠᱷᱚᱱ 8 ᱵᱟᱡᱮ ᱵᱷᱤᱛᱨᱤ ᱨᱮ ᱟᱹᱭᱩᱵ ᱵᱮᱲᱟ, ᱦᱮᱸ᱾ ᱟᱫᱚ ᱚᱱᱟ ᱵᱤᱥᱛᱟᱨ ᱛᱮᱞᱟᱝ ᱜᱟᱞᱢᱟᱨᱟᱜᱼᱟ, ᱤᱱᱟᱹ ᱠᱟᱛᱮᱧ ᱞᱟᱹᱭ ᱫᱟᱲᱮᱭᱟᱢᱟ ᱪᱮᱫ ᱠᱚ ᱪᱮᱫ ᱠᱚ, ᱚᱠᱟ ᱠᱚᱨᱮᱢ ᱟᱹᱜᱩᱭᱮᱭᱟ, ᱚᱠᱟ ᱠᱚᱨᱮᱢ ᱨᱟᱱ ᱦᱚᱪᱚᱭᱮᱭᱟ, ᱴᱷᱤᱠ ᱜᱮᱭᱟ? ᱴᱷᱤᱠ ᱜᱮᱭᱟ᱾ ᱟᱫᱚ ᱪᱮᱫᱟᱜ ᱥᱮ ᱱᱤᱛᱚᱜ ᱡᱮᱥᱮ ᱱᱤᱛᱚᱜ ᱢᱟᱞᱤᱧ ᱞᱟᱹᱭᱟᱢ ᱠᱷᱟᱱ ᱫᱚ ᱢᱤᱫ ᱫᱚᱢ ᱟᱹᱜᱩ ᱠᱮᱭᱟ ᱱᱚᱰᱮ ᱨᱤᱱᱯᱟᱥ ᱨᱮ, ᱠᱟᱸᱠᱮ ᱨᱮ, ᱦᱮᱸ᱾ ᱦᱮᱸ᱾ ᱱᱚᱰᱮᱢ ᱟᱹᱜᱩ ᱠᱮᱭᱟ, ᱢᱤᱫ ᱫᱚᱢ ᱞᱮ ᱧᱮᱞ ᱠᱮᱭᱟ, ᱟᱨ ᱵᱚᱞᱮ ᱡᱮᱥᱮ ᱫᱷᱚᱨᱢᱥᱟᱞᱟ ᱢᱮᱱᱟᱜᱼᱟ, 5-6 ᱫᱤᱱ ᱞᱮ ᱫᱚᱦᱚ ᱠᱮᱭᱟ ᱱᱚᱰᱮ, ᱟᱢ ᱦᱚᱸᱢ ᱛᱟᱦᱮᱸ ᱠᱚᱜᱼᱟ ᱥᱮ ᱯᱚᱨᱤᱵᱟᱨ ᱥᱟᱶᱛᱮ᱾ ᱟᱫᱚ ᱱᱚᱰᱮ ᱞᱮ ᱨᱟᱱ ᱠᱮᱭᱟ, ᱤᱱᱟᱹ ᱠᱟᱛᱮ ᱞᱮ ᱵᱩᱡᱷᱟᱹᱣ ᱠᱮᱭᱟ ᱰᱤᱴᱮᱞ ᱛᱮ, ᱦᱮᱸ᱾ ᱟᱨ ᱯᱚᱥᱪᱤᱢ ᱵᱟᱝᱜᱟᱞ ᱨᱮ ᱢᱮᱱ ᱠᱷᱟᱡ ᱫᱚ ᱯᱩᱨᱩᱞᱤᱭᱟ ᱨᱮᱦᱚᱸ ᱦᱚᱥᱯᱤᱴᱟᱞ ᱢᱮᱱᱟᱜᱼᱟ, ᱢᱤᱫᱴᱮᱡ ᱵᱚᱦᱨᱚᱢᱯᱩᱨ ᱨᱮ ᱦᱚᱥᱯᱤᱴᱟᱞ ᱢᱮᱱᱟᱜᱼᱟ, ᱚᱠᱟ ᱨᱮᱠᱚ ᱵᱷᱚᱨᱛᱤᱭᱮᱫ ᱠᱚᱣᱟ᱾ ᱴᱷᱤᱠ ᱜᱮᱭᱟ? ᱟᱫᱚ ᱡᱟᱦᱟᱸ ᱥᱮᱫ ᱤᱫᱤ ᱜᱮᱛᱚ ᱟᱹᱰᱤ ᱥᱚᱢᱚᱥᱥᱟ ᱜᱮᱭᱟ᱾ ᱟᱪᱪᱷᱟ, ᱤᱫᱤ ᱜᱮ ᱟᱹᱰᱤ ᱢᱩᱥᱠᱤᱞ᱾ ᱟᱫᱚ ᱚᱱᱟ ᱞᱟᱹᱜᱤᱫ ᱫᱚ ᱪᱤᱠᱟ ᱦᱩᱭᱩᱜᱼᱟ? ᱨᱟᱱᱤᱧ ᱞᱟᱹᱭ ᱟᱢᱟ ᱱᱟᱦᱟᱜ, ᱤᱧᱡᱮᱠᱥᱚᱱ ᱮᱢ ᱮᱢᱟᱭᱟ᱾ ᱤᱧᱡᱮᱠᱥᱚᱱ ᱮᱢ ᱠᱟᱛᱮ ᱵᱚᱞᱮ ᱵᱳᱡᱽ ᱛᱷᱚᱲᱟ ᱠᱚᱢᱚᱜ ᱛᱟᱭᱟ, ᱦᱮᱸ᱾ ᱟᱫᱚ ᱩᱱ ᱡᱚᱠᱷᱚᱱ ᱮᱢ ᱟᱹᱜᱩ ᱫᱟᱲᱮᱭᱟᱭᱟ ᱡᱟᱦᱟᱸ ᱞᱮᱠᱟ᱾ ᱯᱟᱹᱨᱣᱟᱹ ᱠᱚ ᱧᱩᱭᱟ ᱥᱮ? ᱯᱟᱹᱨᱣᱟᱹ ᱧᱩᱭᱟ ᱥᱮ ᱵᱟᱝ? ᱦᱚᱲ ᱛᱟᱦᱮᱸ ᱪᱮ᱾ ᱦᱮᱸ, ᱟᱫᱚ ᱠᱟᱛᱷᱟ ᱫᱚ ᱠᱟᱱᱟ, ᱟᱭᱢᱟ ᱞᱮᱠᱟᱱᱟᱜ ᱯᱨᱚᱵᱞᱮᱢ ᱫᱚ ᱢᱮᱱᱟᱜ ᱜᱮᱭᱟ, ᱟᱹᱰᱤ ᱰᱷᱮᱨ ᱯᱨᱚᱵᱞᱮᱢ ᱢᱮᱱᱟᱜᱼᱟ ᱟᱢ ᱥᱟᱶᱛᱮ᱾ ᱛᱚ ᱚᱱᱟ ᱠᱚᱜᱮ ᱞᱟᱝ ᱰᱤᱥᱠᱟᱥᱟ ᱟᱞᱟᱜᱽ ᱛᱮ, ᱦᱮᱸ᱾ ᱵᱮᱥᱤ ᱧᱤᱫᱟᱹᱢ ᱜᱟᱞᱢᱟᱨᱟᱜᱼᱟ ᱛᱚ, ᱧᱤᱫᱟᱹ᱾ ᱟᱫᱚ ᱤᱧᱟᱹᱜ ᱱᱚᱢᱵᱚᱨ ᱦᱟᱛᱟᱣ ᱢᱮ, 99955, ᱯᱷᱳᱱ ᱫᱟᱲᱮᱭᱟᱜ ᱟᱢ ᱥᱮ ᱱᱩᱭ ᱥᱩᱨᱮᱱᱫᱨᱚ ᱵᱟᱵᱩ ᱴᱤᱵᱷᱤ ᱨᱮ ᱦᱟᱸᱜ ᱩᱫᱩᱜ ᱟᱢᱟ, ᱦᱮᱸ᱾ ᱴᱷᱤᱠ ᱜᱮᱭᱟ? ᱟᱨ ᱢᱤᱫ ᱫᱚᱢ ᱜᱟᱞᱢᱟᱨᱟᱜᱼᱟ, ᱟᱫᱚ ᱤᱧᱡᱮᱠᱥᱚᱱ ᱠᱚ ᱞᱟᱹᱭ ᱟᱢᱟ, ᱟᱨ ᱤᱧᱡᱮᱠᱥᱚᱱ ᱠᱚ ᱮᱢ ᱵᱟᱲᱟ ᱦᱚᱪᱚ ᱠᱟᱛᱮ ᱟᱹᱜᱩᱭᱮᱢ ᱚᱸᱰᱮ᱾ ᱟᱪᱪᱷᱟ, ᱟᱨ ᱢᱤᱫ ᱥᱚᱨᱠᱟᱨᱤ ᱦᱚᱥᱯᱤᱴᱟᱞ ᱠᱟᱱᱟ ᱟᱨ ᱯᱚᱭᱥᱟ ᱵᱟᱝ ᱞᱟᱜᱟᱜᱼᱟ ᱚᱸᱰᱮ, ᱦᱮᱸ᱾ ᱥᱚᱨᱠᱟᱨᱤ ᱦᱚᱥᱯᱤᱴᱟᱞ ᱠᱟᱱᱟ, ᱯᱚᱭᱥᱟ ᱵᱟᱝ ᱞᱟᱜᱟᱜᱼᱟ᱾ ᱯᱚᱭᱥᱟ ᱫᱚ ᱠᱩᱞ ᱢᱤᱞᱟᱹᱣ ᱠᱟᱛᱮ ᱚᱸᱰᱮ 5-6 ᱫᱤᱱᱮᱢ ᱫᱚᱦᱚ ᱞᱮᱠᱷᱟᱡ ᱫᱚ ᱟᱢᱟᱜ ᱡᱚᱢ ᱧᱩ ᱮᱠᱮᱱ ᱟᱨ ᱨᱟᱱ ᱮᱢᱟᱱ ᱦᱚᱸ ᱧᱟᱢᱚᱜᱼᱟ᱾ ᱟᱨ ᱛᱟᱦᱮᱸ ᱨᱮᱭᱟᱜ ᱡᱟᱦᱟᱱ ᱯᱚᱭᱥᱟ ᱵᱟᱝ ᱞᱟᱜᱟᱜᱼᱟ, ᱵᱟᱝ ᱫᱚ ᱰᱚᱠᱴᱚᱨᱟᱜ ᱯᱚᱭᱥᱟ ᱞᱟᱜᱟᱜᱼᱟ, ᱵᱟᱝ ᱫᱚ ᱱᱟᱨᱥᱟᱜ ᱯᱚᱭᱥᱟ ᱞᱟᱜᱟᱜᱼᱟ, ᱴᱷᱤᱠ ᱜᱮᱭᱟ? ᱟᱫᱚ ᱠᱩᱞ ᱢᱤᱞᱟᱹᱣ ᱠᱟᱛᱮ ᱟᱢ ᱟᱹᱜᱩ ᱨᱮ ᱡᱳᱨ ᱥᱮ ᱯᱚᱭᱥᱟ ᱞᱟᱜᱟᱣ ᱟᱢᱟ᱾ ᱱᱚᱰᱮ ᱠᱷᱚᱨᱪᱟ ᱫᱚ ᱱᱚᱰᱮ ᱞᱟᱜᱽᱵᱷᱟᱜᱽ 500 ᱵᱷᱤᱛᱤᱨ ᱛᱮ ᱡᱚᱛᱚ ᱠᱷᱚᱨᱪᱟ ᱦᱩᱭᱩᱜᱼᱟ᱾ ᱴᱷᱤᱠ ᱜᱮᱭᱟ? ᱢᱚᱛᱞᱚᱵ ᱥᱤᱨᱯ ᱦᱤᱡᱩᱜ ᱥᱮᱱᱚᱜ ᱨᱮᱭᱟᱜ ᱟᱨ ᱭᱟ ᱟᱢᱟᱜ ᱚᱠᱚᱭ ᱮᱴᱮᱱᱰᱮᱱᱴ ᱠᱚ ᱛᱟᱦᱮᱱᱟ, ᱩᱱᱠᱩᱣᱟᱜ ᱮᱠᱮᱱ ᱠᱷᱚᱨᱪᱟ ᱞᱟᱜᱟᱜᱼᱟ᱾ ᱨᱟᱱᱚᱜ ᱨᱮᱭᱟᱜ ᱟᱨ ᱢᱟᱹᱨᱤᱡ ᱚᱸᱰᱮ ᱛᱟᱦᱮᱱᱟ, ᱚᱱᱟ ᱠᱚ ᱨᱮᱭᱟᱜ ᱫᱚ ᱯᱚᱭᱥᱟ ᱵᱟᱝ ᱞᱟᱜᱟᱜᱼᱟ᱾ ᱥᱮ ᱵᱟᱝ ᱫᱚ ᱢᱤᱫᱴᱮᱱ ᱵᱟᱲᱟ ᱢᱩᱥᱠᱤᱞ ᱠᱟᱛᱷᱟ ᱫᱚ ᱱᱚᱣᱟ ᱠᱟᱱᱟ ᱡᱮ ᱚᱱᱠᱟᱱ ᱦᱚᱲ ᱠᱚ, ᱡᱮ ᱚᱱᱠᱟᱱ ᱨᱩᱜᱤ ᱠᱚ ᱛᱟᱦᱮᱱ ᱠᱟᱱᱟ, ᱩᱱᱠᱩ ᱨᱟᱱ ᱵᱟᱠᱚ, ᱢᱟᱱ ᱞᱤᱭᱟ ᱰᱟᱠᱛᱚᱨ ᱨᱟᱱ ᱮ ᱚᱞ ᱠᱮᱫᱟ, ᱢᱮᱱᱠᱷᱟᱱ ᱩᱱᱠᱩ ᱢᱟ ᱨᱟᱱ ᱢᱟ ᱡᱚᱢ ᱵᱟᱠᱚ ᱡᱚᱢᱟ, ᱟᱠᱚᱣᱟᱜ ᱢᱚᱱᱮ ᱞᱮᱠᱟ ᱛᱮᱠᱚ ᱪᱟᱞᱟᱜᱼᱟ᱾ ᱛᱚ ᱡᱚᱵᱚᱨᱫᱚᱥᱛᱤ ᱨᱟᱱ ᱦᱚᱸ ᱵᱟᱢ ᱡᱚᱢ ᱦᱚᱪᱚ ᱫᱟᱲᱮᱭᱟᱭᱟ᱾ ᱱᱚᱣᱟ ᱪᱮᱫ ᱞᱮᱠᱟ, ᱱᱚᱣᱟ ᱨᱮᱭᱟᱜ ᱡᱟᱦᱟᱱ ᱵᱤᱠᱚᱞᱯ ᱢᱮᱱᱟᱜᱼᱟ ᱥᱮ ᱪᱮᱫ? ᱱᱚᱣᱟ ᱟᱹᱰᱤ ᱢᱟᱨᱟᱝ ᱥᱚᱢᱚᱥᱥᱟ ᱠᱟᱱᱟ ᱵᱚᱞᱮ, ᱱᱚᱣᱟ ᱟᱞᱮ ᱵᱤᱵᱷᱟᱜᱽ ᱨᱮ ᱥᱮ ᱢᱟᱱᱥᱤᱠ ᱨᱳᱜᱽ ᱵᱤᱵᱷᱟᱜᱽ ᱨᱮ ᱵᱚᱞᱮ ᱟᱹᱰᱤ ᱢᱟᱨᱟᱝ ᱥᱚᱢᱚᱥᱥᱟ ᱠᱟᱱᱟ᱾ ᱱᱚᱣᱟ ᱫᱚ ᱪᱮᱫ ᱫᱤᱠᱠᱟᱛ ᱢᱮᱱᱟᱜᱼᱟ? ᱱᱚᱣᱟ ᱫᱚ ᱮᱠ ᱛᱚ ᱨᱮᱸᱜᱮᱡ ᱦᱚᱲ ᱠᱟᱱᱟ ᱠᱚ ᱟᱛᱳ ᱨᱮᱱ, ᱟᱨ ᱨᱮᱸᱜᱮᱡ ᱦᱚᱲ ᱴᱷᱮᱡ ᱯᱚᱭᱥᱟ ᱵᱟᱹᱱᱩᱜᱼᱟ, ᱦᱚᱲ ᱦᱚᱸᱠᱚ ᱠᱚᱢ ᱜᱮᱭᱟ᱾ ᱤᱱᱟᱹ ᱠᱟᱛᱮ ᱚᱠᱚᱭ ᱩᱱᱤ ᱥᱟᱛᱮ ᱛᱟᱦᱮᱱᱟ ᱦᱟᱢᱮᱥᱟ, ᱟᱨ ᱚᱠᱚᱭ ᱩᱱᱤ ᱥᱟᱢᱵᱲᱟᱣᱮᱭᱟ, ᱡᱚᱛᱚ ᱦᱚᱲᱟᱜ ᱟᱯᱱᱟᱨ ᱟᱯᱱᱟᱨ ᱠᱟᱹᱢᱤ᱾ ᱟᱫᱚ ᱚᱱᱟ ᱞᱮᱠᱟᱛᱮ ᱟᱹᱰᱤ ᱰᱷᱮᱨ ᱚᱱᱠᱟ ᱥᱚᱢᱚᱥᱥᱟ ᱦᱩᱭᱩᱜ ᱠᱟᱱᱟ᱾ ᱟᱨ ᱞᱟᱥᱴ ᱨᱮ ᱪᱮᱫ ᱦᱩᱭᱩᱜ ᱠᱟᱱᱟ, ᱤᱠᱟᱹ ᱦᱚᱸᱠᱚ ᱤᱠᱟᱹ ᱜᱤᱰᱤ ᱠᱟᱠᱚ ᱠᱟᱱᱟ ᱚᱱᱠᱟ ᱛᱮ᱾ ᱟᱫᱚ ᱱᱚᱣᱟ ᱠᱷᱚᱱ ᱵᱟᱪᱞᱟᱜ ᱞᱟᱹᱜᱤᱫ ᱫᱚ ᱮᱠᱪᱩᱭᱮᱞᱤ ᱱᱚᱣᱟ ᱫᱚ ᱜᱚᱵᱷᱚᱨᱱᱢᱮᱱᱴᱟᱜ ᱵᱚᱞᱮ ᱤᱭᱟᱹ ᱦᱩᱭᱩᱜᱼᱟ, ᱯᱨᱳᱮᱠᱴᱤᱵᱷ ᱮᱠᱥᱮᱱ ᱦᱩᱭᱩᱜ ᱡᱟᱹᱨᱩᱲᱟ᱾ ᱡᱮᱞᱮ ᱡᱚᱛᱚ ᱵᱟᱨᱭᱟ ᱰᱤᱥᱴᱨᱤᱠᱴ, ᱯᱮᱭᱟ ᱰᱤᱥᱴᱨᱤᱠᱴ ᱨᱮ ᱢᱤᱫᱴᱮᱡ ᱦᱚᱥᱯᱤᱴᱟᱞ ᱚᱱᱠᱟᱭ ᱵᱮᱱᱟᱣ᱾ ᱟᱨ ᱢᱮᱱᱟᱜᱼᱟ, ᱮᱥᱮ ᱫᱚ ᱯᱚᱞᱤᱥᱤ ᱨᱮᱫᱚ ᱱᱚᱣᱟ ᱢᱮᱱᱟᱜᱼᱟ, ᱢᱮᱱᱠᱷᱟᱱ ᱵᱚᱞᱮ ᱡᱚ ᱵᱷᱤ ᱠᱟᱨᱚᱱ ᱛᱮ ᱵᱚᱞᱮ ᱵᱟᱝ ᱦᱩᱭ ᱫᱟᱲᱮ ᱠᱟᱫᱟ᱾ ᱛᱚ ᱱᱚᱣᱟ ᱞᱟᱹᱜᱤᱫ ᱫᱚ ᱮᱠᱪᱩᱭᱮᱞᱤ ᱱᱚᱣᱟ ᱦᱤᱥᱟᱹᱵ ᱛᱮ ᱱᱩᱠᱩ ᱫᱚ ᱮᱱᱛᱮᱫ ᱯᱮᱥᱮᱱᱴ ᱠᱟᱱᱟ ᱠᱚ ᱛᱚ, ᱩᱱᱠᱩ ᱫᱚ ᱵᱟᱠᱚ ᱨᱚᱲ ᱫᱟᱲᱮᱭᱟᱜᱼᱟ᱾ ᱟᱪᱪᱷᱟ, ᱡᱮᱥᱮ ᱱᱤᱛ ᱵᱮᱡᱽᱱᱟᱛᱷ ᱵᱟᱵᱩᱭ ᱨᱚᱲ ᱠᱮᱫᱟ ᱡᱮ ᱤᱫᱤ ᱦᱚᱸ ᱢᱩᱥᱠᱤᱞ ᱜᱮᱭᱟ, ᱪᱤᱠᱟᱛᱮ ᱤᱫᱤᱭᱮᱭᱟ? ᱚᱱᱮᱢ ᱞᱟᱹᱭ ᱠᱮᱫᱟ ᱵᱚᱞᱮ ᱢᱤᱫᱴᱮᱱ ᱤᱧᱡᱮᱠᱥᱚᱱ ᱦᱟᱸᱜ ᱧᱩᱛᱩᱢᱤᱧ ᱮᱢᱟᱢᱟ, ᱚᱱᱟ ᱤᱧᱡᱮᱠᱥᱚᱱ ᱞᱮᱠᱷᱟᱱ ᱛᱚᱵᱮ ᱩᱱᱤ ᱫᱚ ᱛᱷᱚᱲᱟ ᱥᱟᱢᱵᱲᱟᱣ ᱫᱟᱲᱮᱭᱟᱭᱟ, ᱠᱚᱱᱴᱨᱳᱞ ᱫᱟᱲᱮᱭᱟᱭᱟ᱾ ᱟᱨ ᱢᱤᱫᱴᱮᱡ ᱵᱮᱵᱚᱥᱛᱷᱟ ᱦᱩᱭ ᱫᱟᱲᱮᱭᱟᱜᱼᱟ, ᱵᱚᱞᱮ ᱚᱠᱚᱭ ᱢᱮᱱᱴᱟᱞ ᱯᱮᱥᱮᱱᱴ ᱢᱮᱱᱟᱜ ᱩᱱᱠᱩ ᱫᱚ ᱯᱩᱞᱤᱥ ᱴᱷᱮᱡ ᱟᱜᱟᱨ ᱞᱟᱹᱭ ᱠᱟᱛᱮ ᱦᱚᱸ ᱯᱩᱞᱤᱥ ᱦᱚᱸᱠᱚ ᱟᱹᱜᱩ ᱫᱟᱲᱮᱭᱟᱠᱚᱣᱟ᱾ ᱟᱪᱪᱷᱟ, ᱦᱮᱸ᱾ ᱚᱱᱟ ᱢᱤᱫᱴᱮᱡ ᱦᱩᱭ ᱫᱟᱲᱮᱭᱟᱜᱼᱟ᱾ ᱢᱚᱛᱞᱚᱵ, ᱯᱩᱞᱤᱥ ᱠᱟᱥᱴᱚᱰᱤ ᱞᱮᱠᱟᱢ ᱢᱮᱱ ᱫᱟᱲᱮᱭᱟᱜᱼᱟ᱾ ᱦᱮᱸ, ᱯᱩᱞᱤᱥ ᱠᱟᱥᱴᱚᱰᱤ ᱞᱮᱠᱟ ᱫᱚ ᱩᱱᱤ ᱫᱚ ᱟᱹᱜᱩ ᱤᱭᱟᱹᱭᱟᱠᱚ, ᱱᱩᱭ ᱵᱟᱞᱮ ᱤᱫᱤ ᱫᱟᱲᱮᱭᱟᱭ ᱠᱟᱱᱟ, ᱟᱨ ᱦᱚᱲᱮ ᱯᱟᱨᱮᱥᱟᱱᱮᱫ ᱞᱮᱭᱟ᱾ ᱟᱫᱚ ᱞᱚ ᱮᱱᱰ ᱚᱨᱰᱟᱨ ᱯᱨᱚᱵᱞᱮᱢ ᱦᱩᱭᱱᱟ, ᱟᱫᱚ ᱚᱱᱟ ᱯᱩᱞᱤᱥ ᱠᱚᱠᱚ ᱜᱚᱲᱚ ᱫᱟᱲᱮᱭᱟᱭ ᱠᱟᱱᱟ᱾ ᱟᱪᱪᱷᱟ, ᱱᱚᱣᱟ ᱱᱤᱭᱚᱢ ᱢᱟ ᱤᱧ ᱦᱚᱸ ᱵᱟᱹᱧ ᱵᱟᱲᱟᱭ ᱠᱟᱱ ᱛᱟᱦᱮᱸᱫ᱾ ᱵᱚᱞᱮ, ᱥᱟᱫᱷᱟᱨᱚᱱ ᱦᱚᱲ ᱫᱚ ᱪᱮᱫ ᱮᱢ ᱢᱮᱱᱟ, ᱵᱚᱞᱮ, ᱤᱧ ᱦᱚᱸ ᱵᱟᱹᱧ ᱵᱟᱲᱟᱭ ᱠᱟᱱ ᱛᱟᱦᱮᱸᱱᱟ, ᱵᱚᱞᱮ, ᱱᱚᱝᱠᱟᱱ ᱯᱨᱟᱣᱫᱷᱟᱱ ᱢᱮᱱᱟᱜᱼᱟ, ᱵᱚᱞᱮ, ᱯᱩᱞᱤᱥ ᱜᱮ ᱩᱱᱤ ᱠᱟᱥᱴᱚᱰᱤ ᱨᱮ ᱠᱟᱛᱮ ᱠᱚ ᱦᱟᱥᱯᱟᱛᱟᱞ ᱦᱟᱹᱵᱤᱡ ᱠᱚ ᱤᱫᱤ ᱦᱚᱴᱚ ᱜᱮᱭᱟ᱾ ᱢᱤᱫᱴᱮᱡ ᱟᱨᱦᱚᱸ ᱠᱚᱞᱟᱨ ᱢᱮᱱᱟᱭᱟ, ᱯᱷᱳᱱ ᱨᱮ ᱟᱨᱦᱚᱸ ᱢᱤᱫᱴᱮᱱ ᱠᱚᱞᱟᱨ ᱢᱮᱱᱟᱭᱟ᱾ ᱩᱱᱤ ᱡᱚᱲᱟᱣ ᱞᱮᱱᱠᱷᱟᱱ ᱦᱟᱸᱜ ᱩᱱᱤ ᱥᱚᱸᱜᱮ ᱦᱚᱸ ᱜᱟᱞᱢᱟᱨᱟᱣ ᱦᱩᱭᱩᱜᱼᱟ, ᱩᱱᱤᱭᱟᱜ ᱦᱚᱸ ᱛᱷᱚᱲᱟ ᱥᱚᱢᱚᱥᱥᱟ ᱞᱟᱝ ᱟᱸᱡᱚᱢᱟ᱾ ᱢᱮᱱᱠᱷᱟᱱ ᱱᱚᱣᱟ ᱛᱟᱞᱟᱨᱮ ᱱᱚᱣᱟ ᱞᱟᱝ ᱜᱟᱞᱢᱟᱨᱟᱣ ᱞᱟᱹᱜᱤᱫ ᱡᱮ ᱚᱠᱟ ᱱᱚᱝᱠᱟᱱ ᱯᱚᱨᱤᱥᱛᱷᱤᱛᱤ ᱨᱮ ᱟᱵᱚ ᱛᱟᱞᱟᱨᱮ ᱡᱚᱛᱚ ᱠᱷᱚᱱ ᱢᱩᱥᱠᱤᱞ ᱠᱟᱛᱷᱟ ᱫᱚ ᱱᱚᱣᱟ ᱠᱟᱱᱟ ᱡᱮ ᱥᱟᱢᱟᱡᱤᱠ ᱥᱚᱦᱭᱳᱜᱽ ᱵᱟᱵᱚᱱ ᱧᱟᱢ ᱛᱤᱭᱳᱜ ᱮᱫᱟ᱾ ᱥᱟᱢᱟᱡᱤᱠ ᱥᱟᱯᱳᱨᱴ ᱚᱠᱚᱭ ᱦᱚᱸ ᱵᱟᱠᱚ ᱥᱩᱨᱩᱜᱼᱟ, ᱢᱮᱱ ᱫᱟᱲᱮᱭᱟᱜᱼᱟ᱾ ᱡᱮᱥᱮ ᱱᱚᱣᱟ ᱯᱟᱜᱚᱞᱯᱚᱱ ᱦᱩᱭᱱᱟ, ᱢᱤᱫᱴᱮᱱ ᱵᱤᱢᱟᱨᱤ ᱦᱩᱭᱱᱟ, ᱭᱟ ᱠᱩᱥᱴ ᱨᱳᱜᱽ ᱦᱩᱭᱱᱟ, ᱚᱱᱟ ᱠᱚ ᱞᱮᱠᱟᱱ ᱵᱤᱢᱟᱨᱤ ᱨᱮ ᱥᱚᱢᱟᱡᱽ ᱨᱮᱱ ᱦᱚᱲ ᱠᱚ ᱮᱠᱟᱞ ᱠᱚ ᱵᱷᱮᱜᱟᱨᱚᱜᱼᱟ᱾ ᱮᱴᱟᱜ ᱞᱮᱠᱟᱱ ᱨᱩᱣᱟᱹ ᱛᱟᱦᱮᱱ ᱠᱷᱟᱱ, ᱡᱮᱥᱮ ᱢᱟᱱ ᱞᱮ ᱞᱟᱡ ᱦᱟᱹᱥᱩ ᱛᱟᱦᱮᱱ ᱠᱷᱟᱱ, ᱵᱚᱦᱚᱜ ᱦᱟᱹᱥᱩ ᱛᱟᱦᱮᱱ ᱠᱷᱟᱱ, ᱡᱮᱥᱮ ᱪᱮᱱᱱᱟᱭ ᱨᱟᱱᱚᱜ ᱤᱧ ᱪᱟᱞᱟᱜ ᱠᱟᱱᱟ, ᱥᱮ ᱮᱢᱥ ᱤᱧ ᱪᱟᱞᱟᱜ ᱠᱟᱱᱟ, ᱥᱮ ᱡᱟᱦᱟᱸ ᱛᱮ ᱮᱴᱟᱜ, ᱛᱚ ᱚᱱᱠᱟ ᱡᱚᱠᱷᱚᱱ ᱫᱚ ᱡᱟᱦᱟᱸᱭ ᱯᱮᱲᱟ ᱯᱟᱹᱨᱣᱟᱹ ᱦᱚᱸᱠᱚ, ᱩᱱᱠᱩ ᱦᱚᱸᱠᱚ ᱜᱚᱲᱚᱜᱼᱟ, ᱵᱚᱞᱮ ᱦᱟᱥᱯᱟᱛᱟᱞ ᱪᱟᱞᱟᱜ ᱞᱟᱹᱜᱤᱫ᱾ ᱢᱮᱱᱠᱷᱟᱱ ᱱᱚᱣᱟ ᱞᱮᱠᱟᱱ ᱵᱤᱢᱟᱨᱤ ᱡᱚᱠᱷᱚᱱ ᱫᱚ ᱚᱠᱚᱭ ᱜᱮ ᱵᱟᱠᱚ ᱥᱩᱨᱩᱜᱼᱟ᱾ ᱦᱮᱸ, ᱥᱟᱹᱨᱤ ᱠᱟᱛᱷᱟ ᱠᱟᱱ ᱜᱮᱭᱟ᱾ ᱢᱮᱱᱠᱷᱟᱱ ᱫᱚ ᱱᱚᱣᱟ ᱛᱤᱱᱟᱹᱜ ᱟᱨᱟᱢ ᱛᱮ ᱤᱞᱟᱡᱽ ᱦᱩᱭ ᱫᱟᱲᱮᱭᱟᱜᱼᱟ, ᱥᱮ ᱠᱤᱰᱱᱤ ᱨᱮᱭᱟᱜ ᱥᱮ ᱦᱟᱨᱴ ᱨᱮᱭᱟᱜ ᱥᱮ ᱮᱴᱟᱜ ᱛᱤᱱᱟᱹᱜ ᱵᱤᱵᱷᱟᱜᱽ ᱨᱮᱭᱟᱜ ᱵᱤᱢᱟᱨᱤ ᱢᱮᱱᱟᱜᱼᱟ, ᱚᱱᱟ ᱠᱚᱫᱚ ᱩᱱᱟᱹᱜ ᱩᱥᱟᱹᱨᱟ ᱫᱚ ᱵᱟᱝ ᱵᱮᱥᱚᱜᱼᱟ᱾ ᱟᱫᱚ ᱱᱚᱣᱟ ᱨᱮ ᱵᱚᱞᱮ ᱦᱚᱲ ᱮᱱᱛᱮᱫ, ᱡᱮᱭᱥᱮ ᱦᱚᱲ ᱮᱱᱛᱮᱫ ᱟᱵᱚ ᱡᱚᱛᱚ ᱥᱚᱢᱟᱡᱽ ᱟᱨ ᱥᱟᱶ ᱥᱟᱶᱛᱮ ᱜᱚᱵᱷᱚᱨᱱᱢᱮᱱᱴ, ᱵᱟᱱᱟ ᱦᱚᱲᱟᱜ ᱵᱚᱞᱮ ᱥᱚᱢᱚᱱᱵᱚᱭ ᱥᱛᱷᱟᱯᱤᱛ ᱠᱟᱛᱮ ᱡᱩᱫᱤ ᱪᱮᱫ ᱞᱮᱠᱟ ᱯᱚᱞᱤᱥᱤ ᱟᱨ ᱛᱤᱱᱟᱹᱜ ᱱᱤᱰ ᱢᱮᱱᱟᱜᱼᱟ, ᱡᱟᱹᱨᱩᱲ ᱢᱮᱱᱟᱜᱼᱟ, ᱚᱱᱟ ᱟᱫᱷᱟᱨ ᱛᱮ ᱡᱩᱫᱤ ᱠᱟᱹᱢᱤ ᱦᱩᱭᱩᱜ ᱠᱷᱟᱡ ᱵᱟᱝ, ᱛᱚᱵᱮ ᱱᱩᱠᱩᱣᱟᱜ ᱯᱨᱚᱵᱞᱮᱢ ᱫᱚ ᱟᱨᱟᱢ ᱛᱮ ᱥᱚᱞᱵᱷ ᱫᱟᱲᱮᱭᱟᱜᱼᱟ᱾ ᱟᱫᱚ ᱪᱩᱸᱠᱤ ᱚᱱᱟ ᱞᱮᱠᱟ ᱵᱟᱝ ᱦᱩᱭ ᱫᱟᱲᱮᱭᱟᱜ ᱠᱟᱱᱟ, ᱡᱚ ᱵᱷᱤ ᱠᱟᱨᱚᱱ ᱛᱮ, ᱪᱟᱦᱮ ᱮᱱᱛᱮᱫ ᱟᱵᱚ ᱚᱠᱚᱭ ᱢᱮᱱᱟᱜ ᱠᱚ ᱛᱟᱵᱚᱱᱟ, ᱛᱤᱱᱟᱹᱜ ᱥᱚᱢᱟᱡᱽ ᱨᱮᱱ ᱵᱷᱚᱞᱮᱱᱴᱤᱭᱟᱨ ᱢᱮᱱᱟᱜ ᱠᱚᱣᱟ, ᱪᱟᱦᱮ ᱮᱱᱛᱮᱫ ᱚᱠᱚᱭ ᱫᱚᱠᱚ ᱡᱤᱛᱟᱹᱣ ᱟᱠᱟᱱ ᱟᱨ ᱚᱠᱚᱭ ᱫᱚ ᱵᱟᱠᱚ ᱡᱤᱛᱟᱹᱣ ᱟᱠᱟᱱ, ᱩᱱᱠᱩ ᱮᱠ ᱛᱚ ᱵᱟᱠᱚ ᱵᱟᱰᱟᱭᱟ, ᱟᱨ ᱠᱚ ᱵᱟᱰᱟᱭ ᱠᱷᱟᱡ ᱩᱱᱠᱩᱣᱟᱜ ᱠᱩᱪ ᱞᱤᱢᱤᱴᱮᱥᱚᱱ ᱦᱚᱸ ᱢᱮᱱᱟᱜᱼᱟ᱾ ᱟᱨ ᱚᱱᱟ ᱟᱨ ᱞᱤᱢᱤᱴᱮᱥᱚᱱ ᱤᱭᱟᱹᱛᱮ ᱵᱚᱞᱮ ᱯᱚᱞᱤᱥᱤ ᱨᱮᱭᱟᱜ ᱤᱢᱯᱞᱤᱢᱮᱱᱴᱮᱥᱚᱱ ᱵᱟᱝ ᱦᱩᱭᱩᱜ ᱠᱟᱱᱟ᱾ ᱯᱚᱞᱤᱥᱤ ᱫᱚ ᱚᱞᱨᱮᱰᱤ ᱢᱮᱱᱟᱜᱼᱟ, ᱢᱮᱱᱠᱷᱟᱱ ᱚᱱᱟ ᱨᱮᱭᱟᱜ ᱤᱢᱯᱞᱤᱢᱮᱱᱴᱮᱥᱚᱱ ᱵᱟᱝ ᱦᱩᱭᱩᱜ ᱠᱟᱱᱟ᱾ ᱚᱱᱟ ᱨᱮ ᱤᱪᱪᱷᱟ ᱥᱚᱠᱛᱤ ᱦᱚᱸ ᱢᱮᱱᱟᱜᱼᱟ ᱥᱮ ᱵᱟᱝ ᱵᱟᱰᱟᱭ ᱦᱚᱸ ᱢᱮᱱᱟᱜᱼᱟ᱾ ᱦᱮᱸ, ᱚᱜᱽᱜᱟᱱᱛᱟ ᱦᱚᱸ ᱢᱤᱫᱴᱮᱱ ᱢᱟᱨᱟᱝ ᱢᱟᱨᱟᱝ ᱵᱚᱡᱚᱦ ᱠᱟᱱᱟ᱾ ᱚᱜᱽᱜᱟᱱᱛᱟ, ᱚᱜᱽᱜᱟᱱᱛᱟ᱾ ᱫᱩᱢᱠᱟ ᱵᱟᱥᱠᱤᱱᱟᱛᱷ ᱠᱷᱚᱱ ᱢᱤᱫᱴᱮᱱ ᱠᱚᱞᱟᱨ ᱢᱮᱱᱟᱭᱟ, ᱥᱩᱨᱮᱱᱫᱚᱨ ᱴᱩᱰᱩ᱾ ᱩᱱᱤ ᱯᱷᱳᱱ ᱨᱮ ᱦᱩᱭᱩᱜ ᱠᱟᱱᱟ, ᱩᱱᱠᱩ ᱜᱷᱟᱨᱚᱸᱡᱽ ᱨᱮᱦᱚᱸ ᱱᱚᱝᱠᱟᱱ ᱥᱚᱢᱚᱥᱭᱟ ᱢᱮᱱᱟᱜᱼᱟ᱾ ᱥᱩᱨᱮᱱᱫᱚᱨ ᱴᱩᱰᱩ, ᱯᱷᱳᱱ ᱞᱟᱭᱤᱱ ᱛᱮ ᱡᱚᱲᱟᱣ ᱤᱧ ᱢᱟ᱾ ᱟᱪᱪᱷᱟ᱾ ᱴᱷᱤᱠ ᱜᱮᱭᱟ, ᱩᱱ ᱥᱚᱸᱜᱮ ᱯᱷᱳᱱ ᱥᱚᱸᱜᱮ, ᱱᱚᱝᱠᱟ ᱜᱮ ᱯᱷᱳᱱ ᱛᱮᱦᱚᱸ ᱟᱵᱚ ᱵᱚᱱ ᱢᱤᱫ ᱮᱴᱟᱜ ᱴᱷᱮᱱ ᱱᱚᱣᱟ ᱥᱟᱸᱫᱮᱥ ᱵᱚᱱ ᱤᱫᱤ ᱥᱮᱴᱮᱨ ᱢᱟ᱾ ᱟᱨ ᱚᱠᱚᱭ ᱠᱚ ᱦᱚᱲ ᱱᱚᱣᱟ ᱯᱨᱳᱜᱨᱟᱢ ᱠᱚ ᱧᱮᱞᱮᱫ ᱠᱟᱱ, ᱩᱱᱠᱩᱣᱟᱜ ᱦᱚᱸ ᱱᱚᱣᱟ ᱫᱟᱭᱤᱛᱛᱚ ᱠᱟᱱᱟ, ᱩᱱᱠᱩᱣᱟᱜ ᱦᱚᱸ ᱱᱚᱣᱟ ᱡᱤᱢᱢᱮᱫᱟᱨᱤ ᱠᱟᱱᱟ ᱡᱮ ᱚᱱᱟ ᱨᱮᱭᱟᱜ, ᱚᱱᱟ ᱚᱱᱠᱟᱱ ᱚᱠᱟ ᱯᱚᱨᱤᱵᱟᱨ ᱨᱮ, ᱚᱠᱟ ᱜᱷᱟᱨᱚᱸᱡᱽ ᱨᱮ ᱱᱚᱝᱠᱟᱱ ᱛᱟᱠᱞᱤফ ᱨᱮ ᱢᱮᱱᱟᱜ ᱠᱚ ᱦᱚᱲ, ᱩᱱᱠᱩ ᱞᱟᱹᱭ ᱠᱚᱢᱟ, ᱩᱱᱠᱩ ᱦᱚᱸ ᱡᱟᱱᱠᱟᱨᱤ ᱮᱢᱟ ᱠᱚᱢᱟ ᱡᱮ ᱱᱚᱝᱠᱟᱱ ᱱᱚᱝᱠᱟᱱ ᱯᱚᱨᱤᱥᱛᱷᱤᱛᱤ ᱨᱮ ᱱᱚᱝᱠᱟᱱ ᱱᱚᱝᱠᱟᱱ ᱟᱵᱚ ᱠᱷᱟᱥᱠᱟᱨ ᱥᱯᱮᱥᱟᱞᱤ ᱟᱵᱚ ᱟᱹᱫᱤᱵᱟᱹᱥᱤ ᱛᱟᱞᱟ ᱨᱮᱦᱚᱸ ᱢᱤᱫᱴᱮᱱ ᱱᱚᱝᱠᱟᱱ ᱰᱚᱠᱴᱚᱨ ᱢᱮᱱᱟᱭᱟ, ᱚᱠᱚᱭ ᱫᱚ ᱱᱚᱝᱠᱟ, ᱱᱚᱣᱟ ᱨᱩᱣᱟᱹ ᱨᱮᱭᱟᱜ ᱮ ᱨᱟᱱᱮᱫ ᱠᱚᱣᱟ᱾ ᱟᱨ ᱥᱚᱨᱠᱟᱨᱤ ᱰᱚᱠᱴᱚᱨ ᱠᱟᱱᱟᱭ, ᱥᱚᱨᱠᱟᱨᱤ ᱦᱟᱥᱯᱟᱛᱟᱞ ᱠᱟᱱᱟ, ᱯᱚᱭᱥᱟ ᱵᱟᱝ ᱞᱟᱜᱟᱜ ᱠᱟᱱᱟ, ᱚᱱᱟᱛᱮ ᱵᱮᱦᱤᱪᱚᱠ ᱠᱷᱟᱹᱞᱤ ᱥᱟᱯᱲᱟᱣ ᱠᱟᱛᱮ ᱩᱱᱤ ᱴᱷᱮᱱ ᱦᱟᱥᱯᱟᱛᱟᱞ ᱦᱤᱡᱩᱜ ᱟᱨ ᱰᱟᱠᱛᱟᱨ ᱴᱷᱮᱱ ᱧᱟᱯᱟᱢᱚᱜ ᱟᱨ ᱥᱮᱴᱮᱨᱚᱜ ᱜᱮ ᱟᱜᱟᱨ ᱦᱩᱭ ᱞᱮᱱᱠᱷᱟᱱ ᱛᱚ ᱞᱟᱦᱟ ᱥᱮᱭᱟᱜ ᱤᱞᱟᱡᱽ ᱭᱟ ᱞᱟᱦᱟ ᱥᱮᱭᱟᱜ ᱨᱟᱱ ᱫᱚ ᱦᱩᱭ ᱫᱟᱲᱮᱭᱟᱜᱼᱟ᱾ ᱟᱨ ᱟᱭᱢᱟ ᱟᱭᱢᱟ ᱥᱟᱨᱦᱟᱣ᱾ ᱨᱳᱡᱽ ᱦᱤᱞᱳᱜ 7 ᱵᱟᱡᱮ ᱠᱷᱚᱱ 8 ᱵᱟᱡᱮ ᱱᱚᱣᱟ ᱱᱚᱢᱵᱚᱨ ᱠᱚ ᱠᱚᱞ ᱫᱟᱲᱮᱭᱟᱜᱼᱟ᱾ ᱦᱮᱸ᱾ ᱴᱷᱤᱠ ᱜᱮᱭᱟ, ᱚᱱᱟ ᱱᱟᱢᱵᱟᱨ ᱟᱞᱮᱭᱟᱜ ᱴᱮᱞᱤᱵᱷᱤᱡᱚᱱ ᱥᱠᱨᱤᱱ ᱨᱮ ᱪᱟᱞᱟᱜ ᱠᱟᱱᱟ, ᱚᱱᱟ ᱱᱟᱢᱵᱟᱨ ᱦᱟᱸᱜ ᱱᱳᱴ ᱯᱮ ᱟᱨ ᱱᱳᱴ ᱠᱟᱛᱮ ᱚᱱᱟ ᱱᱟᱢᱵᱟᱨ ᱰᱟᱠᱛᱟᱨ ᱥᱟᱦᱟᱵ ᱯᱷᱳᱱ ᱫᱟᱲᱮᱭᱟᱜᱼᱟ ᱯᱮ ᱟᱨ ᱯᱷᱳᱱ ᱠᱟᱛᱮ ᱯᱚᱨᱟᱢᱚᱨᱥ ᱦᱟᱛᱟᱣ ᱯᱮ, ᱥᱚᱞᱦᱟ ᱦᱟᱛᱟᱣ ᱯᱮ᱾ ᱟᱨ ᱢᱮᱱᱠᱷᱟᱱ ᱨᱟᱱ ᱫᱚ, ᱤᱞᱟᱡᱽ ᱫᱚ, ᱢᱟᱱᱮ ᱯᱩᱨᱟᱹ ᱤᱞᱟᱡᱽ ᱫᱚ ᱦᱟᱥᱯᱟᱛᱟᱞ ᱥᱮᱴᱮᱨ ᱠᱟᱛᱮ ᱜᱮ ᱦᱩᱭ ᱫᱟᱲᱮᱭᱟᱜᱼᱟ᱾ ᱢᱮᱱᱠᱷᱟᱱ ᱯᱷᱳᱱ ᱛᱮ ᱢᱤᱫᱴᱮᱱ ᱥᱟᱞᱦᱟ ᱦᱟᱛᱟᱣ ᱠᱟᱛᱮ ᱢᱤᱫᱴᱮᱱ ᱨᱟᱥᱛᱟ ᱦᱚᱨ ᱩᱰᱩᱠ ᱠᱟᱛᱮ ᱟᱜᱟᱨ ᱯᱩᱞᱤᱥ ᱠᱟᱥᱴᱚᱰᱤ ᱨᱮ, ᱡᱮᱞᱮᱠᱟ ᱞᱟᱹᱭ ᱠᱮᱫᱟ ᱡᱮ ᱯᱩᱞᱤᱥ ᱠᱟᱥᱴᱚᱰᱤ ᱨᱮᱦᱚᱸ ᱢᱟᱹᱨᱤᱡ ᱠᱚ ᱦᱟᱥᱯᱟᱛᱟᱞ ᱠᱚ ᱟᱹᱜᱩ ᱫᱟᱲᱮᱭᱟᱠᱚᱣᱟ, ᱱᱚᱝᱠᱟᱱ ᱱᱚᱝᱠᱟᱱ ᱡᱟᱱᱠᱟᱨᱤ ᱢᱮᱱᱟᱜᱼᱟ ᱥᱩᱵᱷᱟᱥ ᱥᱚᱨᱮᱱ ᱴᱷᱮᱱ, ᱰᱚᱠᱴᱚᱨ ᱥᱩᱵᱷᱟᱥ ᱥᱚᱨᱮᱱ ᱴᱷᱮᱱ᱾ ᱚᱱᱠᱟ ᱥᱟᱞᱦᱟ ᱦᱟᱛᱟᱣ ᱠᱟᱛᱮ ᱦᱟᱥᱯᱟᱛᱟᱞ ᱦᱮᱡ ᱠᱟᱛᱮ ᱜᱮ, ᱦᱟᱥᱯᱟᱛᱟᱞ ᱥᱮᱴᱮᱨ ᱠᱟᱛᱮ ᱜᱮ ᱰᱚᱠᱴᱚᱨ ᱴᱷᱮᱱ ᱫᱩᱲᱩᱵ ᱠᱟᱛᱮ ᱧᱟᱯᱟᱢ ᱠᱟᱛᱮ ᱜᱮ ᱱᱚᱣᱟ ᱨᱮᱭᱟᱜ ᱵᱮᱥ ᱛᱮ ᱤᱞᱟᱡᱽ ᱦᱩᱭ ᱫᱟᱲᱮᱭᱟᱜᱼᱟ᱾ ᱵᱨᱮᱠ ᱛᱟᱭᱚᱢ ᱟᱛᱟᱝ ᱫᱟᱨᱟᱢᱮᱫ ᱯᱮᱭᱟ, ᱟᱯᱮ ᱯᱮ ᱧᱮᱞ ᱠᱟᱱᱟ ᱫᱟ ᱥᱚᱨᱮᱱ ᱥᱳ, ᱟᱨ ᱫᱟ ᱥᱚᱨᱮᱱ ᱥᱳ ᱨᱮ ᱤᱧ ᱥᱚᱸᱜᱮ ᱢᱮᱱᱟᱭᱟ ᱢᱟᱱᱥᱤᱠ ᱨᱳᱜᱽ ᱨᱮᱱ ᱰᱟᱠᱛᱚᱨ ᱰᱚᱠᱴᱚᱨ ᱥᱩᱵᱷᱟᱥ ᱥᱚᱨᱮᱱ᱾ ᱟᱹᱰᱤ ᱟᱹᱰᱤ ᱤᱱᱴᱟᱨᱮᱥᱴᱤᱝ ᱠᱟᱛᱷᱟ ᱦᱩᱭ ᱠᱟᱱᱟ᱾ ᱱᱚᱣᱟ ᱟᱨᱦᱚᱸ ᱠᱤᱪᱷᱩ ᱠᱟᱛᱷᱟ, ᱠᱤᱪᱷᱩ ᱥᱟᱣᱟᱞ ᱥᱟᱨᱮᱡ ᱢᱮᱱᱟᱜᱼᱟ, ᱚᱱᱟ ᱠᱚ ᱵᱟᱰᱟᱭ ᱡᱚᱝ ᱤᱧ ᱢᱮᱱᱟ᱾ ᱡᱚᱛᱚ ᱠᱷᱚᱱ ᱢᱟᱨᱟᱝ ᱢᱩᱥᱠᱤᱞ ᱠᱟᱱᱟ, ᱢᱤᱫᱴᱮᱡ ᱢᱟᱱᱥᱤᱠ ᱨᱳᱜᱤᱭᱟᱜ ᱥᱳᱥᱟᱞ ᱥᱴᱮᱴᱟᱥ ᱪᱟᱵᱟᱜ ᱠᱟᱱᱟ᱾ ᱟᱨ ᱮᱠᱮᱱ ᱩᱱᱤᱭᱟᱜ ᱜᱮ ᱵᱟᱝ ᱪᱟᱵᱟᱜ ᱠᱟᱱᱟ, ᱜᱷᱟᱨᱚᱸᱡᱽ ᱨᱮᱱ ᱦᱚᱲ ᱦᱚᱸ, ᱢᱚᱛᱞᱚᱵ ᱟᱜᱟᱨ ᱚᱱᱟ ᱚᱲᱟᱜ ᱨᱮ ᱡᱟᱦᱟᱸᱭ ᱜᱷᱟᱨᱚᱸᱡᱽ ᱨᱮ ᱟᱜᱟᱨ ᱡᱟᱦᱟᱸᱭ ᱢᱟᱱᱥᱤᱠ ᱨᱳᱜᱤ ᱢᱮᱱᱟᱭᱟ, ᱯᱟᱜᱽᱞᱟ ᱢᱮᱱᱟᱭ ᱠᱷᱟᱱ, ᱚᱱᱟ ᱚᱲᱟᱜ ᱨᱮᱫᱚ ᱚᱠᱚᱭ ᱵᱟᱯᱞᱟᱭ, ᱵᱟᱹᱦᱩ ᱵᱤᱴᱤ ᱵᱟᱯᱞᱟᱭᱮᱭᱟ, ᱚᱱᱟ ᱵᱚᱞᱮ ᱥᱳᱥᱟᱞ ᱥᱴᱮᱴᱟᱥ ᱨᱮ ᱟᱹᱰᱤ ᱢᱟᱨᱟᱝ ᱟᱥᱟᱨ ᱯᱟᱲᱟᱜ ᱠᱟᱱᱟ᱾ ᱥᱟᱭᱫ ᱱᱚᱣᱟ ᱛᱮᱦᱚᱸ ᱟᱹᱰᱤ ᱦᱚᱲ ᱱᱚᱣᱟ ᱢᱮᱱ ᱡᱚᱝ ᱜᱮ ᱵᱟᱠᱚ ᱢᱮᱱᱫᱟ, ᱵᱚᱞᱮ ᱤᱧ ᱵᱚᱞᱮ ᱛᱷᱚᱲᱟ ᱴᱮᱱᱥᱚᱱ ᱤᱧ ᱟᱹᱭᱠᱟᱹᱣ ᱮᱫᱟ ᱥᱮ ᱛᱷᱚᱲᱟ ᱰᱤᱯᱨᱮᱥᱚᱱ ᱤᱧ ᱵᱩᱡᱷᱟᱹᱣ ᱮᱫᱟ᱾ ᱦᱮᱸ, ᱱᱚᱣᱟ ᱨᱮ ᱡᱮᱥᱮ ᱥᱮᱫᱟᱭ ᱫᱚᱠᱚ ᱢᱮᱱᱮᱫ ᱛᱟᱦᱮᱸᱫ ᱵᱚᱞᱮ ᱡᱮᱥᱮ ᱚᱠᱚᱭ ᱞᱮᱯᱨᱳᱥᱤ ᱛᱟᱦᱮᱱ ᱠᱟᱱ ᱛᱟᱠᱚᱣᱟ, ᱚᱱᱟ ᱠᱩᱥᱴ ᱨᱳᱜᱽ, ᱩᱱᱠᱩ ᱚᱲᱟᱜ ᱨᱮ ᱵᱟᱠᱚ ᱵᱟᱯᱞᱟᱜ ᱠᱟᱱ ᱛᱟᱦᱮᱸᱫ᱾ ᱧᱮᱞᱮᱫ ᱛᱟᱦᱮᱸᱫ ᱱᱩᱭ ᱫᱚ ᱠᱩᱥᱴ ᱨᱳᱜᱽ ᱠᱟᱱ ᱛᱟᱭᱟ᱾ ᱟᱨ ᱟᱹᱰᱤ ᱞᱟᱡᱟᱣ ᱯᱟᱲᱟ ᱨᱮᱭᱟᱜ ᱠᱟᱛᱷᱟ ᱩᱱ ᱡᱚᱠᱷᱚᱱ ᱛᱟᱦᱮᱸ ᱠᱟᱱᱟ ᱵᱚᱞᱮ ᱡᱟᱦᱟᱸᱭ ᱵᱮᱥᱨᱟ ᱠᱟᱱ ᱠᱷᱟᱡ ᱩᱱᱤ ᱴᱷᱮᱱ ᱵᱟᱹᱧ ᱵᱟᱯᱞᱟᱜᱼᱟ, ᱚᱱᱟ ᱠᱚᱦᱚᱸ ᱛᱟᱦᱮᱸ ᱠᱟᱱᱟ᱾ ᱦᱮᱸ᱾ ᱱᱤᱛᱚᱜ ᱚᱱᱟ ᱨᱮᱭᱟᱜ ᱜᱮ ᱨᱩᱯᱮᱢ ᱧᱮᱞ ᱞᱮᱠᱷᱟᱡ ᱵᱚᱞᱮ ᱱᱤᱛ ᱫᱚ ᱱᱚᱣᱟ ᱠᱟᱱᱟ ᱵᱚᱞᱮ ᱡᱮᱥᱮ ᱱᱩᱭ ᱡᱟᱦᱟᱸᱭ ᱦᱚᱲᱮ ᱨᱩᱣᱟᱹᱜ ᱠᱟᱱᱟ, ᱟᱫᱚ ᱨᱩᱣᱟᱹᱜ ᱠᱟᱱ ᱠᱷᱟᱡ ᱫᱚ ᱚᱱᱟ ᱦᱚᱲ ᱨᱮᱱ ᱢᱟ ᱮᱝᱜᱮᱡᱽ ᱢᱟᱠᱚ ᱛᱟᱦᱮᱱ ᱜᱮᱭᱟ, ᱯᱟᱨᱮᱥᱟᱱ ᱠᱚ ᱛᱟᱦᱮᱱ ᱜᱮᱭᱟ᱾ ᱟᱜᱟᱞ ᱵᱟᱜᱟᱞ ᱨᱮᱱ ᱦᱚᱲ ᱠᱚ ᱢᱮᱱᱟ ᱵᱚᱞᱮ ᱵᱟᱝ, ᱩᱱᱠᱩ ᱚᱲᱟᱜ ᱨᱮᱫᱚ ᱱᱚᱣᱟ ᱨᱩᱣᱟᱹ ᱢᱮᱱᱟᱜᱼᱟ᱾ ᱦᱮᱸ, ᱟᱫᱚ ᱱᱚᱣᱟ ᱨᱩᱣᱟᱹ ᱢᱮᱱᱟᱜ ᱠᱷᱟᱡ ᱫᱚ ᱵᱚᱞᱮ ᱠᱩᱨᱩᱢᱩᱴᱩᱭᱟᱠᱚ ᱵᱚᱞᱮ ᱚᱱᱟ ᱥᱟᱶᱛᱮ ᱵᱟᱯᱞᱟᱜ ᱵᱟᱝ ᱨᱮᱭᱟᱜ᱾ ᱚᱱᱠᱟ ᱢᱮᱱᱟᱜᱼᱟ᱾ ᱦᱟᱞᱟᱸᱠᱤ ᱦᱚᱲ ᱠᱷᱚᱡ ᱡᱟᱹᱥᱛᱤ ᱵᱚᱞᱮ ᱮᱴᱟᱜ ᱡᱟᱹᱛ ᱨᱮ ᱢᱮᱱᱟᱜᱼᱟ ᱡᱟᱹᱥᱛᱤ ᱱᱚᱣᱟ ᱫᱚ, ᱢᱮᱱᱠᱷᱟᱱ ᱟᱵᱚ ᱨᱮᱦᱚᱸ ᱢᱮᱱᱟᱜᱼᱟ᱾ ᱴᱷᱤᱠ ᱜᱮᱭᱟ᱾ ᱢᱮᱱᱠᱷᱟᱡ ᱵᱚᱞᱮ ᱚᱠᱟ ᱮᱱᱛᱮᱫ ᱤᱭᱟᱹ ᱠᱟᱱᱟ, ᱨᱩᱣᱟᱹ ᱠᱟᱱᱟ, ᱨᱩᱣᱟᱹ ᱫᱚ ᱡᱚᱛᱚ ᱦᱚᱲ ᱨᱮᱜᱮ ᱢᱮᱱᱟᱜᱼᱟ᱾ ᱦᱮᱸ᱾ ᱨᱩᱣᱟᱹ ᱞᱮᱠᱟ ᱜᱮ ᱠᱟᱱᱟ᱾ ᱨᱩᱣᱟᱹ ᱚᱱᱠᱟᱱ ᱪᱤᱡᱽ ᱠᱟᱱᱟ ᱵᱚᱞᱮ ᱚᱠᱚᱭ ᱦᱚᱸ ᱚᱱᱠᱟ ᱵᱟᱹᱱᱩᱜᱼᱟ ᱵᱚᱞᱮ ᱚᱠᱚᱭ ᱫᱚ ᱨᱩᱣᱟᱹ ᱠᱷᱚᱡ ᱫᱚᱢ ᱤᱢᱤᱭᱩᱱ ᱜᱮᱭᱟ ᱵᱚᱞᱮ, ᱵᱷᱮᱠᱥᱤᱱ, ᱦᱮᱸ, ᱵᱚᱞᱮ ᱤᱥᱚᱨ ᱵᱟᱵᱟ ᱵᱚᱞᱮ ᱵᱷᱮᱠᱥᱤᱱᱮ ᱮᱢ ᱠᱟᱜ ᱢᱮᱭᱟ ᱵᱟᱢ ᱨᱩᱣᱟᱹᱜᱼᱟ ᱢᱮᱱᱛᱮ, ᱚᱱᱟ ᱠᱟᱛᱷᱟ ᱫᱚ ᱵᱟᱝ ᱠᱟᱱᱟ᱾ ᱦᱮᱸ᱾ ᱟᱫᱚ ᱟᱢ ᱫᱚ ᱵᱚᱞᱮ ᱧᱮᱞ ᱞᱮᱠᱷᱟᱡ ᱡᱮᱥᱮ ᱤᱧ ᱜᱮ ᱱᱤᱛᱚᱜ, ᱤᱧ ᱢᱟᱱᱮ ᱱᱤᱛᱚᱜ ᱴᱷᱤᱠ ᱜᱮᱢ ᱧᱮᱞᱤᱧ ᱠᱟᱱᱟ, ᱥᱮ ᱱᱟᱱᱟ ᱛᱟᱠᱚ ᱦᱚᱸ ᱴᱷᱤᱠ ᱜᱮᱭᱟ ᱠᱚ, ᱵᱟᱵᱟ ᱦᱚᱸ ᱴᱷᱤᱠ ᱜᱮ ᱛᱟᱦᱮᱸ ᱠᱟᱱᱟ᱾ ᱢᱮᱱᱠᱷᱟᱡ ᱦᱟᱲᱟᱢᱵᱟ ᱨᱮᱱ ᱟᱡ ᱜᱚᱜᱚ ᱫᱚ ᱵᱟᱝ, ᱱᱚᱣᱟ ᱮᱱᱛᱮ ᱵᱟᱭᱯᱳᱞᱟᱨ ᱯᱨᱚᱵᱞᱮᱢ ᱛᱟᱦᱮᱸ ᱠᱟᱱ ᱛᱟᱭᱟ, ᱱᱚᱣᱟ ᱮᱱᱛᱮ ᱵᱚᱦᱚᱜ ᱵᱟᱹᱲᱤᱡ ᱜᱮ ᱛᱟᱦᱮᱸ ᱠᱟᱱ ᱛᱟᱭᱟ᱾ ᱟᱪᱪᱷᱟ᱾ ᱩᱱᱤ ᱫᱚ ᱛᱤᱨᱮ ᱦᱟᱲᱟᱢᱵᱟᱭ ᱛᱟᱦᱮᱸ ᱠᱟᱱᱟ 6 ᱥᱟᱞ ᱨᱮᱱ, ᱩᱱ ᱡᱚᱠᱷᱚᱱ ᱮᱱᱮᱡ ᱮᱱᱮᱡ ᱛᱮ ᱵᱟᱹᱭᱦᱟᱹᱲ ᱮ ᱪᱟᱞᱟᱜ ᱠᱟᱱ ᱛᱟᱦᱮᱸᱫ, ᱟᱨ ᱮᱱᱮᱡ ᱮᱱᱮᱡ ᱛᱮ ᱵᱟᱹᱭᱦᱟᱹᱲ ᱚᱲᱟᱜ ᱮ ᱨᱩᱣᱟᱹᱲ ᱦᱤᱡᱩᱜ ᱠᱟᱱ ᱛᱟᱦᱮᱸᱫ, ᱥᱮᱨᱮᱧ ᱵᱟᱲᱟᱭᱮᱫ ᱛᱟᱦᱮᱸᱫ᱾ ᱦᱟᱲᱟᱢᱵᱟ ᱨᱮᱱ ᱟᱡ ᱫᱟᱫᱟ, ᱩᱱᱤ ᱦᱚᱸ ᱛᱤᱨᱭᱳ ᱚᱨᱚᱝ ᱵᱟᱲᱟᱭᱮᱫ ᱛᱟᱦᱮᱸᱜᱼᱟ, ᱤᱭᱟᱹ ᱨᱮ, ᱤᱭᱟᱹ ᱠᱟᱛᱮ, ᱵᱚᱞᱮ ᱰᱩᱝᱨᱤ ᱨᱮ ᱪᱟᱞᱟᱣ ᱠᱟᱛᱮ᱾ ᱟᱪᱪᱷᱟ᱾ ᱟᱫᱚ ᱚᱱᱟ ᱦᱤᱥᱴᱨᱤ ᱫᱚ ᱤᱧ ᱫᱚ ᱵᱟᱹᱧ ᱵᱟᱲᱟᱭ ᱠᱟᱱ ᱛᱟᱦᱮᱸᱜᱼᱟ᱾ ᱦᱮᱸ, ᱴᱷᱤᱠ ᱜᱮᱭᱟ? ᱦᱮᱸ᱾ ᱢᱮᱱᱠᱷᱟᱱ ᱱᱤᱛᱤᱧ ᱵᱟᱲᱟᱭ ᱠᱟᱱᱟ, ᱟᱥᱯᱟᱥ ᱨᱮᱱ ᱦᱚᱲ ᱦᱚᱸ ᱵᱟᱠᱚ ᱵᱟᱲᱟᱭᱟ᱾ ᱚᱱᱟ ᱞᱮᱠᱟᱜᱮ ᱡᱚᱛᱚ ᱦᱚᱲᱟᱜ ᱚᱲᱟᱜ ᱨᱮ ᱠᱤᱥᱤ ᱱᱟ ᱠᱤᱥᱤ ᱡᱮᱱᱟᱨᱮᱥᱚᱱ ᱨᱮ ᱵᱚᱞᱮ ᱨᱩᱣᱟᱹ ᱛᱟᱦᱮᱸ ᱠᱟᱱᱟ, ᱛᱟᱦᱮᱸ ᱠᱟᱱᱟ᱾ ᱦᱮᱸ᱾ ᱟᱫᱚ ᱛᱟᱦᱮᱸ ᱠᱟᱱ ᱠᱷᱟᱡ ᱫᱚ ᱚᱱᱟ ᱡᱩᱫᱤ ᱛᱟᱦᱮᱸ ᱠᱟᱱ ᱠᱷᱟᱡ ᱩᱱᱤᱭᱟᱜ ᱯᱤᱲᱦᱤ ᱨᱮ, ᱛᱚ ᱡᱤᱱ ᱨᱮ ᱦᱮᱡ ᱟᱠᱟᱱ ᱜᱮᱭᱟ᱾ ᱦᱮᱸ, ᱦᱮᱸ᱾ ᱟᱨ ᱡᱤᱱ ᱨᱮ ᱦᱮᱡ ᱟᱠᱟᱱ ᱠᱷᱟᱡ ᱫᱚ ᱠᱟᱵᱷᱤ ᱵᱷᱤ ᱮᱠᱥᱯᱨᱮᱥ ᱦᱳ ᱥᱟᱠᱛᱟ ᱦᱮ᱾ ᱟᱪᱪᱷᱟ᱾ ᱟᱫᱚ ᱠᱟᱵᱷᱤ ᱵᱷᱤ ᱮᱠᱥᱯᱨᱮᱥ ᱦᱳ ᱥᱟᱠᱛᱟ ᱦᱮ, ᱩᱥᱠᱳ ᱵᱟᱪᱱᱮ ᱠᱮ ᱞᱤᱭᱮ ᱟᱵᱚ ᱫᱚ ᱪᱮᱫ ᱪᱤᱠᱟ ᱦᱩᱭᱩᱜ ᱛᱟᱵᱚᱱᱟ? ᱢᱟᱦᱚᱞ ᱵᱮᱱᱟᱣ ᱦᱩᱭᱩᱜ ᱛᱟᱵᱚᱱᱟ᱾ ᱢᱟᱦᱚᱞ ᱢᱚᱛᱞᱚᱵ ᱚᱱᱠᱟᱱ ᱥᱢᱩᱛᱷ ᱢᱟᱦᱚᱞ ᱛᱟᱦᱮᱱ ᱡᱟᱹᱨᱩᱲᱟ, ᱡᱮᱥᱮ ᱢᱟᱱ ᱞᱤᱭᱟ ᱮᱱᱛᱮᱫ ᱯᱟᱨᱤᱵᱟᱨᱤᱠ ᱯᱚᱨᱤᱥᱛᱷᱤᱛᱤ ᱦᱩᱭᱱᱟ, ᱟᱹᱛᱩ ᱨᱮᱭᱟᱜ ᱯᱚᱨᱤᱥᱛᱷᱤᱛᱤ ᱦᱩᱭᱱᱟ, ᱥᱚᱢᱟᱡᱽ ᱨᱮᱭᱟᱜ ᱯᱚᱨᱤᱥᱛᱷᱤᱛᱤ ᱦᱩᱭᱱᱟ, ᱥᱮ ᱫᱤᱥᱚᱢ ᱨᱮᱭᱟᱜ ᱯᱚᱨᱤᱥᱛᱷᱤᱛᱤ ᱦᱩᱭᱱᱟ, ᱡᱚᱛᱚ ᱡᱩᱫᱤ ᱢᱚᱡᱽ ᱛᱟᱦᱮᱱ ᱠᱷᱟᱡ ᱟᱫᱚ ᱚᱱᱟ ᱮᱠᱥᱯᱨᱮᱥᱚᱱ ᱵᱟᱝ ᱦᱩᱭᱩᱜᱼᱟ᱾ ᱟᱫᱚ ᱚᱱᱟ ᱜᱮᱠᱚ ᱢᱮᱛᱟᱜᱼᱟ ᱵᱚᱞᱮ ᱥᱴᱨᱮᱥᱤᱝ ᱯᱷᱮᱠᱴᱚᱨ, ᱦᱮᱸ, ᱯᱨᱮᱥᱤᱯᱤᱴᱮᱴᱤᱝ ᱯᱷᱮᱠᱴᱚᱨ᱾ ᱵᱚᱞᱮ कौन सा ऐसा फैक्टर है जिसके वजह से इनका जो सोया हुआ बीमारी है जग गया। ᱡᱮᱥᱮ ᱱᱤᱛ ᱠᱳᱨᱳᱱᱟ ᱡᱚᱠᱷᱚᱡ, ᱦᱮᱸ, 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 2 ᱵᱚᱪᱷᱚᱨ, ᱴᱷᱤᱠ, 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 ᱴᱷᱤᱠ᱾ ᱦᱮᱸ, ᱦᱮᱸ᱾ ᱱᱤᱭᱩᱡᱽ ᱦᱚᱸᱧ ᱵᱮᱱᱟᱣ ᱞᱮᱫᱟ, ᱟᱢᱟᱜ ᱤᱱᱴᱟᱨᱵᱷᱤᱭᱩ ᱦᱚᱸ ᱛᱟᱦᱮᱸ ᱠᱟᱱᱟ ᱚᱱᱟᱨᱮ, ᱵᱚᱞᱮ ᱠᱮᱥᱮᱥ ᱟᱹᱰᱤ ᱡᱟᱹᱥᱛᱤ ᱵᱟᱲᱦᱟᱣ ᱮᱱᱟ᱾ ᱦᱮᱸ, ᱦᱮᱸ, ᱠᱟᱨᱚᱱ ᱫᱚ ᱚᱱᱟ ᱠᱟᱱ ᱜᱮᱭᱟ᱾ ᱠᱟᱨᱚᱱ ᱫᱚ ᱚᱱᱟ ᱠᱟᱱᱟ ᱡᱮ ᱵᱚᱞᱮ ᱡᱚ ᱥᱴᱨᱮᱥ ᱚᱱᱠᱟᱱ ᱪᱤᱡᱽ ᱠᱟᱱᱟ᱾ ᱥᱴᱨᱮᱥ ᱢᱚᱛᱞᱚᱵ ᱫᱚ ᱵᱩᱡᱷᱟᱹᱣ ᱢᱮ, ᱥᱟᱱᱛᱟᱲᱤ ᱛᱮ ᱪᱮᱫ ᱮᱢ ᱢᱮᱱ ᱠᱮᱭᱟ, ᱵᱚᱞᱮ ᱡᱷᱚᱸᱡᱚᱴ᱾ ᱡᱷᱚᱸᱡᱚᱴ, ᱦᱮᱸ᱾ ᱡᱷᱚᱸᱡᱚᱴ, ᱢᱤᱫ ᱞᱮᱠᱟᱱ ᱡᱷᱚᱸᱡᱚᱴ᱾ ᱦᱮᱸ᱾ ᱟᱫᱚ ᱡᱷᱚᱸᱡᱚᱴ ᱵᱟᱲᱦᱟᱣ ᱞᱮᱱᱠᱷᱟᱱ, ᱥᱴᱨᱮᱥ ᱵᱟᱲᱦᱟᱣ ᱞᱮᱱᱠᱷᱟᱱ, ᱵᱚᱞᱮ ᱚᱠᱟ ᱟᱢ ᱵᱷᱤᱛᱨᱤ ᱨᱮ ᱡᱤᱱ ᱨᱮ ᱚᱠᱟ ᱰᱚᱨᱢᱮᱱᱴ ᱥᱴᱮᱡᱽ ᱨᱮ, ᱢᱚᱛᱞᱚᱵ ᱜᱤᱛᱤᱡ ᱟᱠᱟᱱ ᱥᱴᱮᱡᱽ ᱨᱮ ᱚᱠᱟ ᱵᱤᱢᱟᱨᱤ ᱢᱮᱱᱟᱜᱼᱟ ᱥᱮ ᱯᱟᱨᱮᱥᱟᱱᱤ ᱢᱮᱱᱟᱜᱼᱟ, ᱚᱱᱟ ᱫᱚ ᱰᱷᱮᱨᱚᱜᱼᱟ᱾ ᱦᱮᱸ᱾ ᱟᱫᱚ ᱵᱚᱞᱮ ᱥᱤᱫᱷᱟᱹ ᱠᱟᱛᱷᱟ ᱛᱮᱢ ᱢᱮᱱ ᱞᱮᱠᱷᱟᱡ, ᱚᱱᱟ ᱰᱷᱮᱨᱚᱜᱼᱟ᱾ ᱦᱮᱸ᱾ ᱟᱫᱚ ᱚᱱᱟ ᱞᱮᱠᱟᱜᱮ ᱡᱮᱥᱮ ᱱᱚᱣᱟ ᱢᱤᱫᱴᱮᱡ ᱢᱟᱦᱟᱢᱟᱨᱤ ᱦᱮᱡ ᱮᱱᱟ, ᱠᱳᱨᱳᱱᱟ ᱜᱮ ᱦᱮᱡ ᱮᱱᱟ᱾ ᱠᱳᱨᱳᱱᱟ ᱨᱮ ᱪᱮᱫ ᱪᱤᱠᱟᱹᱭᱮᱱᱟ, ᱵᱚᱞᱮ ᱟᱪᱟᱱᱚᱠ ᱚᱱᱠᱟᱱ ᱪᱤᱡᱽ ᱦᱮᱡ ᱮᱱᱟ, ᱵᱚᱞᱮ ᱡᱚᱛᱚ ᱦᱚᱲ ᱦᱩᱫᱤᱥ ᱦᱩᱭᱮᱱ ᱛᱟᱠᱚᱣᱟ᱾ ᱵᱚᱞᱮ ᱛᱤᱦᱤᱧ ᱤᱧ ᱵᱟᱪᱞᱟᱜᱼᱟ ᱥᱮ ᱜᱤᱫᱽᱨᱟᱹ ᱵᱟᱪᱞᱟᱜ ᱛᱤᱧᱟᱹ ᱥᱮ ᱜᱚᱜᱚ ᱵᱟᱵᱟ ᱠᱤᱱ ᱵᱟᱪᱞᱟᱜᱼᱟ ᱥᱮ ᱵᱟᱹᱠᱤᱱ ᱵᱟᱪᱞᱟᱜᱼᱟ᱾ ᱟᱫᱚ ᱡᱚᱛᱚ ᱚᱱᱟ ᱵᱚᱦᱚᱜ ᱨᱮ ᱦᱮᱡ ᱮᱱᱟ᱾ ᱭᱟ ᱯᱷᱤᱨ ᱱᱚᱠᱨᱤ ᱵᱟᱪᱞᱟᱜ ᱛᱤᱧᱟᱹ᱾ ᱥᱮ ᱱᱚᱠᱨᱤ ᱵᱟᱪᱞᱟᱜ ᱛᱤᱧᱟᱹ, ᱱᱚᱠᱨᱤ ᱦᱚᱸ ᱪᱟᱞᱟᱣᱮᱱ ᱛᱟᱠᱚᱣᱟ ᱟᱭᱢᱟ ᱦᱚᱲᱟᱜ᱾ ᱤᱱᱟᱹ ᱠᱟᱛᱮ ᱜᱚᱡ ᱦᱚᱸ ᱜᱚᱡ ᱮᱱᱟ ᱦᱚᱲ᱾ ᱟᱫᱚ ᱚᱱᱟ ᱚᱠᱟ ᱵᱚᱛᱚᱨ ᱛᱟᱦᱮᱸᱭᱮᱱᱟ ᱛᱷᱚᱨ, ᱟᱫᱚ ᱵᱚᱛᱚᱨ ᱚᱱᱠᱟᱱᱟᱜ ᱪᱤᱡᱽ ᱠᱟᱱᱟ, ᱚᱠᱟ ᱛᱮᱫᱚ ᱥᱴᱨᱮᱥᱤᱝ ᱯᱷᱮᱠᱴᱚᱨ ᱠᱟᱱᱟ᱾ ᱥᱴᱨᱮᱥ ᱨᱮ ᱟᱹᱜᱩ ᱢᱮᱭᱟ ᱵᱚᱞᱮ, ᱟᱢ ᱵᱚᱛᱚᱨ ᱞᱮᱱᱠᱷᱟᱡ ᱫᱚ᱾ ᱢᱟᱱ ᱞᱤᱭᱟ ᱥᱟᱢᱱᱮ ᱨᱮ ᱦᱮᱡ ᱮᱱᱟ ᱢᱤᱫᱴᱮᱱ ᱤᱭᱟᱹ ᱛᱟᱹᱨᱩᱵ, ᱵᱚᱛᱚᱨᱚᱜ ᱟᱢ᱾ ᱵᱚᱛᱚᱨ ᱞᱮᱱᱠᱷᱟᱱ ᱫᱚ ᱟᱢᱟᱜ ᱵᱚᱞᱮ ᱥᱴᱨᱮᱥ ᱮᱢ ᱦᱤᱡᱩᱜᱼᱟ ᱛᱩᱨᱟᱹᱛ᱾ ᱥᱴᱨᱮᱥ ᱨᱮ ᱦᱮᱡ ᱠᱟᱛᱮ ᱭᱟ ᱛᱚᱢ ᱫᱟᱹᱲᱟ, ᱭᱟ ᱛᱚᱢ ᱵᱮᱦᱳᱥᱚᱜᱼᱟ᱾ ᱦᱮᱸ, ᱟᱫᱚᱢ ᱵᱮᱦᱳᱥ ᱮᱱᱟ, ᱢᱚᱛᱞᱚᱵ ᱚᱱᱟ ᱮᱠᱥᱯᱨᱮᱥᱚᱱ ᱠᱟᱱᱟ ᱥᱴᱨᱮᱥ ᱨᱮᱭᱟᱜ ᱜᱮ᱾ ᱟᱨ ᱚᱠᱟᱴᱟᱜ ᱥᱴᱨᱮᱥ ᱵᱟᱹᱭ ᱵᱟᱹᱭ ᱛᱮ ᱤᱭᱟᱹᱜ ᱠᱟᱱᱟ, ᱵᱚᱞᱮ ᱩᱱᱟᱹᱜ ᱥᱤᱵᱷᱤᱭᱟᱨ ᱵᱟᱹᱱᱩᱜᱼᱟ᱾ ᱡᱮᱥᱮ ᱛᱟᱹᱨᱩᱵ ᱦᱮᱡ ᱮᱱ ᱠᱷᱟᱱ ᱫᱚ ᱟᱹᱰᱤ ᱢᱟᱨᱟᱝ ᱥᱴᱨᱮᱥ ᱠᱟᱱᱟ᱾ ᱦᱮᱸ᱾ ᱢᱮᱱᱠᱷᱟᱱ ᱦᱟᱞᱠᱟ ᱦᱟᱞᱠᱟ ᱥᱴᱨᱮᱥ, ᱢᱟᱱ ᱞᱤᱭᱟ ᱵᱟᱹᱦᱩ ᱠᱩᱲᱤ ᱠᱟᱱᱟᱭ, ᱵᱟᱠᱚ ᱡᱩᱛᱤ ᱠᱟᱱᱟ, ᱦᱮᱸ, 6 ᱢᱟᱹᱦᱱᱟᱹᱭ ᱤᱱᱛᱮᱡᱟᱨ ᱠᱮᱫᱟ, ᱯᱷᱤᱨ 1 ᱥᱟᱞ ᱤᱱᱛᱮᱡᱟᱨ ᱠᱮᱫᱟ, ᱯᱷᱤᱨ 2 ᱥᱟᱞ, ᱮᱱᱦᱚᱸ ᱵᱟᱠᱚ ᱡᱩᱛᱤ ᱠᱟᱱᱟ᱾ ᱟᱫᱚ ᱩᱱᱤ ᱫᱚᱭ ᱥᱚᱝᱜᱷᱚᱨᱥ ᱨᱮ ᱢᱮᱱᱟᱭᱟ, ᱥᱚᱝᱜᱷᱚᱨᱥ ᱨᱮ ᱢᱮᱱᱟᱭᱟ, ᱥᱚᱝᱜᱷᱚᱨᱥ ᱨᱮ ᱢᱮᱱᱟᱭᱟ᱾ ᱞᱟᱥᱴ ᱨᱮ ᱩᱱᱤ ᱪᱮᱫ ᱪᱤᱠᱟᱹᱭᱟ ᱵᱚᱞᱮ, मतलब एक यील्डिंग स्टेज, मतलब ᱪᱮᱫ ᱠᱚ ᱢᱮᱱᱟ, उसको गिव अप कर देता है, अब नहीं होगा मेरे से। ᱟᱫᱚ ᱩᱱ ᱡᱚᱠᱷᱮᱡ ᱠᱷᱚᱡ ᱫᱚ ᱢᱮᱱᱴᱟᱞ ᱯᱨᱚᱵᱞᱮᱢ ᱮᱦᱚᱵᱚᱜ ᱛᱟᱭᱟ᱾ ᱦᱮᱸ, ᱟᱫᱚ ᱚᱱᱟ ᱞᱮᱠᱟᱜᱮ ᱱᱚᱣᱟ ᱚᱠᱟ ᱢᱟᱦᱟᱢᱟᱨᱤ ᱦᱮᱡ ᱮᱱᱟ, ᱛᱚ ᱢᱟᱦᱟᱢᱟᱨᱤ ᱦᱚᱸ ᱥᱴᱨᱮᱥᱟᱨ ᱛᱟᱦᱮᱸ ᱠᱟᱱᱟ᱾ ᱥᱴᱨᱮᱥᱟᱨ ᱤᱭᱟᱹᱛᱮ ᱟᱭᱢᱟ ᱞᱮᱠᱟᱱᱟᱜ ᱢᱮᱱᱴᱟᱞ ᱯᱮᱥᱮᱱᱴ ᱵᱚᱞᱮ ᱯᱨᱚᱵᱞᱮᱢ, ᱚᱠᱟ ᱫᱚ ᱰᱚᱨᱢᱮᱱᱴ ᱥᱴᱮᱡᱽ ᱨᱮ ᱛᱟᱦᱮᱸ ᱠᱟᱱᱟ, ᱚᱱᱟ ᱮᱠᱥᱯᱨᱮᱥ ᱮᱱᱟ, ᱦᱮᱡ ᱮᱱᱟ ᱮᱴᱟᱜ ᱠᱟᱛᱮ, ᱵᱚᱞᱮ ᱩᱫᱩᱜ ᱮᱱᱟ, ᱧᱮᱞ ᱧᱟᱢ ᱮᱱᱟ᱾ ᱟᱫᱚ ᱱᱚᱣᱟ ᱵᱚᱞᱮ ᱚᱱᱟᱛᱮ ᱩᱱ ᱡᱚᱠᱷᱮᱡ ᱢᱮᱱ ᱞᱮᱠᱷᱟᱡ ᱵᱚᱞᱮ ᱰᱷᱮᱨ ᱛᱮ ᱦᱚᱲ ᱱᱚᱣᱟ ᱮᱱᱡᱟᱭᱴᱤ ᱯᱨᱚᱵᱞᱮᱢ ᱛᱟᱦᱮᱸ ᱠᱟᱱ ᱛᱟᱠᱚᱣᱟ, ᱰᱤᱯᱨᱮᱥᱚᱱ ᱨᱮᱭᱟᱜ ᱯᱨᱚᱵᱞᱮᱢ ᱛᱟᱦᱮᱸ ᱠᱟᱱ ᱛᱟᱠᱚᱣᱟ, ᱟᱹᱰᱤ ᱡᱟᱹᱥᱛᱤ ᱛᱟᱦᱮᱸ ᱠᱟᱱ ᱛᱟᱠᱚᱣᱟ᱾ ᱦᱟᱞᱟᱸᱠᱤ ᱱᱤᱛ ᱦᱚᱸ ᱢᱮᱱᱟᱜ ᱜᱮᱭᱟ᱾ ᱱᱚᱰᱮ ᱟᱢ ᱴᱷᱮᱱ ᱯᱮᱥᱮᱱᱴ ᱦᱚᱸᱠᱚ ᱦᱮᱸ, ᱱᱚᱰᱮ ᱠᱚ ᱦᱤᱡᱩᱜ ᱠᱟᱱ ᱛᱟᱦᱮᱸᱜᱼᱟ, ᱦᱤᱡᱩᱜ ᱠᱟᱱ ᱛᱟᱦᱮᱸᱜ ᱠᱚ᱾ ᱟᱪᱪᱷᱟ, ᱦᱟᱞᱟᱸᱠᱤ ᱱᱩᱱᱟᱹᱜ ᱢᱟᱨᱟᱝ ᱥᱚᱝᱥᱛᱷᱟ ᱢᱮᱱᱟᱜᱼᱟ, ᱱᱩᱱᱟᱹᱜ ᱢᱟᱨᱮ ᱥᱚᱝᱥᱛᱷᱟ ᱠᱟᱱᱟ, ᱢᱚᱴᱟᱢᱩᱴᱤ 100 ᱵᱚᱪᱷᱚᱨ ᱨᱮᱭᱟᱜ ᱢᱟᱨᱮ ᱥᱚᱝᱥᱛᱷᱟ ᱠᱟᱱᱟ᱾ ᱟᱨ ᱱᱚᱣᱟ ᱨᱮᱭᱟᱜ ᱥᱤᱪᱩᱭᱮᱥᱚᱱ ᱱᱤᱛ ᱪᱮᱫ ᱞᱮᱠᱟ ᱢᱮᱱᱟᱜᱼᱟ? ᱪᱮᱫ ᱢᱮᱱ ᱫᱟᱲᱮᱭᱟᱜᱼᱟ? ᱱᱚᱣᱟ ᱨᱮᱭᱟᱜ ᱥᱤᱪᱩᱭᱮᱥᱚᱱ ᱫᱚ ᱠᱩᱨᱩᱢᱩᱴᱩ ᱫᱚ ᱢᱮᱱᱟᱜ ᱜᱮᱭᱟ, ᱢᱮᱱᱠᱷᱟᱱ ᱯᱨᱚᱵᱞᱮᱢ ᱦᱚᱸ ᱢᱮᱱᱟᱜ ᱜᱮᱭᱟ᱾ ᱯᱨᱚᱵᱞᱮᱢ ᱢᱮᱱᱟᱜ ᱜᱮᱭᱟ, ᱠᱩᱨᱩᱢᱩᱴᱩ ᱦᱚᱸ ᱢᱮᱱᱟᱜ ᱜᱮᱭᱟ᱾ ᱫᱚᱥᱟᱨ ᱠᱟᱛᱷᱟ ᱫᱚ ᱠᱟᱱᱟ ᱵᱚᱞᱮ ᱡᱮᱥᱮ ᱤᱧ ᱟᱹᱰᱤ ᱰᱮᱰᱤᱠᱮᱥᱚᱱ ᱥᱟᱞᱟᱜ ᱤᱧ ᱠᱟᱹᱢᱤ ᱠᱮᱫᱟ, ᱥᱮ ᱱᱤᱛ ᱦᱟᱹᱵᱤᱡ ᱤᱧ ᱠᱟᱹᱢᱤ ᱠᱟᱱ ᱜᱮᱭᱟ᱾ ᱰᱟᱭᱨᱮᱠᱴᱚᱨ ᱦᱚᱸᱢ ᱛᱟᱦᱮᱸ ᱠᱟᱱᱟ, ᱰᱟᱭᱨᱮᱠᱴᱚᱨ ᱤᱧ ᱛᱟᱦᱮᱸ ᱠᱟᱱᱟ, ᱰᱮᱰᱤᱠᱮᱥᱚᱱ ᱥᱟᱞᱟᱜ ᱤᱧ ᱠᱟᱹᱢᱤ ᱠᱮᱫᱟ᱾ ᱟᱨ ᱫᱚᱥᱟᱨ ᱠᱟᱛᱷᱟ ᱫᱚ ᱠᱟᱱᱟ ᱤᱧ ᱟᱹᱰᱤ ᱥᱮᱱᱥᱤᱴᱤᱵᱷᱤᱴᱤ ᱢᱮᱱᱟᱜ ᱛᱤᱧᱟᱹ ᱵᱚᱞᱮ ᱨᱮᱸᱜᱮᱡ ᱦᱚᱲ ᱞᱟᱹᱜᱤᱫ᱾ ᱦᱮᱸ, ᱥᱮᱱᱥᱤᱴᱤᱵᱷᱤᱴᱤ ᱤᱧ ᱞᱟᱹᱭ ᱢᱟ ᱚᱠᱟ ᱠᱷᱚᱡ ᱦᱤᱡᱩᱜ ᱠᱟᱱᱟ᱾ ᱡᱮᱥᱮ ᱫᱩᱢᱠᱟ ᱨᱤᱧ ᱛᱟᱦᱮᱸ ᱠᱟᱱᱟ, ᱠᱟᱨᱤᱵ ᱚᱸᱰᱮ ᱯᱟᱥᱮᱡ 3-4 ᱥᱟᱞ ᱚᱸᱰᱮᱧ ᱠᱟᱹᱢᱤ ᱠᱮᱫᱟ᱾ ᱟᱫᱚ ᱱᱚᱝᱠᱟ ᱚᱠᱟ ᱯᱨᱚᱡᱮᱠᱴ ᱤᱧ ᱪᱟᱞᱟᱣᱮᱫ ᱛᱟᱦᱮᱸᱫ, ᱱᱚᱣᱟ mental health program, National Mental Health Program ᱨᱮᱭᱟᱜ ᱯᱨᱚᱡᱮᱠᱴ ᱛᱟᱦᱮᱸ ᱠᱟᱱᱟ ᱫᱩᱢᱠᱟ ᱨᱮ᱾ ᱚᱸᱰᱮ ᱟᱭᱳ ᱦᱚᱲᱤᱧ ᱧᱮᱞᱮᱫ ᱠᱚ ᱛᱟᱦᱮᱸᱫ ᱠᱚ, ᱟᱹᱜᱩᱭᱮᱫ ᱠᱚ ᱛᱟᱦᱮᱸᱫ ᱜᱤᱫᱽᱨᱟᱹ᱾ ᱦᱮᱸ, ᱩᱱᱤ ᱜᱤᱫᱽᱨᱟᱹ ᱫᱚ ᱪᱮᱫ ᱪᱤᱠᱟᱹᱭᱮᱫ ᱛᱟᱦᱮᱸᱫ, ᱩᱱᱤ ᱫᱚᱭ ᱦᱚᱨᱚᱜ ᱠᱟᱫᱟ ᱵᱚᱞᱮ ᱵᱟᱝ ᱥᱟᱯᱷᱟ ᱛᱟᱭᱟ ᱠᱤᱪᱨᱤᱡ, ᱵᱟᱴᱚᱱ ᱵᱟᱹᱱᱩᱜᱼᱟ ᱵᱟᱨᱭᱟ ᱜᱟᱱ ᱫᱚ, ᱦᱟᱯ ᱯᱮᱱᱴ ᱦᱚᱨᱚᱜ ᱠᱟᱫᱟ, ᱚᱱᱟ ᱦᱚᱸ ᱵᱟᱝ ᱥᱟᱯᱷᱟ ᱛᱟᱭᱟ᱾ ᱟᱭᱳ ᱦᱚᱲ ᱪᱮᱫ ᱪᱤᱠᱟᱹ ᱠᱟᱫᱟ, ᱠᱷᱟᱹᱞᱤ ᱯᱟᱹᱧᱪᱤ ᱵᱟᱸᱫᱮ ᱠᱟᱛᱮ ᱵᱚᱞᱮ ᱟᱨ ᱠᱟᱹᱴᱤᱡ ᱢᱟᱪᱷᱟᱝ ᱤᱭᱟᱹ ᱞᱩᱝᱜᱤ, ᱚᱱᱟ ᱤᱭᱟᱹᱛᱮ ᱩᱱᱤ ᱦᱚᱸ ᱵᱟᱝ ᱥᱟᱯᱷᱟ ᱛᱟᱭᱟ᱾ ᱩᱱᱠᱤᱱ ᱠᱤᱱ ᱦᱮᱡ ᱮᱱᱟ, ᱚᱱᱠᱟ ᱠᱚ ᱦᱤᱡᱩᱜ ᱠᱟᱱ ᱛᱟᱦᱮᱸᱫ᱾ ᱦᱤᱡᱩᱜ ᱠᱟᱱ ᱛᱟᱦᱮᱸᱫ ᱠᱚ, ᱢᱮᱱᱫᱟ, "ᱟᱪᱪᱷᱟ, ᱱᱩᱭ ᱫᱚ ᱱᱚᱣᱟ ᱨᱩᱣᱟᱹ ᱢᱮᱱᱟᱜ ᱛᱟᱭᱟ, ᱯᱟᱨᱮᱥᱟᱱᱤ ᱢᱮᱱᱟᱜ ᱛᱟᱭᱟ, ᱢᱟ ᱱᱩᱭ ᱨᱟᱱᱮ ᱢᱮ᱾" ᱩᱱ ᱡᱚᱠᱷᱚᱱ 25 ᱴᱟᱠᱟᱧ ᱦᱟᱛᱟᱣᱮᱫ ᱛᱟᱦᱮᱸᱫ ᱞᱮ ᱨᱮᱡᱤᱥᱴᱨᱮᱥᱚᱱ ᱯᱷᱤ, ᱟᱨ ᱚᱱᱟ ᱨᱮᱜᱮ ᱨᱟᱱ ᱦᱚᱸ ᱥᱟᱱᱟᱢᱟᱜ ᱚᱱᱟ ᱨᱮᱜᱮ ᱛᱟᱦᱮᱸ ᱠᱟᱱ ᱛᱟᱦᱮᱸᱫ᱾ ᱦᱮᱸ, ᱰᱚᱠᱴᱚᱨᱟᱜ ᱯᱷᱤᱥ ᱟᱨ ᱨᱟᱱ ᱵᱟᱱᱟᱨ᱾ ᱵᱟᱥ, 25 ᱴᱟᱠᱟ ᱨᱮᱜᱮ᱾ ᱟᱫᱚ ᱩᱱᱤ ᱦᱚᱲ, ᱚᱱᱠᱟᱱ ᱦᱚᱲ ᱟᱭᱢᱟ ᱠᱚ ᱛᱟᱦᱮᱸ ᱠᱟᱱᱟ᱾ ᱦᱮᱸ, ᱟᱫᱚ ᱤᱧ ᱦᱩᱫᱤᱥ ᱠᱮᱫᱟ ᱵᱚᱞᱮ ᱪᱮᱫ ᱵᱚᱞᱮ ᱱᱩᱠᱩ ᱦᱚᱲ ᱱᱩᱱᱟᱹᱜ ᱯᱚᱯᱩᱞᱮᱥᱚᱱ ᱨᱮ ᱢᱮᱱᱟᱜ ᱠᱚᱣᱟ, ᱟᱜᱟᱨ ᱱᱩᱠᱩ ᱞᱟᱹᱜᱤᱫ ᱤᱧ ᱠᱟᱹᱢᱤ ᱠᱷᱟᱡ, ᱵᱚᱞᱮ ᱤᱧᱟᱹᱜ ᱫᱚ ᱯᱟᱥᱮᱡ ᱟᱭᱢᱟ ᱪᱮᱫ ᱠᱩᱪ ᱠᱩᱪ ᱠᱚᱢᱯᱨᱳᱢᱟᱭᱤᱡᱽ ᱦᱩᱭᱩᱜ ᱛᱤᱧᱟᱹ ᱯᱟᱨᱥᱚᱱᱟᱞ ᱫᱚ᱾ ᱦᱮᱸ, ᱦᱮᱸ᱾ ᱟᱫᱚ ᱯᱟᱨᱥᱚᱱᱟᱞ ᱠᱚᱢᱯᱨᱳᱢᱟᱭᱤᱡᱽ ᱞᱮᱠᱷᱟᱡ ᱵᱚᱞᱮ ᱱᱩᱠᱩᱣᱟᱜ ᱡᱟᱹᱥᱛᱤ ᱯᱷᱟᱭᱫᱟ ᱦᱩᱭᱩᱜᱼᱟ᱾ ᱦᱮᱸ, ᱟᱢᱟᱜ ᱯᱨᱚᱯᱷᱤᱴ ᱮᱢ ᱟᱜᱟᱨᱮᱢ ᱠᱚᱢᱯᱨᱳᱢᱟᱭᱤᱡᱽ ᱞᱮᱠᱷᱟᱱ᱾ ᱦᱮᱸ, ᱠᱚᱢᱯᱨᱳᱢᱟᱭᱤᱡᱽ ᱞᱮᱠᱷᱟᱡ ᱱᱩᱠᱩᱣᱟᱜ ᱯᱷᱟᱭᱫᱟ ᱦᱩᱭᱩᱜᱼᱟ᱾ ᱟᱫᱚ ᱱᱚᱣᱟ ᱛᱟᱦᱮᱸ ᱠᱟᱱᱟ ᱤᱧᱟᱹᱜ ᱵᱚᱞᱮ ᱢᱳᱴᱤᱵᱷᱮᱴᱤᱝ ᱯᱷᱮᱠᱴᱚᱨ, ᱡᱮ ᱵᱚᱞᱮ ᱱᱟᱦᱤ ᱦᱟᱢᱠᱚ ᱵᱚᱞᱮ ᱨᱤᱱᱯᱟᱥ ᱨᱮ ᱦᱮᱡ ᱠᱟᱛᱮ ᱠᱩᱪ ᱨᱩᱞ ᱨᱮᱜᱩᱞᱮᱥᱚᱱ ᱵᱟᱱᱟᱣ ᱨᱮᱭᱟᱜ᱾ ᱦᱮᱸ, ᱟᱫᱚ ᱠᱩᱨᱩᱢᱩᱴᱩ ᱞᱮᱫ ᱜᱮᱭᱟ, ᱢᱮᱱᱠᱷᱟᱱ ᱡᱚ ᱵᱷᱤ ᱠᱟᱨᱚᱱ ᱛᱮ ᱥᱟᱠᱥᱮᱥ ᱵᱟᱝ ᱞᱮᱱᱟ, ᱵᱚᱞᱮ ᱵᱟᱱᱟᱣ ᱠᱟᱱᱟ, ᱦᱚᱴᱚᱜ ᱴᱷᱮᱡ ᱫᱚ ᱦᱮᱡ ᱴᱷᱤᱠ ᱠᱟᱱᱟ᱾ ᱟᱪᱪᱷᱟ᱾ ᱟᱫᱚ ᱱᱤᱛᱚᱜ ᱵᱚᱞᱮ ᱚᱱᱟ ᱡᱩᱫᱤ ᱠᱚ ᱮᱯᱨᱩᱵᱷ ᱞᱮᱠᱷᱟᱡ ᱫᱚ ᱢᱤᱫ ᱥᱟᱞ ᱵᱷᱤᱛᱨᱤ ᱛᱮ ᱟᱭᱢᱟ ᱠᱟᱹᱢᱤ ᱦᱩᱭᱩᱜᱼᱟ᱾ ᱦᱮᱸ᱾ ᱟᱫᱚ ᱮᱯᱨᱩᱵᱷᱟᱞ ᱪᱟᱦᱤᱭᱮ, ᱟᱪᱪᱷᱟ, ᱵᱚᱞᱮ ᱜᱚᱵᱷᱚᱨᱱᱢᱮᱱᱴ ᱠᱷᱚᱡ᱾ ᱟᱫᱚ ᱮᱯᱨᱩᱵᱷᱟᱞ ᱱᱤᱛ ᱦᱟᱹᱵᱤᱡ ᱵᱟᱝ ᱦᱩᱭ ᱠᱟᱱᱟ, ᱡᱚ ᱵᱷᱤ ᱠᱟᱨᱚᱱ ᱛᱮ᱾ ᱟᱫᱚ ᱥᱮᱱᱥᱤᱴᱤᱵᱷᱤᱴᱤ ᱟᱹᱜᱩᱭ ᱦᱩᱭᱩᱜᱼᱟ ᱡᱚᱛᱚ ᱢᱟᱱᱣᱟ ᱨᱮ, ᱵᱚᱞᱮ ᱟᱢᱨᱮᱱ ᱥᱟᱢᱟᱝ ᱨᱮ ᱡᱩᱫᱤ ᱡᱟᱦᱟᱸᱭ ᱯᱟᱨᱮᱥᱟᱱ ᱜᱮ ᱠᱷᱟᱡ, ᱩᱱᱤᱭᱟᱜ ᱯᱨᱚᱵᱞᱮᱢ ᱥᱚᱞᱵᱷ ᱫᱚ ᱚᱠᱚᱭᱟᱜ ᱫᱟᱭᱤᱛ ᱠᱟᱱᱟ, ᱚᱠᱚᱭᱟᱜ ᱫᱟᱭᱤᱛ ᱠᱟᱱᱟ, ᱵᱚᱞᱮ ᱚᱠᱚᱭᱟᱜ ᱡᱤᱢᱢᱮᱫᱟᱨᱤ ᱠᱟᱱᱟ, ᱵᱚᱞᱮ ᱩᱥᱠᱟ ᱯᱨᱚᱵᱞᱮᱢ ᱥᱚᱞᱵᱷ ᱠᱟᱨᱱᱟ᱾ ᱟᱵᱚ ᱢᱟᱵᱚᱱ ᱯᱟᱲᱦᱟᱣᱱᱟ ᱡᱟᱦᱟᱸ ᱞᱮᱠᱟ ᱛᱮᱜᱮ, ᱟᱛᱳ ᱚᱲᱟᱜ ᱨᱮ ᱡᱚ ᱵᱷᱤ ᱛᱟᱦᱮᱸ ᱠᱟᱱᱟ, ᱯᱟᱲᱦᱟᱣ ᱠᱟᱛᱮ ᱵᱚᱱ ᱦᱮᱡ ᱮᱱᱟ᱾ ᱟᱨ ᱱᱤᱛᱚᱜ ᱟᱢ ᱡᱩᱫᱤ ᱯᱟᱣᱟᱨ ᱨᱮ ᱢᱮᱱᱟᱢ ᱠᱷᱟᱡ, ᱡᱩᱫᱤ ᱟᱢ ᱪᱮᱫᱟᱜ ᱵᱟᱢ ᱠᱟᱹᱢᱤᱭᱟ? ᱦᱮᱸ᱾ ᱚᱱᱟ ᱟᱢ ᱛᱮ ᱠᱩᱞᱤ ᱢᱮ᱾ ᱟᱢ ᱛᱮ ᱠᱩᱞᱤ ᱢᱮ, ᱤᱱᱟᱹ ᱠᱟᱛᱮ ᱧᱮᱞ ᱢᱮ, ᱤᱱᱟᱹ ᱠᱟᱛᱮ ᱯᱷᱤᱨ ᱟᱢ ᱦᱩᱫᱤᱥ ᱢᱮ᱾ ᱟᱫᱚ ᱱᱤᱛᱚᱜ ᱡᱮᱥᱮ ᱰᱷᱮᱨ ᱛᱮ ᱦᱚᱲᱮᱢ ᱧᱮᱞ ᱠᱚᱣᱟ, ᱵᱟᱝ ᱨᱚᱲ ᱡᱟᱹᱨᱩᱲᱟ ᱡᱟᱹᱥᱛᱤ ᱫᱚ, ᱢᱮᱱᱠᱷᱟᱱ ᱵᱚᱞᱮ ᱥᱚᱢᱚᱭ ᱵᱚᱱ ᱧᱟᱢ ᱮᱫᱟ, ᱯᱚᱭᱥᱟ ᱦᱚᱸᱵᱚᱱ ᱧᱟᱢ ᱮᱫᱟ᱾ ᱯᱚᱭᱥᱟ ᱨᱮᱭᱟᱜ ᱢᱤᱥᱤᱭᱩᱡᱽ ᱟᱹᱰᱤ ᱡᱟᱹᱥᱛᱤ ᱦᱩᱭᱩᱜ ᱠᱟᱱᱟ, ᱟᱨ ᱥᱚᱢᱚᱭ ᱨᱮᱭᱟᱜ ᱢᱤᱥᱤᱭᱩᱡᱽ ᱟᱹᱰᱤ ᱡᱟᱹᱥᱛᱤ ᱦᱩᱭᱩᱜ ᱠᱟᱱᱟ, ᱟᱨ ᱟᱞᱴᱤᱢᱮᱴᱞᱤ ᱟᱵᱚᱣᱟᱜ ᱡᱤᱢᱢᱮᱫᱟᱨᱤ ᱠᱷᱚᱱ ᱟᱵᱚ ᱵᱚᱱ ᱫᱟᱹᱲ ᱮᱫᱟ᱾ ᱦᱮᱸ, ᱚᱱᱟ ᱵᱟᱵᱚᱱ ᱯᱩᱨᱟᱹᱣ ᱫᱟᱲᱮᱭᱟᱜ, ᱵᱟᱵᱚᱱ ᱯᱩᱨᱟᱹᱣ ᱫᱟᱲᱮᱭᱟᱜ ᱠᱟᱱᱟ᱾ ᱚᱠᱟ ᱠᱷᱚᱱ ᱡᱟᱹᱥᱛᱤ ᱯᱮᱥᱮᱱᱴ ᱠᱚ ᱦᱤᱡᱩᱜ ᱠᱟᱱᱟ ᱱᱚᱰᱮ, ᱨᱟᱸᱪᱤ ᱠᱟᱸᱠᱮ? ᱱᱚᱰᱮ ᱫᱚ ᱮᱠᱪᱩᱭᱮᱞᱤ ᱯᱮᱥᱮᱱᱴ ᱦᱤᱡᱩᱜ ᱟᱨ ᱯᱮᱥᱮᱱᱴ ᱢᱮᱱᱟᱜ ᱠᱚ, ᱚᱱᱟ ᱫᱚ ᱵᱟᱨᱭᱟ ᱪᱤᱡᱽ ᱦᱩᱭᱱᱟ᱾ ᱟᱪᱪᱷᱟ᱾ ᱰᱷᱮᱨ ᱛᱮ ᱦᱚᱲ ᱟᱛᱳ ᱨᱮᱱ ᱵᱟᱠᱚ ᱵᱟᱲᱟᱭᱟ, ᱚᱱᱟ ᱤᱭᱟᱹᱛᱮ ᱩᱱᱠᱩ ᱵᱟᱠᱚ ᱦᱤᱡᱩᱜ ᱠᱟᱱᱟ᱾ ᱚᱠᱚᱭ ᱠᱚ ᱵᱟᱰᱟᱭ ᱠᱟᱱᱟ ᱩᱱᱠᱩ ᱦᱤᱡᱩᱜ ᱠᱟᱱᱟ᱾ ᱮᱠ ᱛᱚ ᱱᱚᱣᱟ ᱯᱷᱮᱠᱴᱚᱨ ᱦᱩᱭᱱᱟ᱾ ᱫᱚᱥᱟᱨ ᱯᱷᱮᱠᱴᱚᱨ ᱫᱚ ᱱᱚᱣᱟ ᱦᱩᱭᱱᱟ, ᱵᱚᱞᱮ ᱚᱠᱚᱭᱟᱜ ᱯᱨᱚᱵᱞᱮᱢ ᱟᱹᱰᱤ ᱡᱟᱹᱥᱛᱤᱭᱮᱱᱟ, ᱡᱟᱹᱥᱛᱤ ᱠᱚ ᱨᱚᱲ ᱮᱫᱟ, ᱡᱟᱹᱥᱛᱤ ᱫᱚᱱ ᱵᱟᱲᱟᱭᱮᱫᱟ, ᱩᱱᱠᱩ ᱠᱚ ᱦᱤᱡᱩᱜᱼᱟ ᱚᱸᱰᱮ ᱡᱟᱹᱥᱛᱤ ᱫᱚ᱾ ᱚᱠᱚᱭᱟᱜ ᱵᱟᱭ ᱨᱚᱲ ᱮᱫᱟᱭ, ᱛᱷᱤᱨ ᱟᱠᱟᱱᱟᱭ, ᱩᱱᱠᱩ ᱫᱚ ᱵᱟᱠᱚ ᱦᱤᱡᱩᱜ ᱠᱟᱱᱟ᱾ ᱩᱱᱠᱩ ᱵᱩᱡᱷᱟᱹᱣ ᱵᱟᱠᱚ ᱧᱟᱢ ᱮᱫᱟ ᱟᱛᱳ ᱨᱮᱱ ᱦᱚᱲ ᱥᱮ ᱯᱚᱨᱤᱵᱟᱨ ᱨᱮᱱ ᱦᱚᱲ ᱫᱚ ᱱᱩᱭ ᱫᱚ ᱨᱩᱣᱟᱹᱜ ᱠᱟᱱᱟ ᱢᱮᱱᱛᱮ᱾ ᱟᱫᱚ ᱟᱹᱰᱤ ᱡᱟᱹᱥᱛᱤ ᱰᱤᱥᱠᱨᱮᱯᱮᱱᱥᱤ ᱢᱮᱱᱟᱜᱼᱟ ᱡᱮ ᱵᱚᱞᱮ ᱨᱤᱯᱳᱨᱴ ᱨᱮ, ᱡᱮ ᱵᱚᱞᱮ ᱱᱚᱰᱮ ᱛᱤᱱᱟᱹᱜ ᱯᱮᱥᱮᱱᱴ ᱠᱚ ᱦᱤᱡᱩᱜ ᱠᱟᱱᱟ ᱟᱨ ᱛᱤᱱᱟᱹᱜ ᱯᱮᱥᱮᱱᱴ ᱢᱮᱱᱟᱜ ᱠᱚᱣᱟ᱾ ᱮᱱᱦᱚᱸ ᱟᱢᱟᱜ ᱥᱩᱡᱽ ᱵᱩᱡᱽ ᱛᱮ ᱚᱠᱟ ᱞᱮᱠᱟ ᱵᱩᱡᱷᱟᱹᱜ ᱠᱟᱱᱟ, ᱵᱚᱞᱮ ᱚᱠᱟ ᱨᱮ ᱡᱟᱹᱥᱛᱤ ᱱᱚᱝᱠᱟᱱᱟᱜ ᱯᱨᱚᱵᱞᱮᱢ ᱢᱮᱱᱟᱜᱼᱟ, ᱚᱠᱟ ᱥᱴᱮᱴ ᱨᱮ? ᱟᱜᱟᱨ ᱱᱤᱭᱟᱹ ᱦᱮᱸ, ᱮᱥᱮ ᱫᱚ ᱱᱚᱣᱟ ᱫᱚ ᱵᱟᱢ ᱢᱮᱱ ᱫᱟᱲᱮ ᱠᱮᱭᱟ ᱵᱚᱞᱮ ᱱᱚᱣᱟ ᱥᱴᱮᱴ ᱱᱚᱛᱮ ᱫᱚ ᱢᱮᱱᱟᱜ ᱠᱚᱣᱟ, ᱱᱚᱛᱮ ᱫᱚ ᱵᱟᱹᱱᱩᱜ ᱠᱚᱣᱟ᱾ ᱦᱮᱸ, ᱢᱮᱱᱠᱷᱟᱡ ᱵᱚᱞᱮ ᱟᱜᱟᱨ ᱨᱤᱯᱳᱨᱴ ᱮᱢ ᱧᱮᱞ ᱠᱷᱟᱡ, ᱚᱠᱟ ᱨᱤᱯᱳᱨᱴ ᱥᱟᱨᱵᱷᱮ ᱜᱮ ᱵᱟᱝ ᱦᱩᱭ ᱠᱟᱱᱟ, ᱠᱟᱛᱷᱟ ᱫᱚ ᱱᱚᱣᱟ ᱠᱟᱱᱟ᱾ ᱟᱪᱪᱷᱟ᱾ ᱥᱟᱨᱵᱷᱮ ᱜᱮ ᱵᱟᱝ ᱦᱩᱭ ᱠᱟᱱᱟ᱾ ᱥᱟᱨᱵᱷᱮ ᱚᱠᱟ ᱦᱩᱭ ᱠᱟᱱᱟ ᱟᱹᱰᱤ ᱞᱟᱦᱟᱨᱮ, ᱚᱱᱟ ᱦᱩᱭᱩᱜ ᱠᱟᱱᱟ 40 ᱥᱟᱞ ᱞᱟᱦᱟᱨᱮ ᱦᱩᱭ ᱠᱟᱱᱟ᱾ ᱚᱱᱟ ᱨᱮᱫᱚ ᱵᱟᱝᱜᱟᱞ ᱠᱚᱨᱮ ᱵᱚᱞᱮ ᱡᱟᱹᱥᱛᱤ ᱯᱮᱥᱮᱱᱴ ᱢᱮᱱᱟᱜ ᱠᱚᱣᱟ᱾ ᱵᱟᱝᱜᱟᱞ ᱮᱨᱤᱭᱟ ᱨᱮ᱾ ᱦᱮᱸ᱾ ᱵᱟᱝᱜᱟᱞ ᱨᱮᱭᱟᱜ ᱨᱤᱯᱳᱨᱴ ᱨᱮ ᱢᱮᱱᱟᱜᱼᱟ, ᱡᱟᱹᱥᱛᱤ ᱯᱮᱥᱮᱱᱴ ᱢᱮᱱᱟᱜ ᱠᱚᱣᱟ᱾ ᱤᱱᱟᱹ ᱠᱟᱛᱮ ᱯᱟᱧᱡᱟᱵᱽ ᱠᱚᱨᱮ ᱩᱱᱠᱩ ᱥᱟᱵᱥᱴᱟᱱᱥ ᱵᱟᱞᱟ, ᱥᱟᱵᱥᱴᱟᱱᱥ ᱢᱚᱛᱞᱚᱵ ᱱᱟᱥᱟ ᱵᱟᱞᱟ, ᱦᱮᱸ, ᱱᱟᱥᱟ ᱵᱟᱞᱟ ᱯᱟᱧᱡᱟᱵᱽ ᱠᱚᱨᱮ ᱡᱟᱹᱥᱛᱤ ᱢᱮᱱᱟᱜ ᱠᱚᱣᱟ᱾ ᱦᱮᱸ᱾ ᱟᱨ ᱥᱮ ᱜᱟᱸᱡᱟ, ᱵᱤᱦᱟᱨ ᱢᱟ ᱜᱟᱸᱡᱟ ᱣᱟᱸᱡᱟ ᱟᱹᱰᱤ ᱡᱟᱹᱥᱛᱤ ᱢᱮᱱᱟᱜᱼᱟ᱾ ᱦᱮᱸ, ᱜᱟᱸᱡᱟ ᱵᱟᱞᱟ ᱵᱤᱦᱟᱨ ᱢᱮᱱᱟᱜᱼᱟ᱾ ᱟᱨ ᱜᱟᱸᱡᱟ ᱫᱚ ᱥᱤᱫᱷᱟᱹ ᱟᱢᱟᱜ ᱵᱚᱦᱚᱜ ᱜᱮ ᱵᱟᱹᱲᱤᱡᱟ᱾ ᱦᱮᱸ, ᱜᱟᱸᱡᱟ ᱧᱩᱢ ᱮᱦᱚᱵ ᱞᱮᱠᱷᱟᱡ ᱫᱚ ᱵᱩᱡᱷᱟᱹᱣ ᱱᱟ ᱵᱚᱞᱮ ᱟᱢ ᱚᱠᱟᱢ ᱦᱩᱫᱤᱥ ᱫᱟ ᱛᱷᱚᱨ, ᱚᱱᱟ ᱠᱚ ᱠᱚᱢᱮᱢ ᱦᱩᱫᱤᱥᱟ᱾ ᱟᱪᱪᱷᱟ᱾ ᱠᱟᱹᱢᱤ ᱚᱠᱟᱢ ᱠᱟᱹᱢᱤ ᱥᱟᱱᱟᱭᱮᱫ ᱢᱮᱭᱟ, ᱚᱱᱟ ᱥᱞᱳᱜ ᱛᱟᱢᱟ᱾ ᱡᱮᱥᱮ ᱢᱟᱱ ᱞᱮ ᱢᱤᱫᱴᱮᱡ ᱯᱮᱯᱟᱨ ᱜᱮ ᱢᱮᱛᱟᱜ ᱢᱮ, ᱢᱟ ᱱᱚᱣᱟ ᱨᱟᱠᱟᱵ ᱢᱮ ᱟᱨ ᱱᱚᱣᱟ ᱢᱚᱲᱟᱣ ᱢᱮ᱾ ᱢᱚᱲᱟᱣ ᱢᱮ ᱟᱨ ᱜᱤᱰᱤ ᱠᱟᱜ ᱢᱮ᱾ ᱦᱮᱸ᱾ ᱚᱱᱟᱨᱮ ᱡᱩᱫᱤ ᱟᱢ ᱢᱚᱛᱞᱚᱵ ᱟᱫᱷᱟ ᱢᱤᱱᱤᱴ ᱞᱟᱜᱟᱣᱟᱢ ᱠᱟᱱ ᱠᱷᱟᱡ ᱱᱚᱨᱢᱟᱞ ᱦᱚᱲ, ᱦᱮᱸ, ᱛᱚ ᱩᱱᱤ ᱫᱚ ᱠᱚᱢ ᱥᱮ ᱠᱚᱢ 4 ᱢᱤᱱᱤᱴ ᱞᱟᱜᱟᱣ ᱟᱭᱟ᱾ ᱟᱫᱚ ᱨᱤᱭᱮᱠᱥᱚᱱ ᱴᱟᱭᱤᱢ, ᱵᱚᱰᱤ ᱨᱮᱭᱟᱜ ᱨᱤᱭᱮᱠᱥᱚᱱ ᱴᱟᱭᱤᱢ, ᱦᱮᱸ, ᱟᱹᱰᱤ ᱠᱚᱢᱚᱜᱼᱟ᱾ ᱟᱫᱚ ᱵᱩᱡᱷᱟᱹᱣ ᱢᱮ, ᱡᱟᱦᱟᱸᱭᱴᱟᱜ ᱢᱟᱱᱣᱟ ᱵᱚᱞᱮ 70 ᱥᱟᱞᱮ ᱡᱤᱣᱮᱫᱚᱜ ᱠᱷᱟᱡ, ᱩᱱᱤ ᱫᱚ ᱠᱚᱢ ᱥᱮ ᱠᱚᱢ ᱩᱱᱤ ᱛᱤᱱᱟᱹᱜ ᱠᱟᱹᱢᱤ 70 ᱥᱟᱞᱮ ᱠᱟᱹᱢᱤ ᱫᱟᱲᱮᱭᱟᱜᱼᱟ, ᱚᱱᱟ ᱫᱚ 7 21, 201 ᱥᱟᱞ, 210 ᱥᱟᱞ ᱞᱟᱜᱟᱣ ᱟᱭᱟ᱾ ᱟᱫᱚ ᱩᱱᱟᱹᱜ ᱢᱟ ᱡᱤᱣᱮᱫ ᱜᱮ ᱵᱟᱭ ᱡᱤᱣᱮᱫᱚᱜ᱾ ᱟᱪᱪᱷᱟ, ᱯᱨᱳᱜᱨᱟᱢ ᱨᱮᱭᱟᱜ ᱢᱩᱪᱟᱹᱫ ᱨᱮ ᱟᱢ ᱥᱮᱫ ᱠᱷᱚᱱ ᱢᱤᱫᱴᱮᱱ ᱥᱟᱸᱫᱮᱥ ᱤᱧ ᱟᱢᱟᱜ, ᱟᱵᱚᱨᱮᱱ ᱴᱨᱟᱭᱤᱵᱽ ᱴᱤᱵᱷᱤ ᱨᱮᱱ ᱧᱮᱞ ᱠᱚ ᱦᱚᱲ ᱞᱟᱹᱜᱤᱫ, ᱦᱮᱸ, ᱪᱮᱫ ᱮᱢ ᱢᱮᱱ ᱡᱚᱝ ᱮᱢ ᱢᱮᱱᱟ, ᱱᱚᱝᱠᱟᱱ ᱢᱟᱦᱚᱞ ᱨᱮ, ᱱᱚᱝᱠᱟᱱ ᱥᱳᱥᱟᱭᱴᱤ ᱞᱟᱹᱜᱤᱫ, ᱡᱮ ᱟᱜᱟᱨ ᱱᱚᱝᱠᱟᱱ ᱯᱚᱨᱤᱥᱛᱷᱤᱛᱤ ᱡᱟᱦᱟᱸᱭ ᱦᱚᱲᱟᱜ ᱜᱷᱟᱨᱚᱸᱡᱽ ᱨᱮ ᱭᱟ ᱡᱟᱦᱟᱸᱭ ᱦᱚᱲᱟᱜ ᱟᱹᱛᱩ ᱨᱮ ᱟᱰᱮ ᱯᱟᱥᱮ ᱨᱮ ᱛᱟᱦᱮᱱ ᱠᱷᱟᱱ ᱪᱮᱫ ᱢᱤᱫᱴᱮᱱ ᱤᱧ ᱢᱮᱱᱟ, ᱤᱧ ᱡᱮᱥᱮ ᱢᱚᱛᱞᱚᱵ ᱤᱧᱟᱹᱜ ᱛᱮ ᱤᱧ ᱫᱟᱲᱮ ᱢᱮᱱᱟᱜ ᱛᱤᱧᱟᱹ, ᱦᱮᱸ, ᱫᱟᱲᱮ ᱫᱚ ᱱᱚᱣᱟ ᱜᱮ ᱢᱮᱱᱟᱜ ᱛᱤᱧᱟᱹ, ᱱᱚᱢᱵᱚᱨ ᱢᱮᱱᱟᱜᱼᱟ 9955883744, ᱱᱚᱣᱟ ᱤᱧᱟᱹᱜ ᱱᱚᱢᱵᱚᱨ ᱠᱟᱱᱟ᱾ ᱡᱟᱦᱟᱸᱭ ᱜᱮ ᱡᱩᱫᱤ ᱢᱮᱱᱟᱜ ᱠᱚᱣᱟ ᱟᱵᱚᱨᱮᱱ ᱦᱚᱲ ᱥᱮ ᱡᱟᱦᱟᱸᱭ ᱨᱮᱸᱜᱮᱡ ᱦᱚᱲ ᱵᱚᱞᱮ, ᱨᱮᱸᱜᱮᱡ ᱢᱟᱱᱣᱟ, ᱡᱩᱫᱤ ᱩᱱᱠᱩ ᱡᱟᱦᱟᱸ ᱛᱤ ᱨᱮᱜᱮ ᱤᱧ ᱠᱚ ᱯᱷᱳᱱ ᱫᱟᱲᱮᱭᱟᱹᱧᱟᱹ, ᱦᱮᱸ, ᱵᱤᱥᱮᱥ ᱯᱚᱨᱤᱥᱛᱷᱤᱛᱤ ᱨᱮ ᱵᱚᱞᱮ ᱯᱟᱨᱮᱥᱟᱱᱤ ᱢᱮᱱᱟᱜ ᱠᱷᱟᱡ, ᱪᱟᱦᱮ ᱢᱮᱰᱤᱠᱮᱞ, ᱪᱟᱦᱮ ᱫᱚ ᱢᱚᱛᱞᱚᱵ ᱢᱮᱱᱴᱟᱞ ᱯᱨᱚᱵᱞᱮᱢ ᱞᱟᱹᱜᱤᱫ ᱥᱮ ᱢᱟᱱᱥᱤᱠ ᱯᱟᱨᱮᱥᱟᱱᱤ ᱞᱟᱹᱜᱤᱫ, ᱪᱟᱦᱮ ᱡᱮᱱᱟᱨᱮᱞ ᱯᱟᱨᱮᱥᱟᱱᱤ ᱞᱟᱹᱜᱤᱫ, ᱵᱚᱞᱮ ᱥᱟᱡᱮᱥᱚᱱ ᱤᱧ ᱮᱢ ᱫᱟᱲᱮᱭᱟᱠᱚᱣᱟ᱾ ᱦᱮᱸ᱾ ᱢᱟᱱ ᱞᱤᱭᱟ ᱠᱤᱰᱱᱤ ᱨᱮᱭᱟᱜ ᱯᱨᱚᱵᱞᱮᱢ ᱢᱮᱱᱟᱜ ᱛᱟᱭᱟ ᱥᱮ ᱦᱟᱨᱴ ᱨᱮᱭᱟᱜ ᱯᱨᱚᱵᱞᱮᱢ ᱢᱮᱱᱟᱜ ᱛᱟᱭᱟ, ᱥᱮ ᱵᱨᱮᱱ ᱨᱮᱭᱟᱜ ᱯᱨᱚᱵᱞᱮᱢ ᱢᱮᱱᱟᱜ ᱛᱟᱭᱟ, ᱥᱮ ᱞᱟᱡ ᱨᱮᱭᱟᱜ ᱯᱨᱚᱵᱞᱮᱢ ᱢᱮᱱᱟᱜ ᱛᱟᱭᱟ, ᱟᱫᱚ ᱩᱱᱤ ᱥᱟᱡᱮᱥᱚᱱᱤᱧ ᱮᱢ ᱫᱟᱲᱮᱭᱟᱭᱟ ᱡᱮ ᱵᱚᱞᱮ ᱟᱯᱠᱳ ᱠᱟᱭᱥᱮ ᱟᱯᱨᱳᱪ ᱠᱟᱨᱱᱟ, ᱚᱠᱟᱴᱷᱮᱱ ᱪᱟᱞᱟᱜᱼᱟ᱾ ᱦᱮᱸ, ᱚᱠᱚᱭ ᱰᱟᱠᱛᱟᱨ ᱴᱷᱮᱱ ᱥᱮ ᱚᱠᱟ ᱦᱚᱥᱯᱤᱴᱟᱞ ᱚᱠᱟᱨᱮᱢ ᱪᱟᱞᱟᱜᱼᱟ᱾ ᱦᱮᱸ, ᱟᱨ ᱠᱷᱟᱥ ᱠᱟᱛᱮ ᱟᱨᱦᱚᱸ ᱢᱤᱫᱴᱮᱡ ᱠᱟᱛᱷᱟ, ᱰᱟᱹᱱ ᱧᱟᱢ ᱠᱚ ᱞᱟᱦᱟᱨᱮ ᱡᱟᱦᱟᱸᱭ ᱦᱚᱲ ᱦᱚᱯᱚᱱ ᱢᱮᱱᱟᱜ ᱠᱚᱣᱟ ᱥᱮ ᱨᱮᱸᱜᱮᱡ ᱦᱚᱲ ᱢᱮᱱᱟᱜ ᱠᱚᱣᱟ, ᱰᱟᱹᱱ ᱯᱮ ᱧᱟᱢ ᱠᱚ ᱞᱟᱦᱟᱨᱮ ᱢᱤᱫ ᱫᱚᱢ ᱤᱧ ᱯᱷᱳᱱᱟᱹᱧ ᱯᱮ, ᱰᱟᱹᱱ ᱞᱮ ᱧᱟᱢ ᱠᱟᱫᱮᱭᱟ᱾ ᱦᱮᱸ, ᱟᱫᱚ ᱤᱧ ᱦᱚᱸᱧ ᱵᱤᱥ ᱠᱚᱣᱟ᱾ ᱤᱧ ᱦᱚᱸᱧ ᱵᱤᱥ ᱠᱚᱣᱟ᱾ ᱦᱮᱸ, ᱟᱫᱚ ᱱᱚᱣᱟ ᱡᱩᱫᱤ ᱩᱱᱠᱩ ᱠᱚ ᱤᱭᱟᱹ ᱫᱟᱲᱮᱭᱟᱜ ᱠᱷᱟᱡ, ᱵᱚᱞᱮ ᱠᱚ ᱯᱷᱳᱱ ᱫᱟᱲᱮᱭᱟᱜ ᱠᱷᱟᱡ, ᱜᱟᱞᱢᱟᱨᱟᱣ ᱫᱟᱲᱮᱭᱟᱜ ᱠᱷᱟᱡ, ᱯᱟᱥᱮᱡ ᱟᱭᱢᱟ ᱦᱚᱲ ᱠᱚ ᱚᱠᱟ ᱠᱚ ᱜᱚᱡ ᱵᱟᱲᱟᱭᱮᱫ ᱠᱚ, ᱪᱤᱠᱟᱹᱭᱮᱫ ᱠᱚᱣᱟ ᱠᱚ, ᱚᱱᱟ ᱠᱷᱚᱡ ᱠᱚ ᱵᱟᱪᱞᱟᱜᱼᱟ᱾ ᱴᱷᱤᱠ ᱜᱮᱭᱟ, ᱟᱭᱢᱟ ᱥᱟᱨᱦᱟᱣ᱾ ᱟᱢᱟᱜ ᱯᱷᱳᱱ ᱱᱟᱢᱵᱟᱨ ᱟᱞᱮᱭᱟᱜ ᱴᱮᱞᱤᱵᱷᱤᱥᱚᱱ ᱨᱮᱭᱟᱜ ᱥᱠᱨᱤᱱ ᱨᱮᱦᱚᱸ ᱪᱟᱞᱟᱜᱼᱟ᱾ ᱟᱢ ᱴᱷᱮᱱ ᱦᱚᱲ ᱱᱚᱣᱟ ᱨᱮᱭᱟᱜ ᱥᱟᱡᱮᱥᱚᱱ ᱠᱚ ᱦᱟᱛᱟᱣ ᱫᱟᱲᱮᱭᱟᱜᱼᱟ, ᱦᱚᱲ ᱟᱨ ᱥᱚᱢᱟᱡᱽ ᱠᱚ ᱵᱷᱟᱜᱮ, ᱱᱚᱣᱟ ᱟᱞᱮ ᱪᱮᱱᱮᱞ ᱨᱮᱭᱟᱜ ᱦᱚᱸ ᱠᱩᱨᱩᱢᱩᱴᱩ ᱛᱟᱦᱮᱱᱟ᱾ ᱟᱭᱢᱟ ᱥᱟᱨᱦᱟᱣ ᱱᱚᱣᱟ ᱜᱟᱞᱢᱟᱨᱟᱣ ᱞᱟᱹᱜᱤᱫ᱾ ᱴᱷᱤᱠ ᱜᱮᱭᱟ, ᱛᱚ, ᱡᱚᱦᱟᱨ ᱜᱮ᱾ ᱢᱟᱱᱥᱤᱠ ᱨᱳᱜᱤ ᱫᱚ ᱮᱴᱟᱜ ᱨᱳᱜᱽ ᱞᱮᱠᱟ ᱠᱟᱱ ᱜᱮᱭᱟ, ᱡᱮᱞᱮᱠᱟ ᱞᱟᱡ ᱦᱟᱹᱥᱩ, ᱵᱚᱦᱚᱜ ᱦᱟᱹᱥᱩ ᱞᱮᱠᱟᱱ ᱨᱳᱜᱽ ᱠᱟᱱ ᱜᱮᱭᱟ, ᱟᱨ ᱱᱚᱣᱟ ᱨᱮᱭᱟᱜ ᱦᱚᱸ ᱤᱞᱟᱡᱽ ᱢᱮᱱᱟᱜᱼᱟ᱾ ᱵᱚᱥᱚᱨᱛᱮ ᱟᱵᱚ ᱦᱚᱲ ᱰᱚᱠᱴᱚᱨ ᱴᱷᱮᱱ, ᱦᱟᱥᱯᱟᱛᱟᱞ ᱴᱷᱮᱱ ᱥᱮᱱ ᱠᱟᱛᱮ ᱱᱚᱣᱟ ᱵᱚᱱ ᱨᱟᱱ ᱦᱚᱪᱚ ᱫᱟᱲᱮᱭᱟᱠᱚ᱾ ᱢᱮᱡᱚᱨ ᱠᱮᱥᱮᱥ ᱨᱮᱫᱚ ᱱᱚᱝᱠᱟ ᱦᱩᱭᱩᱜ ᱠᱟᱱᱟ, ᱭᱟ ᱛᱚ ᱟᱵᱚᱣᱟᱜ ᱯᱚᱨᱤᱥᱛᱷᱤᱛᱤ ᱭᱟ ᱟᱵᱚᱣᱟᱜ ᱟᱨᱛᱷᱤᱠ ᱥᱛᱷᱤᱛᱤ ᱱᱚᱝᱠᱟ ᱵᱟᱝ ᱛᱟᱦᱮᱱ ᱠᱟᱱᱟ ᱡᱮ ᱟᱵᱚ ᱰᱚᱠᱴᱚᱨ ᱴᱷᱮᱱ ᱵᱚᱱ ᱤᱫᱤ ᱫᱟᱲᱮᱭᱟᱠᱚ ᱚᱱᱠᱟᱱ ᱦᱚᱲ᱾ ᱟᱜᱟᱨ ᱵᱚᱱ ᱤᱫᱤ ᱥᱮᱴᱮᱨ ᱞᱮᱠᱚ ᱠᱷᱟᱱ ᱥᱚᱨᱠᱟᱨᱤ ᱦᱟᱥᱯᱟᱛᱟᱞ ᱨᱮ ᱵᱤᱱᱟᱹ ᱯᱚᱭᱥᱟ ᱛᱮ ᱚᱱᱠᱟᱱ ᱦᱚᱲ ᱦᱚᱸᱠᱚ ᱴᱷᱤᱠ ᱫᱟᱲᱮᱭᱟᱜᱼᱟ ᱟᱨ ᱨᱟᱱ ᱦᱚᱸᱠᱚ ᱧᱟᱢᱟ᱾ ᱢᱮᱱᱠᱷᱟᱱ ᱩᱱᱠᱩ ᱫᱚ ᱦᱟᱥᱯᱟᱛᱟᱞ ᱟᱨ ᱰᱚᱠᱴᱚᱨ ᱴᱷᱮᱱ ᱤᱫᱤ ᱥᱮᱴᱮᱨ ᱠᱚ ᱨᱮᱭᱟᱜ ᱡᱟᱹᱨᱩᱲ ᱠᱟᱱᱟ, ᱫᱚᱨᱠᱟᱨ ᱠᱟᱱᱟ᱾ ᱛᱚ ᱱᱚᱝᱠᱟ ᱜᱮ ᱵᱷᱟᱜᱤ ᱵᱷᱟᱜᱤ ᱦᱚᱲ ᱥᱚᱸᱜᱮ ᱟᱯᱮ ᱴᱨᱟᱭᱤᱵᱽ ᱴᱤᱵᱷᱤ ᱨᱮ ᱫᱩᱲᱩᱵ ᱠᱟᱛᱮ ᱩᱱᱠᱩᱣᱟᱜ ᱡᱟᱱᱠᱟᱨᱤ, ᱩᱱᱠᱩᱣᱟᱜ ᱮᱠᱥᱯᱤᱨᱤᱭᱮᱱᱥ ᱟᱯᱮ ᱴᱷᱮᱱᱤᱧ ᱤᱫᱤ ᱥᱮᱴᱮᱨ ᱮᱫᱟ᱾ ᱟᱨᱦᱚᱸ ᱱᱮᱠᱥᱴ ᱮᱯᱤᱥᱳᱰ ᱨᱮ ᱟᱨᱦᱚᱸ ᱢᱤᱫᱴᱮᱱ ᱡᱟᱦᱟᱸ ᱱᱚᱝᱠᱟ ᱜᱮ ᱢᱟᱨᱟᱝ ᱯᱮᱲᱟᱧ ᱟᱹᱜᱩ ᱥᱮᱴᱮᱨᱮᱭᱟ ᱟᱯᱮ ᱦᱟᱹᱵᱤᱡ᱾ ᱩᱱ ᱦᱟᱹᱵᱤᱡ ᱞᱟᱹᱜᱤᱫ ᱤᱠᱟᱹ ᱤᱢᱟᱹᱧ ᱯᱮ, ᱵᱤᱫᱟᱹᱭ ᱤᱢᱟᱹᱧ ᱯᱮ᱾ ᱢᱟ ᱡᱚᱦᱟᱨ᱾